ᱦᱮᱸ᱾ ᱛᱚ ᱟᱞᱮ ᱫᱚ ᱢᱟᱱᱚᱵᱚᱛᱟ ᱵᱟᱧᱪᱟᱣ ᱥᱟᱱᱟᱭᱮᱫ ᱞᱮᱭᱟ, ᱟᱞᱮ ᱫᱚ ᱢᱟᱹᱱᱢᱤ ᱵᱟᱧᱪᱟᱣ ᱥᱟᱱᱟᱭᱮᱫ ᱞᱮᱭᱟ, ᱪᱟᱦᱮ ᱚᱱᱟ ᱡᱟᱦᱟᱸ ᱫᱷᱚᱨᱚᱢ ᱨᱤᱱᱤᱡ ᱦᱚᱲ ᱠᱟᱱ ᱜᱮ᱾ ᱟᱨ ᱫᱷᱟᱨᱢᱤᱠ ᱦᱚᱲ ᱫᱚ ᱥᱩᱫᱷᱩ ᱟᱡ ᱵᱟᱧᱪᱟᱣ ᱥᱟᱱᱟᱭᱮᱭᱟ᱾ ᱚᱱᱟ ᱛᱚ ᱦᱮᱸ ᱜᱮ᱾ ᱱᱤᱛᱚᱜ ᱟᱨ ᱡᱟᱦᱟᱸ ᱞᱤᱧ ᱢᱮᱱ ᱠᱮᱫ ᱮᱱᱟᱱ ᱡᱮ ᱡᱚᱢᱤ ᱡᱟᱭᱜᱟ ᱵᱮᱯᱟᱨ ᱛᱮ, ᱡᱚᱢᱤ ᱡᱟᱭᱜᱟ ᱢᱟᱱᱮ ᱟᱵᱚᱣᱟᱜ ᱫᱚ ᱴᱟᱠᱟ ᱯᱚᱭᱥᱟ, ᱡᱚᱢᱤ ᱡᱟᱭᱜᱟ ᱫᱚ ᱢᱮᱱᱟᱜᱼᱟ ᱱᱚᱝᱠᱟ, ᱦᱮᱸ ᱥᱮ, ᱠᱤᱱᱛᱩ ᱴᱟᱠᱟ ᱯᱚᱭᱥᱟ ᱵᱟᱹᱱᱩᱜᱼᱟ, ᱠᱤᱱᱛᱩ ᱪᱤᱠᱟᱹᱛᱮ ᱚᱱᱟ ᱠᱷᱟᱛᱟ ᱨᱮᱫᱚᱢ ᱚᱞ ᱛᱩᱞᱟᱹᱣᱟ ᱡᱟᱦᱟᱸ ᱫᱚᱞᱤᱞ ᱨᱮᱫᱚ, ᱦᱮᱸ ᱥᱮ? ᱛᱚ ᱚᱱᱠᱟ ᱠᱟᱛᱮ ᱡᱚᱢᱤ ᱡᱟᱭᱜᱟ ᱛᱤᱱᱟᱹᱜ ᱠᱚ ᱦᱟᱛᱟᱣ ᱮᱫᱟ, ᱟᱞᱮ ᱥᱮᱫ ᱠᱚᱨᱮ ᱦᱚᱸ ᱱᱚᱣᱟ ᱠᱚᱨᱮ ᱦᱚᱸᱠᱚ ᱦᱟᱛᱟᱣ ᱮᱫᱟ, ᱚᱱᱟ ᱠᱷᱟᱹᱛᱤᱨ ᱜᱮᱞᱤᱧ ᱢᱮᱱ ᱮᱫᱟ, ᱴᱷᱤᱠ ᱜᱮᱭᱟ᱾ ᱚᱲᱟᱜ ᱠᱚ ᱵᱮᱱᱟᱣ ᱠᱟᱫᱟ ᱱᱚᱝᱠᱟ, ᱢᱟᱱᱮ ᱵᱷᱮᱥᱴ ᱡᱟᱭᱜᱟ ᱛᱟᱦᱮᱸ ᱠᱟᱱᱟ, ᱴᱷᱤᱠ ᱜᱮᱭᱟ᱾ ᱚᱱᱟ ᱠᱚᱨᱮ ᱚᱲᱟᱜ ᱠᱚ ᱵᱮᱱᱟᱣ ᱠᱟᱫᱟ ᱠᱚ, ᱴᱟᱠᱟ ᱯᱚᱭᱥᱟ ᱢᱮᱱᱟᱜ ᱛᱟᱠᱚᱣᱟ ᱛᱚ, ᱫᱚᱠᱟᱱ ᱫᱟᱹᱱᱤ ᱠᱚ ᱢᱮᱱᱟᱜ ᱛᱟᱠᱚᱣᱟ ᱛᱚ᱾ ᱛᱟᱦᱞᱮ ᱚᱱᱠᱟ ᱠᱟᱛᱮ ᱵᱷᱤᱛᱨᱤ ᱵᱷᱤᱛᱨᱤ ᱛᱮᱠᱚ ᱠᱚᱨᱟᱣ ᱠᱟᱫᱟ, ᱛᱚ ᱚᱲᱟᱜ ᱠᱚ ᱵᱮᱱᱟᱣ ᱠᱟᱫᱟ, ᱱᱮᱛᱟᱨ ᱫᱚ ᱪᱷᱤᱢ ᱢᱮᱱᱟᱜ ᱠᱚᱣᱟ᱾ ᱚᱱᱮ ᱚᱱᱠᱟ᱾ ᱮᱠᱟᱞ, ᱟᱢ ᱡᱩᱫᱤ ᱯᱷᱤᱴ ᱵᱟᱢ ᱛᱟᱦᱮᱱᱟ, ᱦᱮᱸ, ᱠᱳᱱᱳ ᱵᱚᱭᱦᱟ, ᱟᱢ ᱡᱩᱫᱤ ᱯᱷᱤᱴ ᱵᱟᱢ ᱛᱟᱦᱮᱱᱟ, ᱟᱢ ᱡᱩᱫᱤ ᱵᱟᱢ ᱥᱟᱨᱵᱷᱟᱭᱤᱵᱷ ᱫᱟᱲᱮᱭᱟᱜᱼᱟ, ᱛᱚ ᱟᱢ ᱫᱷᱚᱝᱥᱚ ᱩᱛᱟᱹᱨᱚᱜᱼᱟ, ᱵᱤᱞᱩᱯᱛ ᱩᱛᱟᱹᱨᱚᱜᱼᱟ᱾ ᱚᱱᱮ ᱚᱱᱠᱟ ᱛᱤᱦᱤᱧ ᱡᱩᱫᱤ ᱟᱵᱚᱨᱮᱱ ᱦᱚᱲ ᱡᱟᱭᱜᱟ ᱡᱚᱢᱤ ᱨᱮᱡ ᱦᱚᱪᱚᱜ ᱠᱟᱱᱟᱭ, ᱦᱮᱸ ᱥᱮ? ᱦᱮᱸ, ᱛᱟᱦᱞᱮ ᱟᱢ ᱯᱷᱤᱴ ᱵᱟᱹᱱᱩᱢᱟ᱾ ᱟᱨ ᱯᱷᱤᱴ ᱵᱟᱢ ᱛᱟᱦᱮᱱ ᱠᱷᱟᱱ ᱟᱢ ᱵᱟᱢ ᱥᱟᱨᱵᱷᱟᱭᱤᱵᱷ ᱫᱟᱲᱮᱭᱟᱜᱼᱟ᱾ ᱱᱤᱱ ᱢᱟᱨᱟᱝ ᱫᱤᱥᱚᱢ ᱨᱮ ᱟᱹᱰᱤ ᱜᱟᱱ ᱫᱷᱚᱨᱢᱚ ᱚᱵᱚᱞᱚᱢᱵᱤ ᱦᱚᱲ ᱢᱮᱱᱟᱜ ᱟᱠᱟᱫ ᱠᱚᱣᱟ᱾ ᱟᱨ ᱟᱢ ᱡᱩᱫᱤ ᱵᱟᱧᱪᱟᱜ ᱥᱟᱱᱟᱭᱮᱫ ᱢᱮᱭᱟ, ᱫᱷᱚᱨᱚᱢ ᱟᱛᱮ ᱜᱮ ᱡᱩᱫᱤ ᱵᱟᱧᱪᱟᱜ ᱥᱟᱱᱟᱭᱮᱫ ᱢᱮᱭᱟ, ᱢᱟᱹᱱᱢᱤ ᱞᱮᱠᱟᱛᱮ ᱵᱟᱝ ᱨᱮᱦᱚᱸ ᱫᱷᱟᱨᱢᱤᱠ ᱟᱛᱮ ᱡᱩᱫᱤ ᱵᱟᱧᱪᱟᱜ ᱥᱟᱱᱟᱭᱮᱫ ᱢᱮᱭᱟ, ᱛᱟᱦᱞᱮ ᱟᱢ ᱮᱴᱟᱜ ᱫᱷᱚᱨᱚᱢ ᱥᱟᱶᱛᱮ ᱟᱢ ᱠᱚᱢᱯᱤᱴᱤᱥᱚᱱ ᱨᱮ ᱦᱤᱡᱩᱜ ᱦᱩᱭᱩᱜ ᱛᱟᱢᱟ᱾ ᱟᱨ ᱮᱴᱟᱜ ᱫᱷᱚᱨᱚᱢ ᱨᱮ ᱠᱚᱢᱯᱤᱴᱤᱥᱚᱱ ᱨᱮ ᱡᱩᱫᱤᱢ ᱪᱟᱞᱟᱜᱼᱟ, ᱛᱚ ᱟᱢ ᱯᱷᱤᱴ ᱛᱟᱦᱮᱸ ᱦᱩᱭᱩᱜ ᱛᱟᱢᱟ, ᱠᱞᱤᱱ ᱛᱟᱦᱮᱸ ᱦᱩᱭᱩᱜ ᱛᱟᱢᱟ, ᱠᱞᱤᱭᱟᱨ ᱛᱟᱦᱮᱸ ᱦᱩᱭᱩᱜ ᱛᱟᱢᱟ, ᱦᱮᱸ ᱥᱮ? ᱛᱚ, ᱦᱮᱸ ᱜᱚᱝᱠᱮ, ᱱᱤᱛᱚᱜ ᱢᱟᱱᱮ ᱪᱮᱫ ᱞᱮᱠᱟ ᱥᱤᱪᱩᱭᱮᱥᱚᱱ? ᱚᱱᱟ ᱡᱤᱱᱤᱥ ᱵᱟᱹᱱᱩᱜᱼᱟ, ᱚᱱᱟ ᱡᱤᱱᱤᱥ ᱵᱟᱹᱱᱩᱜᱼᱟ᱾ ᱟᱢ ᱢᱤᱫᱴᱮᱱ ᱟᱸᱫᱷᱟ ᱯᱟᱹᱛᱭᱟᱹᱣ ᱡᱤᱱᱤᱥ, ᱟᱢ ᱢᱤᱫᱴᱮᱱ ᱟᱱᱥᱟᱭᱮᱱᱴᱤᱯᱷᱤᱠ ᱡᱤᱱᱤᱥ, ᱟᱱᱯᱨᱩᱯᱷ ᱡᱤᱱᱤᱥ ᱠᱷᱚᱵᱚᱨ ᱠᱟᱛᱮ, ᱢᱟᱱᱮ ᱮᱲᱮ ᱠᱟᱛᱷᱟ ᱠᱷᱚᱵᱚᱨ ᱠᱟᱛᱮ ᱛᱤᱱ ᱫᱤᱱ ᱟᱢᱮᱢ ᱵᱟᱧᱪᱟᱣ ᱛᱟᱦᱮᱸ ᱫᱟᱲᱮᱭᱟᱜᱼᱟ? ᱞᱟᱹᱭ ᱢᱮ᱾ ᱥᱚᱢᱵᱷᱚᱵ ᱜᱮ ᱵᱟᱝ ᱠᱟᱱᱟ᱾ ᱥᱚᱢᱵᱷᱚᱵ ᱵᱟᱝ ᱠᱟᱱᱟ᱾ ᱟᱨ ᱡᱚᱠᱷᱚᱱ ᱥᱟᱹᱨᱤᱭᱟᱜ ᱢᱮᱱᱟᱜᱼᱟ, ᱥᱟᱹᱨᱤᱭᱟᱜ ᱛᱚᱞᱟᱥ ᱫᱟᱲᱮᱭᱟᱜᱼᱟ ᱵᱚ ᱱᱤᱛᱚᱜ, ᱦᱮᱸ ᱛᱚ᱾ ᱥᱟᱹᱨᱤᱭᱟᱜ ᱵᱟᱲᱟᱭ ᱫᱟᱲᱮᱭᱟᱜᱼᱟ ᱵᱚᱱ ᱱᱤᱛᱚᱜ, ᱟᱵᱚ ᱴᱷᱮᱱ ᱚᱯᱥᱮᱱ ᱢᱮᱱᱟᱜᱼᱟ ᱱᱤᱛᱚᱜ᱾ ᱢᱤᱫ ᱡᱚᱠᱷᱚᱱ ᱵᱟᱝ ᱛᱟᱦᱮᱸ ᱞᱮᱱᱟ᱾ ᱦᱚᱲ ᱢᱚᱱ ᱜᱚᱲᱦᱚᱱ ᱡᱟᱦᱟᱸᱭ ᱠᱚ ᱤᱭᱟᱹ, ᱫᱷᱟᱹᱨᱛᱤ ᱦᱤᱞᱟᱹᱜ ᱠᱟᱱ ᱛᱟᱦᱮᱸᱫ, ᱪᱮᱫ ᱤᱧ ᱪᱤᱠᱟᱹᱭᱟ? ᱦᱚᱨᱚᱭ ᱫᱤᱯᱤᱞ ᱞᱮᱠᱟ ᱞᱟᱲᱟᱜ ᱠᱟᱱᱟ, ᱚᱱᱟ ᱫᱚ ᱫᱷᱟᱹᱨᱛᱤ ᱞᱟᱲᱟᱜ ᱠᱟᱱᱟ᱾ ᱦᱮᱸ᱾ ᱟᱹᱰᱤ ᱜᱟᱱ ᱦᱚᱲ ᱠᱚ ᱞᱟᱹᱭᱮᱫᱼᱟ ᱡᱮ ᱱᱚᱣᱟ ᱫᱷᱟᱹᱨᱛᱤ ᱡᱟᱦᱟᱸ ᱥᱮᱫ ᱨᱳᱴᱮᱴ ᱮᱫᱟᱭ, ᱚᱱᱛᱮ ᱛᱮ ᱟᱵᱚ ᱢᱟᱱᱫᱩᱞᱤ ᱵᱚ ᱮᱢᱟᱭ᱾ ᱵᱚᱭᱦᱟ, ᱚᱱᱟ ᱫᱚᱢ ᱵᱟᱲᱟᱭ ᱠᱮᱫ ᱛᱟᱵᱚᱱᱟ ᱠᱚ ᱟᱵᱚᱨᱮᱱ ᱦᱚᱲ, ᱩᱱᱟᱹᱜ ᱥᱟᱸᱜᱮ ᱦᱚᱲ ᱠᱚ ᱵᱟᱲᱟᱭ ᱫᱟ ᱱᱚᱝᱠᱟ ᱛᱮ ᱟᱹᱪᱩᱨᱚᱜ ᱠᱟᱱᱟ᱾ ᱟᱪᱪᱷᱟ, ᱴᱷᱤᱠ ᱟᱪᱷᱮ, ᱢᱟᱱᱟᱣ ᱠᱮᱫ ᱛᱟᱢᱟ ᱢᱤᱫ ᱜᱷᱟᱹᱲᱤᱡ, ᱢᱮᱱᱠᱷᱟᱱ ᱱᱚᱣᱟ ᱪᱮᱫᱟᱜ ᱵᱟᱢ ᱵᱟᱲᱟᱭ ᱫᱟᱲᱮᱭᱟᱫᱟ ᱡᱮ ᱱᱚᱣᱟ ᱫᱷᱟᱹᱨᱛᱤ ᱦᱤᱞᱟᱹᱜ ᱫᱚ ᱵᱚᱞᱮ ᱵᱷᱩᱠᱟᱢᱯ ᱠᱟᱱᱟ, ᱱᱚᱣᱟ ᱫᱚ ᱦᱚᱨᱚ ᱫᱤᱯᱤᱞ ᱠᱟᱛᱷᱟ ᱵᱟᱝ ᱠᱟᱱᱟ? ᱪᱮᱫᱟᱜ ᱵᱟᱭ ᱵᱟᱲᱟᱭ ᱞᱮᱫᱟ? ᱦᱮᱸ᱾ ᱪᱮᱫᱟᱜ ᱵᱟᱭ ᱵᱟᱲᱟᱭ ᱞᱮᱫᱟ? ᱨᱳᱜᱽ ᱟᱡᱟᱨ ᱫᱚ ᱢᱤᱫᱴᱮᱡ ᱰᱤᱡᱤᱡᱽ ᱠᱟᱱᱟ, ᱢᱤᱫᱴᱮᱱ ᱵᱷᱟᱭᱨᱟᱥ ᱡᱚᱱᱤᱛᱚ ᱨᱳᱜᱽ ᱟᱡᱟᱨ ᱠᱟᱱᱟ᱾ ᱱᱚᱣᱟ ᱪᱤᱠᱟ ᱵᱟᱢ ᱵᱟᱲᱟᱭ ᱫᱟᱲᱮᱭᱟᱜᱼᱟ? ᱟᱢᱟᱜ ᱡᱚᱛᱚᱣᱟᱜ ᱵᱟᱲᱟᱭ ᱠᱟᱱᱟ᱾ ᱟᱨ ᱡᱚᱛᱚ ᱠᱷᱚᱱ ᱢᱟᱨᱟᱝ ᱠᱟᱛᱷᱟ ᱫᱚ ᱱᱚᱣᱟ ᱠᱟᱱᱟ, ᱡᱟᱦᱟᱸ ᱨᱳᱴᱮᱴ ᱠᱟᱛᱷᱟ ᱠᱚ ᱞᱟᱹᱭ ᱫᱟ ᱵᱟᱝ, ᱱᱚᱣᱟ ᱦᱚᱸ ᱮᱲᱮ ᱠᱟᱛᱷᱟ ᱠᱟᱱᱟ᱾ ᱡᱟᱦᱟᱸ ᱫᱷᱟᱹᱨᱛᱤ ᱨᱳᱴᱮᱴ ᱠᱟᱛᱷᱟ ᱡᱟᱦᱟᱸ ᱠᱚ ᱞᱟᱹᱭ ᱫᱟ, ᱡᱟᱦᱟᱸ ᱞᱮᱠᱟ ᱟᱵᱚ ᱵᱚ ᱢᱟᱹᱱᱰᱩᱞᱤᱭᱟ, ᱚᱱᱟ ᱵᱚ ᱵᱟᱲᱟᱭ ᱠᱟᱱ ᱛᱟᱦᱮᱱᱟ, ᱫᱷᱟᱹᱨᱛᱤ ᱫᱚ ᱱᱚᱛᱮ ᱠᱷᱚᱱ ᱱᱚᱛᱮ ᱟᱹᱪᱩᱨᱚᱜ ᱠᱟᱱᱟ᱾ ᱤᱧ ᱢᱮᱱᱫᱟ, ᱟᱪᱪᱷᱟ, ᱢᱤᱫᱴᱮᱱ ᱢᱩᱡ ᱡᱩᱫᱤ ᱢᱤᱫᱴᱮᱱ ᱵᱚᱞ ᱨᱮᱢ ᱫᱚᱦᱚᱭᱮᱭᱟ, ᱯᱷᱩᱴᱵᱚᱞ ᱨᱮᱢ ᱫᱚᱦᱚᱭᱟ ᱟᱨ ᱯᱷᱩᱴᱵᱚᱞ ᱟᱹᱪᱩᱨ ᱢᱮ, ᱟᱪᱪᱷᱟ, ᱩᱱᱤ ᱵᱩᱡᱽ ᱧᱟᱢᱟ ᱡᱮ ᱱᱚᱣᱟ ᱚᱠᱟ ᱥᱮᱫ ᱟᱹᱪᱩᱨᱚᱜ ᱠᱟᱱᱟ? ᱡᱩᱫᱤ ᱢᱚᱱᱮ ᱠᱚᱨᱮ ᱵᱩᱡᱷᱟᱹᱣ ᱫᱟᱲᱮ ᱠᱮᱭᱟ, ᱮᱱᱨᱮᱦᱚᱸ ᱪᱮᱫ ᱩᱱᱤ ᱵᱩᱡᱽ ᱨᱮᱱᱟᱜ ᱚᱯᱥᱮᱱ ᱛᱟᱦᱮᱸ ᱞᱮᱱᱟ? ᱟᱵᱚᱨᱮᱱ ᱥᱟᱱᱛᱟᱲ ᱛᱤᱥ ᱱᱚᱣᱟ ᱫᱷᱟᱹᱨᱛᱤ ᱠᱷᱚᱱᱟᱜ ᱵᱟᱹᱜᱤ ᱠᱟᱛᱮ ᱪᱟᱞᱟᱣ ᱠᱟᱱᱟ ᱠᱚ? ᱢᱤᱫᱴᱮᱡ ᱡᱤᱱᱤᱥ ᱵᱩᱡᱷᱟᱹᱣ ᱢᱮ, ᱡᱟᱦᱟᱸ ᱠᱚ ᱞᱟᱹᱭᱟ, ᱟᱢ ᱡᱩᱫᱤ ᱱᱚᱣᱟ ᱫᱷᱟᱹᱨᱛᱤ ᱧᱮᱞ ᱥᱟᱱᱟᱭᱮᱫ ᱢᱮᱭᱟ, ᱛᱟᱦᱚᱞᱮ ᱫᱷᱟᱹᱨᱛᱤ ᱠᱷᱚᱱ ᱵᱟᱦᱨᱮ ᱪᱟᱞᱟᱜ ᱦᱩᱭᱩᱜ ᱛᱟᱢᱟ, ᱛᱚᱵᱮ ᱥᱮᱢ ᱧᱮᱞ ᱧᱟᱢᱟ ᱱᱚᱣᱟ ᱫᱷᱟᱹᱨᱛᱤ ᱫᱚ᱾ ᱟᱵᱚ ᱥᱟᱱᱛᱟᱲ ᱛᱤᱥ ᱦᱚᱸ ᱱᱚᱣᱟ ᱫᱷᱟᱹᱨᱛᱤ ᱪᱟᱞᱟᱣ ᱠᱟᱛᱮ ᱵᱟᱦᱨᱮ ᱠᱚ ᱪᱟᱞᱟᱣ ᱠᱟᱱᱟ ᱡᱮ ᱱᱚᱣᱟ ᱵᱩᱡᱷᱟᱹᱣ ᱟᱠᱟᱫ ᱡᱮ ᱱᱚᱣᱟ ᱫᱷᱟᱹᱨᱛᱤ ᱫᱚ ᱚᱠᱟ ᱥᱮᱫ ᱠᱷᱚᱱ ᱚᱠᱟ ᱥᱮᱫ ᱟᱹᱪᱩᱨᱚᱜ ᱠᱟᱱᱟ? ᱵᱟᱝ᱾ ᱵᱟᱝ ᱠᱚ ᱵᱟᱲᱟᱭ ᱠᱟᱱ ᱠᱷᱟᱹᱛᱤᱨ ᱛᱮᱜᱮ ᱛᱚ ᱡᱟᱦᱟᱸ ᱛᱤᱱᱟᱹᱜ ᱫᱷᱚᱨᱚᱢ ᱵᱮᱱᱟᱣ ᱟᱠᱟᱱᱟ, ᱚᱱᱟ ᱩᱭᱦᱟᱹᱨ ᱛᱮ ᱚᱱᱮ ᱚᱱᱠᱟ ᱵᱚᱸᱜᱟ ᱦᱚᱸᱠᱚ ᱥᱤᱨᱡᱟᱹᱣ ᱤᱫᱤ ᱟᱠᱟᱫ ᱠᱚᱣᱟ ᱟᱠᱚᱣᱟᱜ ᱡᱟᱦᱟᱸ ᱞᱮᱠᱟ ᱢᱚᱱ ᱜᱚᱲᱚᱱ ᱠᱟᱹᱦᱱᱤ ᱛᱮ᱾ ᱢᱮᱴᱟᱨ ᱫᱚ ᱱᱚᱰᱮ ᱠᱟᱱᱟ᱾ ᱦᱮᱸ᱾ ᱵᱩᱡᱷᱟᱹᱣ ᱞᱟᱜᱟᱣ ᱵᱚᱱᱟ᱾ ᱛᱟᱦᱞᱮ ᱟᱢᱟᱜ ᱫᱷᱟᱹᱨᱛᱤ ᱨᱮᱱᱟᱜ ᱪᱤᱛᱟᱹᱨ ᱫᱚ ᱛᱤᱨᱮᱢ ᱧᱟᱢᱟ? ᱛᱤᱱᱨᱮ ᱟᱢ ᱫᱷᱟᱹᱨᱛᱤ ᱠᱷᱚᱱ ᱵᱟᱦᱨᱮᱢ ᱪᱟᱞᱟᱜᱼᱟ᱾ ᱟᱢᱟᱜ ᱢᱮᱫᱦᱟ ᱫᱚ ᱛᱤᱨᱮᱢ ᱧᱮᱞ ᱧᱟᱢ ᱫᱟᱲᱮᱭᱟᱜᱼᱟ? ᱛᱤᱱ ᱡᱚᱠᱷᱚᱱ ᱟᱢ ᱥᱟᱢᱟᱝ ᱨᱮ ᱢᱤᱫᱴᱮᱡ ᱟᱹᱨᱥᱤ ᱛᱟᱦᱮᱱᱟ᱾ ᱟᱨ ᱡᱟᱦᱟᱸᱭ ᱡᱩᱫᱤ ᱢᱮᱱᱟ ᱡᱮ ᱤᱧᱟᱹᱜ ᱢᱩᱸ ᱫᱚ ᱱᱚᱝᱠᱟ, ᱤᱧᱟᱹᱜ ᱢᱮᱫ ᱫᱚ ᱦᱟᱱᱠᱟᱣᱟ, ᱦᱮᱸ ᱥᱮ ᱵᱟᱝ? ᱱᱚᱣᱟ ᱫᱚ ᱮᱲᱮ ᱠᱟᱛᱷᱟᱭ ᱞᱟᱹᱭ ᱫᱟ᱾ ᱛᱚ ᱚᱱᱮ ᱚᱱᱠᱟ ᱡᱟᱦᱟᱸᱭ ᱠᱚ ᱞᱟᱹᱭ ᱫᱟ ᱡᱮ ᱱᱚᱣᱟ ᱫᱷᱟᱹᱨᱛᱤ ᱡᱟᱦᱟᱸ ᱥᱮᱫ ᱨᱳᱴᱮᱴᱚᱜ ᱠᱟᱱᱟ, ᱡᱟᱦᱟᱸ ᱥᱮᱫ ᱟᱹᱪᱩᱨᱚᱜ ᱠᱟᱱᱟ, ᱦᱮᱸ, ᱞᱮᱸᱜᱟ ᱠᱷᱚᱱᱟᱜ ᱡᱚᱡᱚᱢ ᱥᱮᱫ, ᱟᱨ ᱚᱱᱟᱛᱮ ᱟᱵᱚ ᱡᱟᱦᱟᱸᱭ ᱜᱮᱵᱚ ᱢᱟᱹᱱᱰᱩᱞᱤᱭᱟ, ᱚᱱᱟ ᱫᱚ ᱱᱚᱛᱮ ᱵᱚ, ᱟᱵᱚᱨᱮᱱ ᱦᱚᱲ ᱞᱟᱦᱟ ᱠᱷᱚᱱ ᱠᱚ ᱵᱟᱲᱟᱭ ᱠᱟᱱ ᱛᱟᱦᱮᱸᱫ, ᱫᱷᱟᱹᱨᱛᱤ ᱫᱚ ᱱᱚᱛᱮ ᱜᱮ ᱟᱹᱪᱩᱨᱚᱜ ᱠᱟᱱᱟ᱾ ᱱᱚᱣᱟ ᱡᱚᱛᱚ ᱠᱷᱚᱱ ᱢᱟᱨᱟᱝ ᱮᱲᱮ ᱠᱟᱛᱷᱟ ᱠᱟᱱᱟ᱾ ᱪᱤᱠᱟᱹᱢ ᱵᱟᱲᱟᱭ ᱠᱮᱫᱟ? ᱦᱮᱸ, ᱱᱚᱣᱟᱢ ᱵᱟᱲᱟᱭ ᱠᱮᱫᱟ ᱛᱤᱱᱨᱮ? ᱛᱤᱱᱨᱮ ᱵᱤᱜᱽᱜᱟᱱ ᱥᱟᱬᱮᱥ ᱦᱮᱡ ᱠᱟᱛᱮ ᱱᱚᱣᱟᱭ ᱵᱩᱡᱷᱟᱹᱣ ᱠᱮᱫᱟ ᱡᱮ ᱟᱵᱚᱣᱟᱜ ᱫᱷᱟᱹᱨᱛᱤ ᱨᱮᱱᱟᱜ, ᱭᱟᱱᱤ ᱟᱵᱚᱣᱟᱜ ᱟᱨᱛᱷ ᱡᱟᱦᱟᱸ ᱨᱳᱴᱮᱥᱚᱱᱚᱜ ᱠᱟᱱᱟ, ᱱᱚᱣᱟ ᱪᱮᱫ ᱞᱮᱠᱟ ᱨᱮ? ᱱᱚᱣᱟ ᱫᱚ ᱰᱷᱮᱨ ᱫᱤᱱ ᱨᱮᱱᱟᱜ ᱠᱟᱛᱷᱟ ᱫᱚ ᱵᱟᱝ ᱠᱟᱱᱟ᱾ ᱮᱵᱟᱨ ᱚᱱᱟ ᱡᱤᱱᱤᱥ ᱡᱩᱫᱤ ᱦᱟᱸᱰᱮ ᱚᱱᱟ ᱥᱟᱭᱮᱱᱥ ᱨᱮᱢ ᱟᱢᱮᱢ ᱡᱚᱲ ᱮᱫᱟ, ᱛᱟᱨ ᱢᱟᱱᱮ ᱦᱩᱭᱩᱜ ᱠᱟᱱᱟ ᱚᱱᱟ ᱫᱚ ᱥᱩᱰᱳ ᱥᱟᱭᱮᱱᱥ ᱮᱢ ᱯᱨᱚᱪᱟᱨ ᱮᱫᱟ᱾ ᱥᱩᱰᱳ ᱥᱟᱭᱮᱱᱥ ᱮᱢ ᱯᱨᱚᱪᱟᱨ ᱮᱫᱟ, ᱡᱟᱦᱟᱸ ᱫᱚ ᱚᱯᱚᱵᱤᱜᱽᱜᱟᱱ ᱠᱚ ᱞᱟᱹᱭᱟ, ᱚᱯᱚᱵᱤᱜᱽᱜᱟᱱ ᱮᱢ ᱯᱨᱚᱪᱟᱨ ᱮᱫᱟ᱾ ᱱᱚᱣᱟ ᱮᱲᱮ ᱠᱟᱛᱷᱟ ᱠᱟᱱᱟ᱾ ᱟᱹᱰᱤ ᱥᱚᱨᱟᱥᱚᱨ ᱮᱲᱮ ᱠᱟᱛᱷᱟ ᱠᱟᱱᱟ᱾ ᱡᱮᱢᱚᱱ ᱱᱩᱠᱩ ᱡᱟᱦᱟᱸᱭ ᱢᱮᱱᱟᱜ ᱠᱟᱜ ᱠᱚᱣᱟ, ᱱᱩᱠᱩ ᱢᱩᱥᱞᱤᱢ ᱠᱚ ᱢᱮᱱᱟᱜ ᱠᱚᱣᱟ, ᱩᱱᱠᱩ ᱠᱚ ᱢᱮᱱᱫᱟ, "ᱟᱨᱮ, ᱵᱟᱲᱟᱭ ᱢᱟᱞᱮ ᱨᱮᱱ ᱯᱷᱮᱨᱮᱥᱛᱟ ᱛᱟᱦᱮᱸ ᱞᱮᱱᱟ, ᱟᱨᱮ ᱦᱟᱱᱠᱟ ᱛᱟᱦᱮᱸ ᱞᱮᱱᱟ, ᱱᱚᱣᱟ ᱥᱤᱧ ᱪᱟᱸᱫᱚ, ᱧᱤᱫᱟᱹ ᱪᱟᱸᱫᱚ ᱡᱟᱦᱟᱸ ᱛᱟᱦᱮᱸ ᱞᱮᱱᱟ, ᱱᱚᱣᱟ ᱫᱚ ᱮᱠᱵᱟᱨᱮ, ᱢᱟᱱᱮ ᱪᱮᱫ ᱢᱮᱱᱟ, ᱛᱟᱨᱣᱟᱞ ᱛᱮ ᱵᱟᱨ ᱯᱷᱟᱸᱠ ᱞᱮᱫᱟ, ᱦᱮᱸ ᱥᱮ? ᱚᱱᱟ ᱛᱮᱜᱮ ᱪᱚᱱᱫᱨᱚᱢᱟ ᱦᱩᱭᱩᱜᱼᱟ", ᱢᱮᱱᱟ ᱠᱚ ᱥᱮ? ᱢᱮᱱᱟᱜ ᱟᱥᱮ ᱟᱠᱚᱣᱟᱜ ᱫᱷᱚᱨᱚᱢ ᱯᱩᱛᱷᱤ ᱠᱚᱨᱮ? ᱦᱮᱸ᱾ ᱱᱚᱣᱟ ᱠᱤ ᱥᱚᱢᱵᱷᱚᱵ ᱠᱟᱱᱟ? ᱥᱮ ᱱᱚᱣᱟ ᱫᱚ ᱥᱟᱹᱨᱤ ᱠᱟᱛᱷᱟ ᱠᱟᱱᱟ? ᱦᱤᱱᱫᱩ ᱠᱚᱦᱚᱸ ᱠᱚ, ᱦᱤᱱᱫᱩ ᱠᱚ ᱢᱮᱱᱟ ᱡᱮ ᱱᱚᱣᱟ ᱫᱷᱟᱹᱨᱛᱤ ᱫᱚ ᱤᱭᱟᱹ ᱨᱮ ᱢᱮᱱᱟᱜ ᱟᱠᱟᱫᱼᱟ, ᱪᱤᱞᱤ ᱠᱚ ᱢᱮᱛᱟᱜᱼᱟ, ᱵᱚᱲᱟᱣᱟᱜ ᱢᱩ ᱨᱮ ᱢᱮᱱᱟᱜ ᱟᱠᱟᱫᱼᱟ, ᱢᱟᱱᱮ ᱥᱩᱠᱨᱤᱭᱟᱜ ᱛᱷᱚᱛᱱᱟ ᱨᱮ ᱢᱮᱱᱟᱜ ᱟᱠᱟᱫᱼᱟ᱾ ᱟᱪᱪᱷᱟ, ᱞᱟᱹᱭ ᱢᱮ, ᱱᱚᱝᱠᱟᱱᱟᱜ ᱠᱚᱱᱥᱮᱯᱴ ᱟᱢ ᱚᱠᱟ ᱥᱮᱫ ᱞᱮᱠᱟᱛᱮ, ᱚᱠᱟ ᱮᱸᱜᱮᱞ ᱛᱮ? ᱟᱨ ᱯᱷᱤᱨ ᱩᱱᱤ ᱦᱚᱲ ᱜᱮ ᱛᱟᱦᱮᱱᱟ, ᱟᱢᱮᱢ ᱠᱩᱠᱞᱤᱜ ᱠᱟᱱᱟ ᱡᱮ, "ᱟᱨᱮ, ᱱᱚᱣᱟ ᱵᱟᱯᱮ ᱨᱚᱲᱮᱜᱼᱟ, ᱱᱩᱭ ᱜᱚᱱᱮᱥᱟᱜ ᱵᱚᱦᱚᱜ ᱫᱚ ᱦᱟᱹᱛᱤᱭᱟᱜ ᱵᱚᱦᱚᱜ ᱪᱤᱠᱟ ᱠᱚ ᱵᱟᱹᱭᱥᱟᱹᱣ ᱠᱮᱜᱼᱟ?" ᱟᱨᱮ ᱵᱚᱭᱦᱟ, ᱟᱢ ᱪᱮᱫ ᱢᱚᱱᱮ ᱫᱟ? ᱟᱞᱮ ᱫᱚ ᱵᱟᱞᱮ ᱵᱩᱡᱷᱟᱹᱣ ᱛᱮ? ᱥᱮ ᱟᱞᱮ ᱵᱟᱞᱮ ᱵᱟᱲᱟᱭ ᱛᱮ? ᱥᱮ ᱟᱞᱮ ᱢᱟᱱᱮ ᱚᱱᱟ ᱫᱷᱚᱨᱚᱢ ᱯᱩᱛᱷᱤ ᱠᱚᱫᱚ ᱵᱟᱞᱮ ᱯᱟᱲᱦᱟᱜ ᱛᱮᱜᱮ, ᱮᱥᱮ ᱛᱮᱜᱮ ᱦᱮᱡ ᱠᱟᱛᱮ ᱟᱞᱮ ᱵᱷᱤᱰᱤᱭᱳ ᱞᱮ ᱨᱚᱲ ᱞᱮ ᱫᱷᱩᱨᱟᱹᱣ ᱟᱠᱟᱱᱟ, ᱵᱤᱱᱟᱹ ᱛᱩᱞᱟᱹ ᱡᱚᱠᱷᱟ ᱛᱮᱜᱮ, ᱵᱤᱱᱟᱹ ᱵᱟᱲᱟᱭ ᱛᱮᱜᱮ, ᱵᱤᱱᱟᱹ ᱵᱟᱲᱟᱭ ᱛᱮᱜᱮ ᱞᱮ ᱞᱟᱹᱭᱟ, ᱵᱚᱸᱜᱟ ᱵᱟᱹᱱᱩᱜ ᱠᱚᱣᱟ, ᱵᱚᱸᱜᱟ ᱫᱟᱲᱮ ᱵᱟᱹᱱᱩᱜᱼᱟ᱾ ᱪᱮᱫ ᱯᱟᱜᱽᱞᱟ ᱜᱮᱭᱟᱞᱮ? ᱥᱮ ᱟᱞᱮ ᱩᱱᱟᱹᱜ ᱦᱤᱢᱢᱚᱛ ᱢᱮᱱᱟᱜ ᱟᱠᱟᱫ ᱡᱮ ᱵᱚᱸᱜᱟ ᱵᱟᱝᱞᱮ ᱢᱟᱱᱟᱣᱮ ᱠᱟᱱᱟ, ᱵᱚᱸᱜᱟ ᱪᱮᱛᱟᱱ ᱨᱮ ᱠᱩᱠᱞᱤ ᱞᱮ ᱟᱹᱜᱩᱭᱮᱫᱼᱟ? ᱩᱱᱟᱹᱜ ᱫᱤᱞ ᱫᱟᱲᱮ ᱛᱟᱞᱮ ᱟᱞᱮᱭᱟᱜ? ᱟᱨ ᱡᱩᱫᱤ ᱢᱮᱱᱟᱭᱟ, ᱟᱞᱮ ᱢᱟ ᱵᱚᱛᱚᱨᱚᱜ ᱞᱟᱹᱠᱛᱤ ᱠᱟᱱᱟ, ᱮ ᱵᱚᱸᱜᱟ ᱪᱮᱛᱟᱱ ᱨᱮ ᱪᱤᱠᱟᱹᱢ ᱟᱹᱜᱩᱭᱮᱭᱟ? ᱟᱨ ᱚᱱᱟ ᱜᱮᱠᱚ ᱵᱚᱛᱚᱨᱚᱜ ᱠᱟᱱᱟ ᱦᱚᱲ, ᱡᱟᱦᱟᱸ ᱠᱷᱟᱹᱛᱤᱨ ᱛᱮ ᱛᱮᱦᱮᱧ ᱫᱷᱟᱹᱨᱤᱡ ᱛᱮ ᱚᱠᱚᱭ ᱦᱚᱸ ᱠᱩᱠᱞᱤ ᱵᱟᱠᱚ ᱟᱹᱜᱩ ᱫᱟᱲᱮᱭᱟᱜ ᱠᱟᱱᱟ᱾ ᱠᱩᱠᱞᱤ ᱵᱟᱠᱚ ᱟᱹᱜᱩ ᱫᱟᱲᱮᱭᱟᱜ ᱠᱟᱱᱟ ᱵᱚᱛᱚᱨ ᱛᱮ, ᱡᱮ ᱛᱟᱦᱞᱮ ᱰᱟᱹᱱ ᱡᱩᱫᱤ ᱵᱚ ᱢᱮᱱ ᱠᱚᱣᱟ ᱵᱟᱹᱱᱩᱜ ᱠᱚᱣᱟ, ᱛᱟᱦᱞᱮ ᱛᱚ ᱦᱮᱡ ᱠᱟᱛᱮ ᱢᱟ ᱛᱟᱦᱞᱮ ᱡᱚᱢ ᱢᱮᱭᱟ ᱟᱨ ᱩᱫᱩᱜ ᱢᱮᱭᱟ᱾ ᱧᱮᱞᱮ ᱢᱮ, ᱤᱧ ᱮ ᱢᱮᱛᱟᱹᱧ ᱠᱟᱱᱟ ᱵᱟᱹᱱᱩᱧᱟ, ᱤᱧ ᱢᱤᱱᱟᱹᱧᱟ, ᱧᱮᱞᱮᱧ ᱢᱮ᱾ ᱡᱚᱢ ᱢᱮᱭᱟ ᱞᱟᱝ, ᱧᱮᱞ ᱦᱟᱸᱜ, ᱱᱤᱛᱚᱜ ᱞᱟᱝ ᱩᱫᱩᱜ ᱟᱢ ᱠᱟᱱᱟ, ᱵᱟᱹᱱᱩᱧᱟ, ᱵᱟᱹᱱᱩᱧᱟ ᱢᱮᱛᱟᱹᱧ ᱠᱟᱱᱟ, ᱤᱧ ᱪᱮᱫ ᱛᱩᱞᱩᱡ ᱮᱢ ᱢᱮᱛᱟᱹᱧ ᱠᱟᱱᱟ ᱵᱟᱹᱱᱩᱧᱟ᱾ ᱛᱚ ᱨᱚᱵᱤᱱ ᱦᱮᱢᱵᱨᱚᱢ ᱢᱟ ᱛᱮᱦᱮᱧ ᱫᱚ ᱡᱚᱢ ᱪᱟᱵᱟ ᱠᱮᱫ, ᱨᱚᱲ ᱞᱟᱹᱜᱤᱫ ᱵᱟᱧᱪᱟᱣ ᱜᱮ ᱵᱟᱭ ᱛᱟᱦᱮᱸ ᱠᱚᱜᱼᱟ᱾ ᱛᱚ ᱜᱚᱝᱠᱮ, ᱱᱚᱝᱠᱟ, ᱦᱮᱸ, ᱦᱮᱸ᱾ ᱛᱚ ᱜᱚᱝᱠᱮ, ᱱᱚᱝᱠᱟ ᱵᱷᱤᱰᱤᱭᱳ ᱠᱚ ᱧᱮᱞ ᱵᱟᱲᱟ ᱦᱩᱭ ᱠᱟᱱᱟ ᱡᱮ ᱚᱱᱠᱟ ᱢᱟᱱᱮ ᱵᱷᱟᱭᱨᱟᱞ ᱵᱷᱤᱰᱤᱭᱳ, ᱢᱟᱱᱮ ᱧᱩᱛ ᱵᱮᱲᱟ ᱠᱚ ᱧᱟᱢ ᱠᱟᱜ ᱠᱤᱱᱟ, ᱢᱟᱱᱮ ᱥᱟᱢᱤ ᱥᱛᱨᱤ ᱠᱟᱱᱟ ᱠᱤᱱ ᱵᱟᱱᱟᱨ᱾ ᱦᱮᱸ ᱥᱮ ᱵᱟᱝ? ᱛᱟᱨᱯᱚᱨᱮ ᱧᱟᱢ ᱠᱟᱜ ᱠᱤᱱᱟ ᱠᱚ ᱥᱮᱛᱟᱜ ᱵᱮᱲᱟ, ᱢᱟᱱᱮ ᱟᱹᱭᱩᱵ ᱠᱚ ᱥᱟᱵ ᱠᱟᱜ ᱠᱤᱱᱟ, ᱧᱤᱫᱟᱹ ᱥᱮᱛᱟᱜ ᱵᱮᱲᱟ ᱠᱚ ᱠᱩᱞᱤᱭᱮᱫ ᱠᱤᱱᱟ, ᱢᱮᱛᱟ ᱠᱤᱱ ᱠᱟᱱᱟ ᱠᱚ, "ᱟᱯᱮ ᱫᱚ ᱪᱮᱫ ᱞᱮᱠᱟ ᱯᱮ ᱪᱤᱠᱟᱹᱭᱟ?" ᱟᱫᱚ ᱠᱤᱱ ᱢᱮᱱᱫᱟ ᱡᱮ, "ᱟᱞᱮ ᱫᱚ ᱟᱹᱭᱩᱵ ᱚᱢᱟᱵᱚᱥᱥᱟ ᱡᱚᱠᱷᱚᱱ ᱦᱩᱭᱩᱜᱼᱟ, ᱚᱢᱟᱵᱚᱥᱥᱟ ᱯᱩᱨᱱᱤᱢᱟ, ᱛᱚᱠᱷᱚᱱ ᱜᱮᱞᱮ ᱨᱟᱹᱥᱠᱟᱹ ᱞᱮ ᱵᱩᱡᱟ, ᱩᱱ ᱥᱚᱢᱚᱭ ᱜᱮ ᱵᱮᱥᱤ ᱞᱮ ᱮᱱᱮᱡ ᱵᱟᱲᱟᱭᱟᱞᱮ, ᱥᱮᱨᱮᱧ ᱵᱟᱲᱟᱭᱟᱞᱮ, ᱦᱮᱸ ᱥᱮ ᱵᱟᱝ? ᱟᱨ ᱮᱢᱱᱤ ᱫᱤᱱ ᱠᱚᱨᱮ ᱫᱚ ᱵᱟᱝᱞᱮ ᱩᱰᱩᱠ ᱵᱟᱲᱟᱜᱼᱟ᱾" ᱟᱞᱮ ᱫᱚ, ᱢᱟᱱᱮ, ᱞᱟᱹᱭ ᱫᱟ ᱡᱮ ᱤᱧ ᱪᱤᱞᱤ ᱪᱚᱭ ᱡᱚᱢ ᱠᱮᱫᱮᱭᱟ, ᱢᱟᱱᱮ ᱟᱠᱚᱨᱮᱱ ᱜᱮ᱾ ᱪᱤᱠᱟᱹ ᱠᱮᱫᱮᱭᱟ ᱯᱮ ᱩᱱᱤ ᱫᱚ, ᱪᱤᱠᱟᱹᱛᱮ ᱜᱚᱡ ᱱᱚᱝᱠᱟᱭᱮᱱᱟᱭ? ᱟᱫᱚ ᱞᱟᱹᱭ ᱫᱟᱭ, ᱟᱞᱮ ᱫᱚᱞᱮ ᱤᱭᱟᱹ ᱠᱮᱫᱮᱭᱟ ᱩᱱᱤ ᱫᱚ᱾ ᱟᱫᱚ ᱛᱤᱱ ᱦᱚᱲ ᱯᱮ ᱛᱟᱦᱮᱸ ᱠᱟᱱᱟ? ᱯᱩᱱ ᱦᱚᱲ ᱞᱮ ᱛᱟᱦᱮᱸ ᱠᱟᱱᱟ, ᱦᱮᱸ ᱥᱮ? ᱟᱫᱚ ᱞᱟᱹᱭ ᱫᱟᱭ, ᱪᱤᱠᱟᱹ ᱛᱮᱯᱮ ᱡᱚᱢ ᱠᱮᱫᱮᱭᱟ? ᱟᱫᱚ ᱞᱟᱹᱭ ᱫᱟᱭ ᱡᱮ, ᱟᱞᱮ ᱫᱚᱞᱮ ᱧᱮᱭᱟᱢ ᱛᱟᱯᱮᱭᱟ ᱟᱯᱮ, ᱤᱧ ᱵᱚᱨᱚ ᱡᱟᱦᱟᱸ, ᱚᱱᱟ ᱫᱚᱞᱮ ᱧᱮᱭᱟᱢᱟ ᱟᱞᱮ ᱫᱚ᱾ ᱦᱮᱸ ᱥᱮ? ᱛᱚ ᱚᱱᱠᱟ ᱢᱟᱱᱮ ᱢᱟᱱᱮ ᱡᱟᱦᱟᱸ ᱠᱚ ᱠᱩᱞᱤᱜ ᱠᱟᱱᱟ ᱡᱚᱛᱚ ᱠᱤᱪᱷᱩ ᱠᱚ ᱚᱱᱠᱟ ᱠᱚ ᱢᱮᱱ ᱮᱫᱟ, ᱛᱟᱦᱚᱞᱮ ᱚᱱᱟ ᱠᱚ ᱥᱚᱢᱵᱚᱱᱫᱷᱮ ᱫᱚ ᱪᱮᱫ ᱵᱮᱱ ᱞᱟᱹᱭᱟ? ᱟᱪᱪᱷᱟ, ᱱᱚᱝᱠᱟ ᱛᱤᱥ ᱦᱚᱸ ᱦᱩᱭ ᱫᱟᱲᱮᱭᱟᱜᱼᱟ ᱡᱮ ᱯᱮᱱᱴ ᱮᱢ ᱦᱚᱨᱚᱜ ᱟᱠᱟᱫᱼᱟ, ᱯᱩᱨᱟᱹ ᱡᱤᱱᱥ ᱯᱮᱱᱴ ᱮᱢ ᱦᱚᱨᱚᱜ ᱟᱠᱟᱫᱼᱟ, ᱦᱮᱸ ᱥᱮ? ᱦᱮᱸ᱾ ᱟᱨ ᱟᱢᱟᱜ ᱟᱱᱰᱟᱨᱣᱮᱭᱟᱨ ᱜᱟᱭᱮᱵ ᱜᱮᱭᱟ, ᱱᱚᱣᱟ ᱦᱩᱭ ᱫᱟᱲᱮᱭᱟᱜᱼᱟ? ᱟᱱᱰᱟᱨᱣᱮᱭᱟᱨ ᱦᱚᱨᱚᱜ ᱠᱟᱛᱮ, ᱡᱤᱱᱥ ᱯᱮᱱᱴ ᱦᱚᱨᱚᱜ ᱠᱟᱛᱮ ᱟᱢ ᱪᱟᱞᱟᱜ ᱠᱟᱱᱟ, ᱟᱨ ᱯᱷᱮᱨ ᱦᱚᱲ ᱴᱷᱮᱱ ᱞᱟᱹᱭ ᱵᱟᱲᱟᱭᱟ, "ᱪᱤᱠᱟᱹ ᱪᱮ ᱪᱤᱠᱟᱹᱭᱮᱱᱟ, ᱟᱱᱰᱟᱨᱣᱮᱭᱟᱨ ᱦᱚᱸ ᱵᱟᱹᱱᱩᱜ ᱛᱤᱧᱟ?" ᱦᱮᱸ? ᱪᱤᱠᱟᱹᱛᱮ ᱟᱱᱰᱟᱨᱣᱮᱭᱟᱨ ᱵᱟᱹᱱᱩᱜ ᱛᱟᱢᱟ? ᱯᱮᱱ ᱠᱚ ᱞᱟᱲᱟ ᱞᱮᱫ ᱛᱟᱢᱟ? ᱵᱟᱝ, ᱯᱮᱱ ᱫᱚ ᱵᱟᱠᱚ ᱞᱟᱲᱟ ᱟᱠᱟᱫᱤᱧ, ᱠᱤᱱᱛᱩ ᱟᱱᱰᱟᱨᱣᱮᱭᱟᱨ ᱫᱚ ᱵᱟᱹᱱᱩᱜ ᱛᱤᱧᱟ᱾ ᱮᱠ ᱛᱚ ᱟᱢ ᱮᱲᱮ ᱠᱟᱛᱷᱟᱢ ᱞᱟᱹᱭᱫᱟ, ᱵᱟᱠᱷᱟᱱ ᱩᱱᱠᱩ ᱦᱚᱲ ᱮᱲᱮ ᱠᱟᱛᱷᱟ ᱠᱚ ᱞᱟᱹᱭᱫᱟ᱾ ᱥᱮᱨᱚᱠᱚᱢ ᱚᱱᱮ ᱚᱱᱠᱟ ᱟᱢ ᱡᱟᱦᱟᱸ ᱤᱱᱵᱚᱨᱚ ᱛᱩᱫ ᱨᱮᱱᱟᱜ ᱜᱟᱞᱢᱟᱨᱟᱣ ᱠᱚ ᱞᱟᱹᱭᱮᱜᱼᱟ, ᱜᱚᱴᱟ ᱦᱚᱲᱢᱚ ᱴᱷᱤᱠ ᱜᱮᱛᱟᱢᱟ, ᱤᱱᱵᱚᱨᱚ ᱪᱤᱠᱟ ᱠᱚ ᱩᱰᱩᱠᱟ? ᱚᱠᱟ ᱥᱮᱫ ᱠᱷᱚᱱ ᱠᱚ ᱩᱰᱩᱠᱟ? ᱟᱨ ᱡᱩᱫᱤ ᱠᱚ ᱩᱰᱩᱠ ᱠᱟᱜᱼᱟ, ᱱᱮᱛᱟᱨ ᱢᱟ ᱢᱮᱰᱤᱠᱮᱞ ᱥᱟᱭᱮᱱᱥ ᱛᱤᱱᱟᱹᱜ ᱩᱱᱱᱚᱛᱚᱣᱟ, ᱦᱮᱸ ᱥᱮ? ᱟᱢ ᱦᱚᱞᱟ ᱜᱚᱡ ᱢᱟᱲᱟᱝ ᱨᱮ ᱟᱢ ᱪᱮᱫ ᱮᱢ ᱡᱚᱢ ᱞᱮᱜᱼᱟ, ᱱᱚᱣᱟ ᱫᱷᱟᱹᱨᱤᱡ ᱠᱚ ᱯᱟᱸᱡᱟ ᱧᱟᱢ ᱞᱮᱜᱼᱟ᱾ ᱪᱮᱫ ᱮᱢ ᱡᱚᱢ ᱞᱮᱜᱼᱟ, ᱪᱮᱫ ᱮᱢ ᱧᱩ ᱞᱮᱜᱼᱟ, ᱱᱤᱱᱟᱹᱜ ᱫᱷᱟᱹᱨᱤᱡ ᱢᱮᱱᱟᱜᱼᱟ ᱡᱮ ᱟᱢᱟᱜ ᱦᱚᱲᱢᱚ ᱨᱮ ᱡᱟᱦᱟᱱᱟᱜ ᱠᱮᱢᱤᱠᱮᱞ ᱤᱯᱷᱮᱠᱴ ᱛᱟᱦᱮᱸ ᱞᱮᱱᱟ ᱥᱮ ᱵᱟᱝ, ᱱᱚᱣᱟ ᱦᱚᱸᱭ ᱞᱟᱹᱭ ᱫᱟᱲᱮᱭᱟᱜᱼᱟ᱾ ᱟᱢ ᱟᱲᱟᱜ ᱛᱤᱠᱤᱢ ᱡᱚᱢ ᱞᱮᱫᱟ ᱥᱮ ᱰᱟᱝᱨᱟ ᱡᱤᱞᱮᱢ ᱡᱚᱢ ᱞᱮᱫᱟ ᱥᱮ ᱥᱩᱠᱨᱤ ᱡᱤᱞᱮᱢ ᱡᱚᱢ ᱞᱮᱫᱟ, ᱱᱚᱣᱟ ᱦᱚᱸᱭ ᱞᱟᱹᱭ ᱟᱢᱟ, ᱞᱟᱹᱭ ᱟᱢᱟᱭ ᱥᱮ? ᱞᱟᱹᱭ ᱫᱟᱲᱮᱭᱟᱜᱼᱟ ᱠᱚ ᱥᱮ ᱯᱳᱥᱴᱢᱚᱨᱴᱮᱢ ᱨᱮ? ᱪᱤᱠᱟᱹᱛᱮᱭ ᱜᱚᱡ ᱟᱠᱟᱱᱟ? ᱥᱩᱥᱟᱭᱤᱰ ᱟᱠᱟᱭ ᱥᱮ ᱟᱡᱟᱨ ᱛᱮᱭ ᱜᱚᱡ ᱟᱠᱟᱱᱟ? ᱟᱨ ᱱᱚᱣᱟ ᱦᱚᱸᱠᱚ ᱞᱟᱹᱭ ᱫᱟᱲᱮᱭᱟᱢᱟ, ᱱᱮᱛᱟᱨ ᱥᱟᱭᱮᱱᱥ ᱨᱮᱱᱟᱜ ᱤᱱᱟᱹᱜ ᱰᱮᱵᱷᱞᱚᱯ ᱟᱠᱟᱱᱟ ᱡᱮ ᱩᱱᱤ ᱫᱚ ᱠᱚᱲᱟᱭ ᱛᱟᱦᱮᱸ ᱞᱮᱱᱟ ᱥᱮ ᱠᱩᱲᱤᱭ ᱛᱟᱦᱮᱸ ᱞᱮᱱᱟ᱾ ᱱᱚᱣᱟ ᱦᱚᱸᱭ ᱞᱟᱹᱭ ᱫᱟᱲᱮᱭᱟᱜᱼᱟ ᱡᱮ ᱱᱩᱭ ᱫᱚ ᱡᱩᱣᱟᱹᱱᱮ ᱛᱟᱦᱮᱸ ᱞᱮᱱᱟ ᱥᱮ ᱦᱟᱲᱟᱢᱮ ᱛᱟᱦᱮᱸ ᱞᱮᱱᱟ ᱥᱮ ᱜᱤᱫᱽᱨᱟᱹᱭ ᱛᱟᱦᱮᱸ ᱞᱮᱱᱟ, ᱱᱚᱣᱟ ᱦᱚᱸ ᱞᱟᱹᱭ ᱜᱟᱱᱚᱜ ᱠᱟᱱᱟ᱾ ᱦᱮᱸ ᱥᱮ? ᱱᱚᱣᱟ ᱦᱚᱸᱭ ᱞᱟᱹᱭ ᱫᱟᱲᱮᱭᱟᱜᱼᱟ᱾ ᱢᱮᱱᱠᱷᱟᱱ ᱛᱤᱥ ᱦᱚᱸ ᱵᱟᱝ ᱞᱟᱹᱭ ᱜᱟᱱᱚᱜᱼᱟ ᱡᱟᱦᱟᱸ ᱫᱚ ᱚᱱᱟ ᱫᱚ ᱦᱩᱭᱩᱜ ᱠᱟᱱᱟ ᱪᱤᱞᱤ ᱡᱟᱹᱛ ᱨᱮᱱᱮ ᱛᱟᱦᱮᱸ ᱞᱮᱱᱟ, ᱱᱚᱣᱟ ᱵᱟᱭ ᱞᱟᱹᱭ ᱫᱟᱲᱮᱭᱟᱜᱼᱟ᱾ ᱪᱮᱫᱟᱜ ᱥᱮ ᱚᱱᱟ ᱫᱚ ᱢᱟᱹᱱᱢᱤ ᱠᱚ ᱵᱮᱱᱟᱣ ᱟᱠᱟᱫᱟ᱾ ᱚᱠᱟ ᱫᱷᱚᱨᱚᱢ ᱨᱮᱱ ᱦᱚᱲᱮ ᱛᱟᱦᱮᱸ ᱞᱮᱱᱟ ᱵᱟᱭ ᱞᱟᱹᱭ ᱫᱟᱲᱮᱭᱟᱜᱼᱟ, ᱪᱮᱫᱟᱜ ᱥᱮ ᱚᱱᱟ ᱫᱚ ᱢᱟᱹᱱᱢᱤ ᱠᱚ ᱵᱮᱱᱟᱣ ᱟᱠᱟᱫ ᱛᱟᱦᱮᱸᱫ᱾ ᱡᱤᱱᱤᱥᱴᱟ ᱵᱩᱡᱷᱟᱹᱣ ᱢᱮ᱾ ᱛᱚ ᱡᱟᱦᱟᱸ ᱟᱞᱟᱝ ᱴᱚᱯᱤᱠ ᱞᱟᱝ ᱨᱚᱯᱚᱲ ᱠᱟᱱ ᱛᱟᱦᱮᱸᱫ, ᱴᱩ ᱫᱟ ᱯᱚᱭᱮᱱᱴ, ᱚᱱᱟ ᱫᱚ ᱦᱩᱭᱩᱜ ᱠᱟᱱᱟ ᱡᱮ ᱩᱱᱤ ᱤᱱᱵᱚᱨᱚ ᱠᱚ ᱩᱰᱩᱠ ᱠᱮᱫ ᱛᱟᱭᱟ᱾ ᱡᱩᱫᱤ ᱩᱰᱩᱠ ᱠᱟᱜ ᱠᱚᱣᱟ, ᱢᱮᱰᱤᱠᱮᱞ ᱤᱫᱤ ᱠᱟᱛᱮ ᱯᱳᱥᱴᱢᱚᱨᱴᱮᱢ ᱞᱮᱠᱷᱟᱡ ᱜᱮ ᱵᱩᱡᱷᱟᱹᱜᱼᱟ ᱤᱱᱵᱚᱨᱚ ᱢᱮᱱᱟᱜᱼᱟ ᱥᱮ ᱵᱟᱹᱱᱩᱜᱼᱟ᱾ ᱡᱟᱦᱟᱸᱭ ᱜᱚᱜᱚ ᱦᱚᱲ ᱠᱚ ᱫᱟᱞᱮᱫ ᱠᱚᱣᱟ ᱰᱟᱹᱱ ᱢᱮᱱᱛᱮ, ᱡᱮ ᱟᱞᱮᱨᱮᱱ ᱜᱤᱫᱽᱨᱟᱹ ᱡᱚᱢ ᱪᱟᱵᱟ ᱠᱟᱛᱮ ᱤᱱᱵᱚᱨᱚ ᱡᱚᱢ ᱪᱟᱵᱟ ᱟᱠᱟᱫ, ᱦᱮᱸ ᱥᱮ? ᱤᱧ ᱢᱮᱱᱫᱟ ᱩᱱᱤ ᱦᱚᱥᱯᱤᱴᱟᱞ ᱤᱫᱤ ᱠᱟᱛᱮ ᱯᱨᱚᱢᱟᱱᱚᱜ ᱢᱟ᱾ ᱪᱮᱫ ᱵᱚᱛᱚᱨ ᱢᱮᱱᱟᱜ ᱟᱠᱟᱫ ᱡᱮ ᱩᱱᱤᱭᱟᱜ ᱤᱱᱵᱚᱨᱚ ᱢᱮᱱᱟᱜ ᱥᱮ ᱵᱟᱝ? ᱡᱚᱢ ᱠᱟᱜ ᱠᱷᱟᱡ ᱫᱚ ᱡᱟᱹᱨᱩᱲ ᱤᱱᱵᱚᱨᱚ ᱵᱟᱹᱱᱩᱜ ᱛᱟᱭ ᱜᱮ, ᱛᱟᱦᱮᱱᱟ ᱠᱤ? ᱵᱟᱝ ᱛᱟᱦᱮᱱᱟ᱾ ᱵᱟᱝ᱾ ᱛᱚ ᱱᱚᱣᱟ ᱫᱚ ᱮᱲᱮ ᱠᱟᱛᱷᱟ ᱠᱟᱱᱟ᱾ ᱚᱱᱮ ᱚᱱᱠᱟ ᱡᱟᱦᱟᱸᱭ ᱞᱟᱹᱭᱟ ᱯᱮᱱᱴ ᱢᱟ ᱴᱷᱤᱠ ᱴᱷᱟᱠ ᱤᱧ ᱦᱚᱨᱚᱜ ᱟᱠᱟᱫ ᱜᱮᱭᱟ, ᱢᱮᱱᱠᱷᱟᱱ ᱛᱟᱦᱚᱞᱮ ᱤᱧᱟᱹᱜ ᱟᱱᱰᱟᱨᱵᱤᱭᱟᱨ ᱚᱠᱟᱭ ᱥᱮᱫ ᱮᱱᱟ? ᱟᱱᱰᱟᱨᱵᱤᱭᱟᱨ ᱵᱟᱹᱱᱩᱜ ᱛᱤᱧᱟᱹ᱾ ᱮᱲᱮ ᱠᱟᱛᱷᱟᱧ ᱞᱟᱹᱭᱫᱟ᱾ ᱯᱮᱱᱴ ᱴᱷᱤᱠ ᱥᱟᱞᱟᱢᱟᱛ ᱢᱮᱱᱟᱜ ᱠᱟᱜᱼᱟ, ᱟᱢ ᱵᱩᱡᱷᱟᱹᱣ, ᱟᱱᱰᱟᱨᱵᱤᱭᱟᱨ ᱞᱟᱲᱟ ᱞᱟᱹᱜᱤᱫ ᱛᱮ ᱯᱮᱱᱴ ᱞᱟᱲᱟ ᱦᱩᱭᱩᱜ ᱛᱟᱢᱟ, ᱡᱤᱱᱥ ᱯᱮᱱᱴ ᱞᱟᱲᱟ ᱦᱩᱭᱩᱜ ᱛᱟᱢᱟ᱾ ᱟᱨ ᱡᱟᱦᱟᱸᱭ ᱡᱩᱫᱤ ᱢᱮᱱᱟ, "ᱵᱟᱝ, ᱡᱤᱱᱥ ᱯᱮᱱᱴ ᱫᱚ ᱴᱷᱤᱠ ᱜᱮ ᱢᱮᱱᱟᱜ ᱛᱤᱧᱟᱹ, ᱢᱮᱱᱠᱷᱟᱱ ᱟᱱᱰᱟᱨᱵᱤᱭᱟᱨ ᱵᱟᱹᱱᱩᱜ ᱛᱤᱧᱟᱹ", ᱦᱚᱨᱚᱜ ᱠᱟᱜ, ᱮᱠᱴᱩ ᱮᱲᱮ ᱠᱟᱛᱷᱟᱭ ᱞᱟᱹᱭᱮᱜᱼᱟ᱾ ᱮᱲᱮ ᱠᱟᱛᱷᱟ ᱠᱟᱱᱟ, ᱥᱟᱨᱟᱥᱟᱨ ᱮᱲᱮ ᱠᱟᱛᱷᱟ᱾ ᱚᱱᱮ ᱚᱱᱠᱟ ᱟᱵᱚᱣᱟᱜ ᱪᱤᱲᱯᱷᱟᱲ ᱵᱟᱹᱱᱩᱜᱼᱟ, ᱢᱤᱫᱴᱮᱡ ᱠᱷᱟᱨᱚᱡᱽ ᱫᱷᱟᱹᱨᱤᱡ ᱵᱟᱹᱱᱩᱜᱼᱟ ᱟᱢᱟᱜ ᱦᱚᱲᱢᱚ ᱨᱮ, ᱦᱮᱸ, ᱢᱤᱫᱴᱮᱡ ᱡᱟᱦᱟᱸ ᱪᱤᱱᱦᱟᱹ ᱛᱟᱹᱱᱤᱡ ᱵᱟᱹᱱᱩᱜᱼᱟ, ᱢᱤᱫᱴᱮᱡ ᱨᱟᱵᱚᱲ ᱞᱮᱠᱟᱱᱟᱜ ᱪᱤᱱᱦᱟᱹ ᱦᱚᱸ ᱵᱟᱹᱱᱩᱜᱼᱟ ᱟᱢᱟᱜ ᱦᱚᱲᱢᱚ ᱨᱮ, ᱟᱨ ᱢᱟ ᱤᱱ ᱵᱚᱨᱮ ᱡᱚᱢ ᱠᱮᱫ ᱛᱟᱢᱟ᱾ ᱚᱱᱟ ᱟᱫᱚ ᱜᱚᱢᱠᱮ, ᱦᱮᱸ᱾ ᱱᱚᱣᱟ ᱚᱠᱛᱚ ᱨᱮ ᱱᱚᱣᱟ ᱠᱟᱛᱷᱟ ᱚᱠᱚᱭ ᱯᱟᱹᱛᱭᱟᱹᱜᱼᱟᱭ ᱠᱤ? ᱟᱨ ᱡᱟᱦᱟᱸᱭ ᱯᱟᱹᱛᱭᱟᱹᱜᱼᱟᱭ, ᱛᱚ ᱱᱩᱭ ᱫᱚ ᱮᱠᱵᱟᱨᱮ ᱯᱟᱠᱷᱟᱱᱰᱤ ᱜᱮᱭᱟᱭ᱾ ᱦᱮᱸ᱾ ᱱᱩᱭ ᱢᱟ ᱮᱠᱵᱟᱨᱮ ᱟᱱᱫᱷᱟᱵᱷᱚᱠᱛᱚ ᱦᱚᱲ ᱠᱟᱱᱟᱭ, ᱟᱸᱫᱷᱟ ᱯᱟᱹᱛᱭᱟᱹᱣ ᱦᱚᱲ ᱠᱟᱱᱟᱭ᱾ ᱛᱚ ᱜᱚᱢᱠᱮ, ᱱᱚᱰᱮ ᱢᱤᱫᱴᱮᱱ ᱤᱭᱟᱹ ᱦᱤᱡᱩᱜ ᱠᱟᱱ ᱛᱟᱹᱞᱤᱧᱟ, ᱠᱚᱥᱪᱮᱱ ᱦᱤᱡᱩᱜ ᱠᱟᱱ ᱛᱟᱹᱞᱤᱧᱟ, ᱢᱟᱱᱮ ᱱᱩᱭ ᱡᱟᱦᱟᱸᱭ ᱢᱮᱱᱫᱟᱭ ᱡᱮ, ᱢᱟᱱᱮ ᱯᱩᱨᱟᱹ ᱥᱟᱹᱨᱤ ᱥᱟᱹᱨᱤ ᱠᱟᱛᱷᱟ ᱜᱮ ᱢᱮᱱᱫᱟᱭ, ᱦᱮᱸ ᱥᱮ ᱵᱟᱝ? ᱛᱚ ᱢᱟᱱᱮ ᱟᱡ ᱫᱚ ᱢᱤᱫᱴᱮᱱ ᱨᱤᱠᱥ ᱨᱮ ᱯᱟᱲᱟᱜ ᱠᱟᱱᱟᱭ, ᱦᱮᱸ ᱥᱮ ᱵᱟᱝ? ᱫᱟᱞ ᱦᱚᱸᱠᱚ ᱫᱟᱞ ᱜᱚᱡ ᱫᱟᱲᱮᱭᱟᱭᱟ᱾ ᱛᱚ ᱚᱸᱰᱮ ᱢᱟᱱᱮ ᱚᱱᱠᱟᱱᱟᱜ ᱠᱟᱛᱷᱟ ᱪᱮᱫ ᱞᱟᱹᱜᱤᱫ ᱞᱟᱹᱭᱟ? ᱩᱱᱟᱹᱜ ᱨᱤᱠᱥ ᱨᱮᱱᱟᱜ ᱠᱟᱛᱷᱟ ᱪᱮᱫ ᱞᱟᱹᱜᱤᱫ ᱢᱮᱱᱟ? ᱴᱷᱤᱠ, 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 ᱴᱷᱤᱠ᱾ ᱟᱹᱰᱤ, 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 ᱟᱹᱰᱤ ᱞᱚᱡᱤᱠ ᱠᱩᱠᱞᱤ ᱠᱟᱱᱟ ᱱᱚᱣᱟ ᱫᱚ᱾ ᱟᱥᱚᱞ ᱵᱮᱯᱟᱨ ᱦᱩᱭᱩᱜ ᱠᱟᱱᱟ, ᱡᱟᱦᱟᱸᱭ ᱱᱚᱣᱟ ᱟᱡ ᱛᱮ ᱥᱤᱠᱟᱹᱨᱟᱭ ᱵᱟᱝ, ᱤᱧ ᱫᱚ ᱱᱚᱝᱠᱟ ᱠᱟᱹᱱᱟᱹᱧ᱾ ᱦᱮᱸ᱾ ᱱᱩᱭ ᱵᱟᱨᱭᱟ ᱠᱟᱨᱚᱱ ᱛᱮ ᱦᱩᱭ ᱫᱟᱲᱮᱭᱟᱜᱼᱟ᱾ ᱢᱤᱫᱴᱮᱱ ᱦᱩᱭᱩᱜ ᱠᱟᱱᱟ, ᱩᱱᱤ ᱪᱮᱫ ᱮ ᱨᱚᱲ ᱮᱫᱟ, ᱪᱮᱫ ᱨᱚᱲ ᱞᱟᱹᱠᱛᱤ ᱠᱟᱱᱟ, ᱚᱱᱠᱟᱱᱟᱜ ᱥᱤᱪᱩᱭᱮᱥᱚᱱ ᱨᱮ, ᱚᱱᱠᱟᱱᱟᱜ ᱥᱤᱪᱩᱭᱮᱥᱚᱱ ᱨᱮ, ᱦᱮᱸ᱾ ᱡᱮ ᱩᱱᱤ ᱢᱚᱱᱮᱫᱟ ᱡᱩᱫᱤ ᱤᱧ ᱱᱚᱣᱟᱧ ᱥᱤᱠᱟᱹᱨ ᱮᱱ ᱠᱷᱟᱱ ᱤᱧ ᱠᱚ ᱵᱟᱹᱜᱤᱭᱤᱧᱟ᱾ ᱢᱮᱱᱠᱷᱟᱱ ᱩᱱᱤ ᱵᱟᱭ ᱵᱩᱡᱷᱟᱹᱣ ᱫᱟᱲᱮᱭᱟᱜ ᱠᱟᱱᱟ ᱡᱮ ᱱᱚᱣᱟ ᱡᱩᱫᱤ ᱤᱧ ᱥᱤᱠᱟᱹᱨ ᱮᱱᱟ, ᱥᱮ ᱱᱚᱣᱟ ᱤᱧ ᱢᱟᱱᱟᱣ ᱮᱱᱟ, ᱛᱚ ᱚᱱᱟ ᱛᱮᱦᱚᱸ ᱤᱧ ᱫᱚ ᱵᱟᱝ ᱤᱧ ᱵᱟᱧᱪᱟᱜᱼᱟ, ᱵᱟᱠᱚ ᱵᱟᱹᱜᱤᱭᱤᱧᱟ᱾ ᱚᱱᱟ ᱥᱤᱪᱩᱭᱮᱥᱚᱱ ᱨᱮ ᱡᱮ ᱠᱳᱱᱳ ᱦᱚᱲ ᱩᱱᱤ ᱱᱚᱣᱟᱭ ᱢᱚᱱᱮᱭᱟ ᱡᱮ ᱤᱧ ᱱᱚᱣᱟ ᱠᱟᱛᱷᱟᱧ ᱥᱟᱹᱨᱤ, ᱦᱮᱸ ᱢᱟ ᱟᱪᱪᱷᱟ ᱤᱧ ᱜᱤᱧ ᱪᱤᱠᱟᱹ ᱟᱠᱟᱫᱼᱟ, ᱱᱚᱣᱟ ᱜᱮ ᱰᱷᱮᱨᱮ ᱞᱟᱹᱭᱟ᱾ ᱪᱮᱫᱟᱜ ᱥᱮ ᱩᱱᱤ ᱴᱷᱮᱱ ᱟᱹᱰᱤ ᱥᱟᱸᱜᱮ ᱦᱚᱲ ᱢᱮᱱᱟᱜ ᱠᱚᱣᱟ, ᱛᱚ ᱟᱥᱮ ᱯᱟᱥᱮ ᱨᱮ ᱟᱹᱰᱤ ᱜᱟᱱ ᱥᱟᱸᱜᱮ ᱦᱚᱲ ᱢᱮᱱᱟᱜ ᱠᱟᱜ ᱠᱚᱣᱟ, ᱥᱟᱸᱜᱮ ᱦᱚᱲ ᱛᱮ ᱩᱱᱤ ᱜᱷᱮᱨᱟᱣ ᱦᱚᱪᱚ ᱟᱠᱟᱱᱟᱭ᱾ ᱩᱱ ᱚᱠᱛᱚ ᱨᱮ ᱱᱩᱠᱩ ᱦᱚᱲ ᱟᱠᱚᱣᱟᱜ ᱢᱮᱱᱴᱟᱞ ᱵᱟᱭ ᱠᱟᱹᱢᱤᱭᱟ᱾ ᱚᱱᱟᱛᱮ ᱡᱚᱛᱷᱟᱛᱤᱧ ᱨᱚᱲ ᱮᱫᱟ, ᱟᱨ ᱴᱷᱤᱠᱤᱧ ᱨᱚᱲ ᱮᱫᱟ, ᱥᱮ ᱵᱟᱝ ᱴᱷᱤᱠᱤᱧ ᱨᱚᱲ ᱮᱫᱟ, ᱥᱮ ᱨᱚᱲ ᱞᱟᱹᱠᱛᱤ ᱠᱟᱱᱟ, ᱥᱮ ᱵᱟᱝ ᱨᱚᱲ ᱞᱟᱹᱠᱛᱤ ᱠᱟᱱᱟ, ᱥᱮ ᱱᱚᱣᱟ ᱠᱟᱛᱷᱟ ᱥᱤᱠᱟᱹᱨ ᱞᱟᱹᱠᱛᱤ ᱠᱟᱱᱟ, ᱥᱮ ᱵᱟᱝ ᱥᱤᱠᱟᱹᱨ ᱞᱟᱹᱠᱛᱤ ᱠᱟᱱᱟ, ᱱᱚᱣᱟ ᱟᱭᱟᱜ ᱦᱟᱛᱟᱝ ᱨᱮ ᱵᱟᱭ ᱠᱟᱹᱢᱤᱭᱟ᱾ ᱚᱱᱟᱛᱮ ᱩᱱᱤ ᱵᱷᱟᱭ ᱪᱮᱫ ᱮ ᱢᱮᱱᱫᱟ, ᱡᱚᱠᱷᱚᱱ ᱩᱱᱟᱹᱜ ᱡᱳᱨ ᱛᱮᱠᱚ ᱢᱮᱛᱟᱭ ᱠᱟᱱᱟ, "ᱥᱤᱠᱟᱹᱨ ᱜᱚᱫ ᱠᱟᱜ ᱢᱮ", "ᱦᱮᱸ, ᱤᱧ ᱜᱤᱧ ᱡᱚᱢ ᱠᱟᱫᱮᱭᱟ᱾" ᱢᱤᱫ᱾ ᱫᱚᱥᱟᱨ ᱫᱚ ᱦᱩᱭᱩᱜ ᱠᱟᱱᱟ ᱦᱚᱲᱟᱜ ᱫᱟᱵᱟᱣ ᱛᱮ, ᱵᱟᱭ ᱯᱨᱮᱥᱟᱨ᱾ ᱚᱸᱰᱮ ᱧᱮᱞ ᱢᱮ, ᱡᱟᱦᱟᱸ ᱛᱤᱱᱟᱹᱜ ᱜᱮ ᱱᱚᱝᱠᱟᱱᱟᱜ ᱵᱷᱤᱰᱤᱭᱳ ᱢᱮᱱᱟᱜᱼᱟ, "ᱞᱟᱹᱭ ᱢᱮ, ᱞᱟᱹᱭ ᱢᱮ, ᱟᱢ ᱡᱚᱢ ᱠᱟᱫᱮᱭᱟᱢ, ᱞᱟᱹᱭ ᱢᱮ, ᱤᱧ ᱵᱚᱨᱚᱢ ᱡᱚᱢ ᱠᱟᱜᱼᱟ᱾" ᱪᱮᱫᱟᱜ ᱮᱢ ᱯᱨᱮᱥᱟᱨᱟᱭ ᱠᱟᱱᱟ? ᱵᱟᱭ ᱯᱨᱮᱥᱟᱨ ᱠᱚ ᱞᱟᱹᱭ ᱦᱚᱪᱚᱭᱮ ᱠᱟᱱᱟ, ᱦᱮᱸ ᱦᱚᱪᱚᱭᱮ ᱠᱟᱱᱟ ᱠᱚ᱾ ᱛᱤᱱᱟᱹᱜ ᱦᱚᱲ ᱯᱮ ᱛᱟᱦᱮᱸ ᱞᱮᱱᱟ? ᱱᱤᱱᱟᱹᱜ ᱦᱚᱲ᱾ ᱟᱯᱮ ᱫᱚ ᱛᱤᱱ ᱨᱮᱯᱮ ᱫᱟᱬᱟᱱ ᱜᱮᱭᱟ? ᱦᱮᱸ, 12ᱴᱟ ᱵᱟᱡᱮ, 1 ᱵᱟᱡᱮ᱾ 12 ᱵᱟᱡᱮ, 1 ᱵᱟᱡᱮ ᱜᱮ ᱪᱮᱫᱟᱜ ᱯᱮ ᱫᱟᱬᱟᱱᱟ ᱵᱟᱹᱵᱩ? ᱟᱹᱭᱩᱵ ᱥᱮᱫ, ᱥᱮᱛᱟᱜ ᱥᱮᱫ, ᱵᱷᱳᱨ ᱥᱮᱫ ᱵᱟᱯᱮ ᱫᱟᱬᱟᱱᱟ? ᱡᱟ ᱜᱷᱚᱴᱚᱱᱟ ᱦᱩᱭᱩᱜᱼᱟ ᱧᱤᱫᱟᱹ ᱵᱮᱲᱟ ᱜᱮ, ᱪᱮᱫᱟᱜ ᱥᱮ ᱩᱱ ᱨᱮᱫᱚ ᱡᱚᱛᱚ ᱦᱚᱲ ᱠᱚ ᱡᱟᱹᱯᱤᱫ ᱠᱟᱜᱼᱟ᱾ ᱥᱟᱹᱨᱤᱭᱟᱜ ᱥᱮ ᱵᱚ? ᱟᱨ ᱧᱤᱫᱟᱹ 12 ᱵᱟᱡᱮ ᱠᱷᱟᱱ, ᱦᱮᱸ, ᱯᱟᱪᱮᱫ ᱪᱮᱫ ᱦᱩᱭ ᱫᱟᱲᱮᱭᱟᱜᱼᱟ᱾ ᱛᱚ ᱤᱱ ᱵᱚᱨᱚ ᱡᱚᱢ ᱠᱟᱛᱷᱟ ᱟᱨ ᱚᱱᱟ ᱡᱟᱦᱟᱸᱢ ᱞᱟᱹᱭᱮᱜᱼᱟ, ᱟᱠᱚ ᱫᱚᱠᱚ ᱥᱤᱠᱟᱹᱨ ᱟᱠᱚ ᱠᱟᱛᱷᱟ, ᱱᱩᱠᱩ ᱫᱚ ᱢᱮᱱᱴᱟᱞ ᱰᱤᱥᱚᱨᱰᱟᱨ ᱦᱚᱲ ᱠᱟᱱ ᱜᱮᱭᱟ ᱠᱚ᱾ ᱟᱡ ᱵᱟᱭ ᱴᱷᱤᱠᱟᱹ ᱫᱟᱲᱮᱭᱟᱜ ᱠᱟᱱᱟ ᱡᱮ ᱤᱧ ᱱᱚᱣᱟ ᱠᱟᱛᱷᱟ ᱨᱚᱲ ᱞᱟᱹᱠᱛᱤ ᱥᱮ ᱵᱟᱝ ᱨᱚᱲ ᱞᱟᱹᱠᱛᱤ᱾ ᱩᱱᱤ ᱫᱚ ᱟᱡ ᱵᱟᱧᱪᱟᱜ ᱟᱥᱟ ᱛᱮᱜᱮ ᱩᱱᱤ ᱚᱱᱟ ᱦᱮᱸ ᱥᱟᱹᱨᱤ ᱜᱚᱫ ᱠᱟᱜ ᱠᱟᱱᱟ, ᱵᱩᱡᱽ ᱵᱤᱱᱟᱹ ᱵᱩᱡᱽ᱾ ᱛᱚ ᱟᱨ ᱢᱤᱫᱴᱮᱱ ᱪᱮᱫᱟᱜ ᱥᱮ ᱟᱡ ᱴᱷᱮᱱ ᱪᱮᱫ ᱦᱚᱸ ᱚᱯᱥᱮᱱ ᱵᱟᱹᱱᱩᱜᱼᱟ᱾ ᱢᱟᱱᱮ ᱡᱟᱦᱟᱸᱭ ᱱᱚᱝᱠᱟ ᱪᱷᱤᱢᱪᱷᱟᱢ ᱦᱚᱲ ᱡᱟᱦᱟᱸᱭ ᱠᱚ ᱢᱮᱛᱟ ᱠᱚᱣᱟ ᱡᱮ ᱟᱢ ᱫᱚᱢ ᱰᱟᱹᱱ ᱠᱟᱱᱟ, ᱦᱮᱸ ᱥᱮ, ᱵᱷᱟᱞᱮ ᱢᱟᱱᱮ ᱦᱚᱲ, ᱦᱮᱸ ᱥᱮ? ᱛᱚ ᱩᱱᱠᱩ ᱦᱚᱲ ᱡᱚᱠᱷᱚᱱ ᱫᱟᱞ ᱡᱷᱤᱨᱚ ᱡᱷᱚᱨᱚ ᱠᱚ ᱨᱮᱦᱚᱸ ᱠᱚ, ᱩᱱᱠᱩ ᱫᱚ ᱵᱟᱝ ᱠᱚ ᱥᱤᱠᱟᱹᱨᱟ, ᱦᱮᱸ ᱥᱮ ᱵᱟᱝ? ᱡᱮ ᱤᱧ ᱫᱚ ᱠᱟᱹᱱᱟᱹᱧ᱾ ᱛᱟᱦᱞᱮ ᱚᱱᱟ ᱩᱱᱠᱤᱱ ᱢᱚᱫᱽᱫᱷᱮ ᱨᱮ ᱡᱩᱫᱤ ᱰᱤᱯᱷᱟᱨᱮᱱᱥ ᱫᱚᱵᱚᱱ ᱧᱮᱞᱟ, ᱮᱸᱰᱮᱠᱷᱟᱱ ᱫᱚ ᱱᱩᱭ ᱫᱚ ᱢᱟᱱᱮ ᱩᱱᱟᱹᱜ ᱥᱚᱦᱚᱡ ᱛᱮ ᱞᱟᱹᱭᱚᱜ ᱠᱟᱫᱟ, ᱦᱮᱸ ᱥᱮ ᱵᱟᱝ? ᱩᱱᱤ ᱫᱚ ᱢᱟᱱᱮ ᱡᱚᱱᱚᱜ ᱠᱚᱭ ᱦᱚᱨᱚᱜ ᱠᱟᱫᱟ, ᱡᱚᱛᱚ ᱠᱤᱪᱷᱩ ᱤᱭᱟᱹ ᱵᱟᱸᱫᱮ ᱠᱟᱫᱟ, ᱠᱤᱱᱛᱩ ᱱᱩᱭ ᱫᱚ ᱡᱚᱱᱚᱜ ᱢᱚᱱᱚᱜ ᱪᱮᱫ ᱦᱚᱸ ᱵᱟᱭ ᱦᱚᱨᱚᱜ ᱠᱟᱫᱟ, ᱱᱚᱝᱠᱟ ᱪᱷᱤᱢᱪᱷᱟᱢ ᱦᱚᱲ, ᱩᱱᱤ ᱠᱚ ᱡᱳᱨ ᱠᱟᱛᱮ ᱠᱚ ᱤᱭᱟᱹᱭ ᱠᱟᱱᱟ, ᱫᱟᱞ ᱛᱚᱞ ᱠᱟᱛᱮ ᱠᱚ ᱥᱤᱠᱟᱹᱨ ᱦᱚᱪᱚᱭᱮ ᱠᱟᱱᱟ, ᱠᱤᱱᱛᱩ ᱩᱱᱤ ᱫᱚ ᱵᱟᱭ ᱥᱤᱠᱟᱹᱨ ᱫᱟ ᱛᱚᱵᱩ ᱨᱮᱦᱚᱸ᱾ ᱩᱱᱤ ᱠᱤ ᱜᱚᱡ ᱨᱮᱱᱟᱜ ᱵᱚᱛᱚᱨ ᱵᱟᱹᱱᱩᱜ ᱛᱟᱭᱟ, ᱦᱮᱸ ᱥᱮ ᱵᱟᱝ? ᱮᱠᱟᱞ, ᱮᱠᱟᱞ᱾ ᱡᱚᱛᱚ ᱦᱚᱲ ᱜᱚᱡ ᱨᱮᱱᱟᱜ ᱵᱚᱛᱚᱨ ᱢᱮᱱᱟᱜ ᱛᱟᱵᱚᱱᱟ, ᱡᱤᱣᱤ ᱨᱮᱱᱟᱜ ᱵᱚᱛᱚᱨ ᱢᱮᱱᱟᱜ ᱛᱟᱵᱚᱱᱟ, ᱦᱮᱸ ᱥᱮ? ᱚᱱᱟ ᱚᱠᱛᱚ ᱨᱮ ᱟᱢ ᱚᱱᱟᱜᱮᱢ ᱪᱮᱥᱴᱟᱭᱟ ᱡᱮ ᱱᱚᱣᱟ ᱢᱮᱴᱟᱨ ᱠᱞᱳᱡᱚᱜ ᱢᱟ, ᱟᱨ ᱠᱞᱳᱡᱽ ᱨᱮᱱᱟᱜ ᱮᱢ ᱪᱮᱥᱴᱟᱭᱟ, ᱦᱮᱸ, ᱚᱸᱰᱮ ᱠᱷᱚᱱ ᱵᱟᱧᱪᱟᱜ ᱨᱮᱱᱟᱜ ᱮᱢ ᱪᱮᱥᱴᱟᱭᱟ᱾ ᱮᱵᱟᱨ ᱟᱢ ᱵᱟᱨᱭᱟ ᱡᱤᱱᱤᱥ ᱟᱢᱮᱢ ᱠᱟᱹᱢᱤᱭᱟ, ᱮᱠ ᱛᱚ ᱵᱟᱝ ᱮᱢ ᱢᱮᱱᱟ ᱛᱚ ᱫᱟᱞᱮᱢ ᱡᱚᱢᱟ, ᱦᱮᱸ ᱢᱮᱱ ᱨᱮᱢᱟ ᱟᱨᱚ ᱠᱚ ᱠᱩᱴᱟᱹᱢ ᱢᱮᱭᱟ᱾ ᱡᱚᱠᱷᱚᱱ ᱜᱮᱢ ᱦᱮᱸ ᱠᱟᱜᱼᱟ, ᱦᱮᱸ ᱱᱩᱭ ᱦᱚᱲᱤᱧ ᱡᱚᱢ ᱟᱠᱟᱫᱮᱭᱟ, ᱯᱩᱨᱟᱹ ᱤᱞᱡᱟᱢ ᱟᱢ ᱪᱮᱛᱟᱱ ᱨᱮᱢ ᱦᱟᱛᱟᱣ ᱮᱫᱟ, ᱛᱚ ᱚᱱᱟ ᱛᱮᱦᱚᱸᱢ ᱪᱟᱞᱟᱜ ᱠᱟᱱᱟ᱾ ᱡᱩᱫᱤᱢ ᱢᱮᱱᱫᱟ ᱵᱟᱝ ᱦᱳ, ᱤᱧ ᱫᱚ ᱯᱮ ᱫᱳᱥᱮᱧ ᱠᱟᱱᱟ, ᱤᱧ ᱫᱚ ᱵᱟᱝ, ᱵᱟᱠᱚ ᱵᱟᱹᱜᱤᱭᱟ᱾ ᱪᱮᱫᱟᱜ ᱥᱮ ᱩᱱᱠᱩ ᱡᱟᱦᱟᱸᱭ ᱦᱚᱲ ᱠᱚᱠᱚ ᱠᱩᱠᱞᱤ ᱠᱟᱱᱟ, ᱱᱩᱠᱩ ᱫᱚ ᱟᱸᱫᱷᱟ ᱯᱟᱹᱛᱭᱟᱹᱣ ᱦᱚᱲ ᱠᱟᱱᱟ ᱠᱚ᱾ ᱟᱨ ᱟᱸᱫᱷᱟ ᱯᱟᱹᱛᱭᱟᱹᱣ ᱦᱚᱲ ᱴᱷᱮᱱ ᱫᱚ ᱟᱢᱟᱜ ᱢᱤᱫᱴᱮᱱ ᱠᱟᱛᱷᱟ ᱵᱟᱝ ᱪᱟᱞᱟᱜᱼᱟ, ᱟᱢᱟᱜ ᱞᱚᱡᱤᱠ, ᱟᱢᱟᱜ ᱥᱟᱭᱮᱱᱥ ᱵᱟᱝ ᱪᱟᱞᱟᱜᱼᱟ, ᱵᱟᱝᱜᱮ ᱪᱟᱞᱟᱜᱼᱟ᱾ ᱚᱸᱰᱮ ᱟᱢ ᱚᱱᱟ ᱫᱚ ᱟᱞᱚᱢ ᱟᱥᱚᱜᱼᱟ, ᱱᱮᱡᱽᱡᱚ ᱵᱤᱪᱟᱹᱨ ᱨᱮᱱᱟᱜ ᱫᱚ ᱚᱸᱰᱮ ᱜᱮ ᱟᱥ ᱫᱚ ᱟᱞᱚᱢ ᱟᱥᱚᱜᱼᱟ᱾ ᱪᱮᱫᱟᱜ ᱥᱮ ᱚᱱᱟ ᱠᱟᱛᱷᱟ ᱵᱟᱝ ᱪᱟᱞᱟᱜᱼᱟ᱾ ᱱᱩᱠᱩ ᱨᱮ ᱰᱤᱯᱷᱟᱨᱮᱱᱥ ᱫᱚ ᱚᱱᱟ ᱜᱮ ᱢᱮᱱᱟᱜᱼᱟ, ᱟᱨ ᱮᱴᱟᱜ ᱫᱚ ᱪᱮᱫ ᱜᱮ ᱰᱤᱯᱷᱟᱨᱮᱱᱥ ᱵᱟᱹᱱᱩᱜᱼᱟ, ᱤᱧ ᱞᱟᱹᱭᱟᱢ ᱠᱟᱱᱟ᱾ ᱟᱨ ᱱᱩᱠᱩ ᱡᱟᱦᱟᱸᱭ ᱠᱚ ᱟᱠᱚ ᱛᱮᱠᱚ ᱞᱟᱹᱭᱚᱜ ᱠᱟᱱ, ᱦᱮᱸ, ᱡᱮ ᱤᱧ ᱫᱚᱧ ᱰᱟᱹᱱ ᱠᱟᱱᱟ, ᱤᱧ ᱫᱚᱧ ᱤᱭᱟᱹ ᱠᱟᱱᱟ, ᱱᱩᱠᱩ ᱦᱚᱸ ᱚᱱᱟ ᱡᱤᱱᱤᱥ ᱵᱟᱠᱚ ᱞᱟᱹᱭᱟ᱾ ᱚᱠᱚᱭ ᱴᱷᱮᱱ ᱚᱱᱟ ᱫᱚᱢ ᱵᱟᱹᱱᱩᱜᱼᱟ ᱡᱮ ᱠᱨᱚᱥ ᱠᱚᱥᱪᱮᱱᱟᱭ, ᱤᱧ ᱡᱩᱫᱤᱧ ᱡᱚᱢ ᱟᱠᱟᱫᱮᱭᱟ ᱛᱚ ᱫᱮᱞᱟ ᱱᱚᱣᱟ ᱨᱮᱱᱟᱜ ᱯᱨᱚᱢᱟᱱ ᱯᱟᱸᱡᱟᱭ ᱯᱮ, ᱥᱮ ᱩᱫᱩᱜ ᱤᱧ ᱯᱮ, ᱤᱱᱟᱹ ᱛᱟᱭᱚᱢ ᱫᱳᱥ ᱯᱮ, ᱜᱚᱡᱤᱧ ᱯᱮ, ᱠᱩᱴᱟᱹᱢᱤᱧ ᱯᱮ, ᱱᱳ ᱯᱨᱚᱵᱞᱮᱢ᱾ ᱵᱩᱡᱷᱟᱹᱣ? ᱦᱮᱸ, ᱦᱮᱸ᱾ ᱛᱚ ᱴᱷᱤᱠ᱾ ᱱᱚᱣᱟ ᱠᱟᱱᱟ ᱠᱟᱛᱷᱟ ᱫᱚ᱾ ᱯᱨᱚᱢᱟᱱ ᱛᱚ ᱠᱨᱚᱥ ᱠᱚᱥᱪᱮᱱ ᱞᱮᱠᱟᱱ ᱡᱟᱭᱜᱟ ᱚᱸᱰᱮ ᱵᱟᱹᱱᱩᱜᱼᱟ, ᱪᱮᱫᱟᱜ ᱥᱮ ᱟᱡ ᱮ ᱮᱠᱞᱟ ᱜᱮᱭᱟ ᱟᱨ ᱚᱸᱰᱮ ᱡᱟᱦᱟᱸᱭ ᱠᱚ ᱮᱥᱮᱫ ᱠᱟᱫᱮᱭᱟ ᱩᱱᱠᱩ ᱠᱚ ᱥᱟᱸᱜᱮ ᱜᱮᱭᱟ᱾ ᱦᱮᱸ᱾ ᱦᱮᱸ᱾ ᱱᱚᱣᱟ ᱠᱟᱱᱟ ᱠᱟᱛᱷᱟ ᱫᱚ᱾ ᱛᱚ ᱚᱱᱟ ᱫᱚ ᱴᱷᱤᱠ᱾ ᱛᱚ ᱢᱟᱱᱮ ᱜᱚᱝᱠᱮ ᱱᱚᱝᱠᱟ ᱠᱚ ᱟᱸᱡᱚᱢ ᱵᱟᱲᱟ ᱦᱩᱭ ᱠᱟᱱᱟ, ᱢᱤᱫᱴᱮᱱ ᱢᱟᱱᱮ ᱵᱟᱧᱦᱟᱨᱤᱧ ᱜᱮ, ᱩᱱᱤ ᱢᱮᱱᱟᱭ ᱡᱮ ᱱᱚᱝᱠᱟ ᱤᱭᱟᱹ ᱪᱟᱞᱟᱣ ᱦᱩᱭ ᱞᱮᱱᱟ ᱱᱟᱹᱭ ᱫᱷᱟᱨᱮ, ᱦᱮᱸ ᱥᱮ ᱵᱟᱝ? ᱱᱟᱹᱭ ᱫᱷᱟᱨᱮ ᱞᱤᱧ ᱪᱟᱞᱟᱣ ᱠᱟᱱᱟ, ᱢᱟᱱᱮ ᱟᱹᱭᱩᱵ ᱵᱮᱲᱟ 12ᱴᱟ 1ᱴᱟ ᱥᱮᱫ, ᱩᱱ ᱥᱚᱢᱚᱭ ᱥᱮᱸᱜᱮᱞ ᱡᱩᱞᱩᱜ ᱠᱟᱱᱟ, ᱦᱮᱸ ᱥᱮ? ᱥᱮᱸᱜᱮᱞ ᱡᱩᱞᱩᱜ ᱠᱟᱱᱟ, ᱴᱚᱨᱪ ᱠᱮᱫᱟᱞᱤᱧ, ᱵᱚᱱᱫᱚᱭᱮᱱᱟ᱾ ᱛᱟᱨᱯᱚᱨᱮ ᱟᱨᱚᱧ ᱤᱭᱟᱹ ᱠᱮᱫᱟ, ᱪᱟᱹᱞᱩ ᱠᱮᱫᱟᱞᱤᱧ, ᱤᱭᱟᱹ, ᱵᱚᱱᱫᱚᱭᱮᱱᱟ᱾ ᱛᱟᱨᱯᱚᱨᱮ ᱞᱟᱭᱤᱴ ᱤᱧ ᱚᱯᱷ ᱠᱮᱫ ᱠᱷᱟᱱ ᱫᱚ ᱟᱨᱚ ᱡᱩᱞᱩᱜ ᱠᱟᱱᱟ᱾ ᱟᱨ ᱪᱟᱞᱟᱣ ᱠᱟᱛᱮ ᱯᱚᱨᱮᱨ ᱫᱤᱱ ᱦᱤᱞᱳᱜ ᱞᱤᱧ ᱧᱮᱞ ᱮᱫᱟ ᱡᱮ ᱢᱟᱱᱮ ᱚᱸᱰᱮ ᱫᱚ ᱢᱟᱱᱮ ᱡᱩᱞᱢᱩᱞ ᱨᱮᱱᱟᱜ ᱠᱳᱱᱳ ᱪᱤᱱᱦᱚ ᱵᱟᱹᱱᱩᱜᱼᱟ, ᱡᱮ ᱥᱟᱦᱟᱱ ᱠᱚ ᱢᱮᱱᱟᱜᱼᱟ, ᱡᱟᱦᱟᱱᱟᱜ ᱡᱤᱱᱤᱥ ᱨᱮᱱᱟᱜ ᱪᱮᱫ ᱦᱚᱸ ᱵᱟᱹᱱᱩᱜᱼᱟ᱾ ᱚᱠᱟ ᱡᱟᱭᱜᱟ ᱨᱮᱱᱟᱜ ᱜᱷᱚᱴᱚᱱᱟ ᱠᱟᱱᱟ ᱚᱱᱟᱢ ᱞᱟᱹᱭ ᱠᱮᱫᱟ? ᱛᱚ ᱱᱚᱣᱟ ᱫᱚ ᱟᱞᱮ ᱥᱮᱫ ᱜᱮ ᱱᱚᱛᱮ᱾ ᱦᱮᱸ, ᱢᱟᱱᱮ ᱡᱟᱦᱟᱸ ᱡᱟᱭᱜᱟ ᱨᱮ ᱥᱮᱸᱜᱮᱞ ᱯᱮ ᱧᱮᱞ ᱮᱫᱟ, ᱚᱸᱰᱮᱱᱟᱜ ᱞᱳᱠᱮᱥᱚᱱ ᱢᱮᱱᱛᱮ ᱫᱚ ᱚᱸᱰᱮ ᱪᱮᱫ ᱠᱟᱱᱟ? ᱜᱟᱰᱟ ᱠᱟᱱᱟᱢ ᱞᱟᱹᱭ ᱠᱮᱫᱟ? ᱤᱭᱟᱹ ᱠᱟᱱᱟ, ᱠᱮᱱᱮᱞ᱾ ᱦᱮᱸ? ᱰᱮᱢ, ᱠᱮᱱᱮᱞ, ᱰᱮᱢ, ᱠᱮᱱᱮᱞ᱾ ᱰᱮᱢ, ᱦᱮᱸ᱾ ᱰᱮᱢ ᱠᱟᱱᱟ? ᱠᱮᱱᱮᱞ, ᱠᱮᱱᱮᱞ ᱢᱟᱱᱮ ᱠᱮᱱᱮᱞ ᱦᱮᱡ ᱠᱟᱱᱟ ᱥᱮ ᱰᱮᱢ ᱠᱷᱚᱱᱟᱜ ᱜᱮ, ᱚᱱᱟ ᱦᱳᱭ, ᱦᱳᱭ, ᱦᱳᱭ᱾ ᱱᱟᱹᱭ᱾ ᱴᱷᱤᱠ, ᱴᱷᱤᱠ᱾ ᱤᱧ ᱚᱱᱟ ᱵᱟᱲᱟᱭ ᱜᱮ ᱥᱟᱱᱟᱧ ᱠᱟᱱ ᱛᱟᱦᱮᱸᱫ ᱡᱮ ᱪᱮᱫ ᱛᱟᱦᱮᱸ ᱠᱟᱱᱟ᱾ ᱯᱩᱱᱚ ᱵᱟᱹᱵᱩ, ᱢᱤᱫᱴᱮᱡ ᱠᱟᱛᱷᱟᱧ ᱞᱟᱹᱭᱟᱢ ᱠᱟᱱᱟ᱾ ᱮᱠᱪᱩᱭᱮᱞ ᱟᱢᱟᱜ ᱠᱟᱛᱷᱟ ᱟᱫᱷᱟᱨ ᱛᱮᱜᱮ ᱤᱧ ᱞᱟᱹᱭᱫᱟ, ᱦᱮᱸ ᱥᱮ? ᱚᱸᱰᱮ ᱢᱟ ᱤᱧ ᱵᱟᱹᱧ ᱥᱮᱴᱮᱨ ᱟᱠᱟᱱᱟ, ᱡᱟᱢ ᱞᱟᱹᱭᱫᱟ ᱟᱢᱮᱢ ᱞᱟᱹᱭᱫᱟ, ᱦᱮᱸ ᱥᱮ? ᱟᱢᱟᱜ ᱠᱟᱛᱷᱟ ᱟᱫᱷᱟᱨ ᱛᱮᱜᱮ ᱤᱧ ᱛᱮᱞᱟᱧ ᱨᱩᱣᱟᱹᱲᱟ᱾ ᱦᱮᱸ᱾ ᱠᱟᱛᱷᱟ ᱫᱚ ᱦᱩᱭᱩᱜ ᱠᱟᱱᱟ, ᱟᱹᱰᱤ ᱥᱚᱢᱚᱭ ᱪᱮᱫ ᱪᱤᱠᱟᱹᱜᱼᱟ, ᱱᱚᱣᱟ ᱡᱟᱦᱟᱸ ᱟᱵᱚ ᱵᱷޫᱠᱷᱚᱸᱰ ᱵᱚᱱ ᱧᱮᱞᱟ, ᱡᱟᱦᱟᱸ ᱟᱵᱚ ᱵᱷᱩᱢᱤ ᱵᱚᱱ ᱧᱮᱞᱟ, ᱦᱮᱸ᱾ ᱟᱨ ᱱᱚᱣᱟ ᱵᱷᱩᱢᱤ ᱡᱟᱦᱟᱸ ᱦᱟᱥᱟ ᱠᱟᱱᱟ, ᱱᱚᱣᱟ ᱡᱟᱦᱟᱸ ᱦᱟᱥᱟ ᱨᱮ ᱟᱵᱚ ᱢᱮᱱᱟᱜ ᱵᱚᱱᱟ, ᱱᱚᱣᱟ ᱦᱟᱥᱟ ᱯᱟᱲᱟᱜ ᱞᱮᱠᱟ ᱛᱮᱦᱚᱸ ᱟᱹᱰᱤ ᱠᱤᱪᱷᱩ ᱜᱮᱥ ᱨᱤᱞᱤᱡᱚᱜ ᱜᱮᱭᱟ ᱟᱹᱰᱤ ᱥᱚᱢᱚᱭ᱾ ᱦᱮᱸ, ᱦᱮᱸ᱾ ᱦᱮᱸ ᱥᱮ? ᱢᱤᱛᱷᱮᱱ ᱨᱤᱞᱤᱡᱚᱜᱼᱟ, ᱦᱮᱸ ᱥᱮ? ᱟᱹᱰᱤ ᱵᱤᱵᱷᱤᱱᱱᱚ ᱫᱷᱚᱨᱚᱱᱟᱜ ᱜᱮᱥ ᱟᱵᱚ ᱱᱚᱰᱮ ᱨᱤᱞᱤᱡᱚᱜ ᱜᱮᱭᱟ᱾ ᱟᱨ ᱱᱚᱣᱟ ᱚᱠᱥᱤᱡᱮᱱ ᱥᱚᱝᱥᱯᱚᱨᱥᱚ ᱨᱮ ᱦᱮᱡ ᱠᱟᱛᱮ ᱨᱮᱦᱚᱸ ᱥᱮᱸᱜᱮᱞ ᱡᱩᱞᱩᱜ ᱞᱮᱠᱟᱱᱟᱜ ᱚᱯᱥᱮᱱ ᱦᱚᱸ ᱢᱮᱱᱟᱜ ᱟᱠᱟᱫᱟ᱾ ᱦᱮᱸ? ᱞᱟᱹᱭ ᱠᱟᱱᱟ᱾ ᱦᱩᱭ ᱫᱟᱲᱮᱭᱟᱜᱼᱟ᱾ ᱯᱟᱪᱷᱮ ᱚᱱᱟ ᱡᱤᱱᱤᱥ ᱦᱩᱭᱩᱜ ᱠᱟᱱᱟ, ᱟᱵᱮᱱ ᱛᱤᱨᱮᱵᱮᱱ ᱡᱩᱞ ᱵᱮᱱ ᱧᱮᱞ ᱮᱫᱟ, ᱦᱮᱸ ᱥᱮ? ᱩᱱ ᱡᱚᱠᱷᱚᱱ ᱢᱟ ᱵᱟᱵᱮᱱ ᱴᱚᱪ ᱮᱜᱼᱟ, ᱡᱟᱦᱟᱸ ᱛᱤᱱ ᱨᱮ ᱚᱱᱟ ᱟᱹᱲᱤᱡᱚᱜ ᱠᱟᱱᱟ, ᱩᱱ ᱨᱮᱵᱮᱱ ᱴᱚᱪ ᱮᱜᱼᱟ, ᱪᱟᱦᱮ ᱡᱟᱦᱟᱸ ᱛᱤᱱ ᱨᱮ ᱡᱩᱞᱩᱜ ᱠᱟᱱᱟ, ᱩᱱ ᱨᱮᱵᱮᱱ ᱴᱚᱪ ᱮᱜᱼᱟ᱾ ᱴᱚᱪ ᱛᱮᱢᱟ ᱚᱱᱟ ᱫᱚ ᱵᱟᱢ ᱵᱩᱡᱷᱟᱹᱣ ᱫᱟᱲᱮᱭᱟᱜᱼᱟ᱾ ᱦᱮᱸ᱾ ᱟᱹᱰᱤ ᱪᱮᱦᱨᱟ ᱵᱮᱱ ᱞᱟᱹᱭ᱾ ᱟᱪᱪᱷᱟ, ᱚᱱᱟ ᱢᱟ ᱜᱮᱥ ᱡᱩᱞᱩᱜ ᱠᱟᱱᱟ, ᱜᱮᱥ ᱫᱚ ᱥᱚᱵ ᱥᱚᱢᱚᱭ ᱡᱩᱞ ᱫᱚ ᱵᱟᱝ, ᱟᱨ ᱜᱮᱥ ᱫᱚ ᱡᱩᱞ ᱠᱟᱛᱮ ᱡᱟᱦᱟᱸ ᱨᱮ ᱚᱸᱰᱮ ᱡᱟᱦᱟᱱᱟᱜ ᱜᱟᱡᱟᱲ ᱨᱮ ᱡᱩᱞᱩᱜ ᱠᱟᱱᱟ, ᱚᱱᱠᱟ ᱢᱟ ᱵᱟᱝ ᱠᱟᱱᱟ ᱥᱮ, ᱯᱷᱟᱸᱠᱟ ᱥᱮᱫ ᱨᱮ ᱡᱩᱞᱩᱜ ᱠᱟᱱᱟ, ᱠᱮᱱᱮᱞ ᱥᱮᱫ ᱨᱮ ᱡᱩᱞᱩᱜ ᱠᱟᱱᱟ, ᱰᱮᱢ ᱥᱮᱫ ᱨᱮ ᱡᱩᱞᱩᱜ ᱠᱟᱱᱟ᱾ ᱦᱮᱸ᱾ ᱛᱚ ᱟᱹᱰᱤ ᱥᱚᱢᱚᱭ ᱰᱮᱢ ᱨᱮᱱᱟᱜ ᱡᱟᱦᱟᱸ ᱦᱟᱥᱟ ᱠᱟᱱᱟ, ᱱᱚᱣᱟ ᱦᱚᱸ ᱢᱤᱫ ᱞᱮᱠᱟᱱᱟᱜ ᱢᱤᱛᱷᱮᱱ ᱜᱮᱥ ᱵᱮᱱᱟᱜᱼᱟ, ᱦᱮᱸ ᱥᱮ? ᱚᱱᱟ ᱡᱟᱦᱟᱸ ᱞᱚᱥᱚᱫ ᱡᱟᱦᱟᱸ ᱵᱚ ᱞᱟᱹᱭᱟ, ᱱᱚᱣᱟ ᱥᱮᱭᱟ ᱠᱟᱛᱮ ᱜᱮᱥ ᱵᱮᱱᱟᱜᱼᱟ, ᱵᱷᱩᱲ ᱵᱷᱩᱲᱟᱹᱜᱼᱟ, ᱧᱮᱞᱟᱵᱚ, ᱦᱮᱸ ᱥᱮ? ᱞᱚᱥᱚᱫ ᱵᱷᱩᱲ ᱵᱷᱩᱲᱟᱹᱜᱼᱟ, ᱚᱱᱟ ᱪᱮᱫ ᱠᱟᱱᱟ? ᱜᱮᱥ ᱠᱟᱱᱟ᱾ ᱦᱮᱸ? ᱛᱚ ᱴᱷᱤᱠ ᱜᱮᱭᱟ ᱚᱱᱟ ᱜᱚᱝᱠᱮ᱾ ᱡᱤᱱᱤᱥ ᱛᱮᱦᱚᱸ, ᱦᱮᱸ᱾ ᱦᱮᱸ, ᱚᱱᱟ ᱡᱤᱱᱤᱥ ᱦᱚᱸ ᱦᱩᱭ ᱫᱟᱲᱮᱭᱟᱜᱼᱟ᱾ ᱚᱱᱟ ᱫᱚᱵᱮᱱ ᱞᱟᱹᱭ ᱠᱮᱫᱟ, ᱦᱮᱸ, ᱰᱮᱢ ᱥᱟᱭᱤᱰ ᱨᱮ, ᱚᱱᱟ ᱫᱚ ᱴᱷᱤᱠ ᱜᱮᱭᱟ, ᱠᱤᱱᱛᱩ ᱢᱟᱱᱮ ᱡᱚᱛᱚ ᱠᱟᱛᱷᱟ ᱫᱚ ᱵᱟᱹᱞᱤᱧ ᱞᱟᱹᱭᱫᱟ, ᱢᱟᱱᱮ ᱡᱚᱛᱚ ᱠᱟᱛᱷᱟ ᱞᱟᱹᱭ ᱦᱚᱸ ᱩᱪᱤᱛ ᱫᱚ ᱵᱟᱝ ᱠᱟᱱᱟ, ᱠᱤᱱᱛᱩ ᱢᱟᱱᱮ ᱱᱚᱝᱠᱟ ᱟᱞᱮ ᱢᱤᱫ ᱴᱷᱮᱱ ᱞᱮ ᱪᱟᱞᱟᱣ ᱠᱟᱱᱟ, ᱦᱮᱸ ᱥᱮ, ᱟᱞᱮ ᱵᱟᱧᱦᱟᱨ ᱛᱟᱞᱮ ᱜᱮᱞᱮ ᱪᱟᱞᱟᱣ ᱠᱟᱱᱟ, ᱟᱫᱚ ᱟᱹᱭᱩᱵ ᱵᱮᱲᱟ 12ᱴᱟ ᱮᱠᱴᱟ ᱵᱟᱡᱟᱜ ᱠᱟᱱᱟ, ᱛᱟᱨᱯᱚᱨᱮ ᱚᱱᱠᱟ ᱵᱟᱭᱨᱮ ᱩᱰᱩᱠ ᱠᱟᱱᱟ, ᱩᱱ ᱥᱚᱢᱚᱭ ᱞᱮ ᱡᱮ ᱡᱩᱞᱩᱜ ᱠᱟᱱᱟ, ᱟᱨ ᱛᱟᱦᱚᱞᱮ ᱟᱹᱰᱤ ᱢᱚᱴᱮ ᱯᱟᱹᱪᱤ ᱠᱮᱫ ᱞᱤᱧᱟ, ᱦᱮᱸ ᱥᱮ᱾ ᱛᱟᱨᱯᱚᱨᱮ ᱟᱨᱚ ᱠᱟᱹᱴᱤᱡ ᱯᱚᱨᱮ ᱟᱫᱷ ᱜᱷᱚᱱᱴᱟ ᱯᱚᱨᱮ ᱞᱮ ᱪᱟᱞᱟᱜ ᱠᱟᱱᱟ, ᱟᱫᱚ ᱵᱟᱞᱮ ᱧᱟᱢ ᱞᱮᱫᱟ, ᱛᱚᱠᱷᱚᱱ ᱫᱚ ᱪᱮᱫ ᱦᱚᱸ ᱵᱟᱝ ᱡᱩᱞᱩᱜ ᱠᱟᱱᱟ᱾ ᱢᱟᱱᱮ ᱟᱹᱞᱤᱧ ᱫᱚ ᱵᱟᱹᱞᱤᱧ ᱧᱟᱢ ᱠᱟᱫᱟ, ᱩᱱᱤ ᱜᱮ ᱧᱟᱢ ᱠᱟᱫᱟᱭ᱾ ᱚᱱᱟ ᱠᱚ ᱱᱤᱭᱮ ᱪᱮᱫ ᱵᱮᱱ ᱞᱟᱹᱭᱟ? ᱱᱚᱰᱮ ᱫᱚ ᱢᱟᱱᱮ ᱵᱟᱸᱫᱷ ᱦᱚᱸᱛᱚ ᱵᱟᱹᱱᱩᱜᱼᱟ ᱥᱮ, ᱟᱨ ᱱᱚᱝᱠᱟ ᱤᱭᱟᱹ ᱦᱚᱸᱛᱚ ᱵᱟᱹᱱᱩᱜᱼᱟ ᱡᱮ ᱚᱠᱟ ᱡᱟᱭᱜᱟ ᱨᱮᱢ ᱞᱟᱹᱭ ᱠᱮᱫᱟ ᱚᱱᱟ ᱫᱚ? ᱚᱠᱟ ᱡᱟᱭᱜᱟ ᱨᱮᱢ ᱞᱟᱹᱭ ᱠᱮᱫᱟ? ᱱᱚᱛᱮ ᱟᱞᱮ ᱥᱮᱫ ᱨᱮᱜᱮ, ᱱᱚᱣᱟ ᱤᱭᱟᱹ, ᱟᱞᱮ ᱱᱚᱱᱛᱮ ᱞᱳᱠᱟᱞ᱾ ᱚᱸᱰᱮ ᱫᱚ ᱪᱮᱫ ᱢᱮᱱᱟᱜᱼᱟ? ᱚᱸᱰᱮ ᱫᱚ ᱪᱮᱫ ᱠᱟᱱᱟ? ᱜᱟᱹᱰᱭᱟᱹ, ᱢᱟᱱᱮ ᱪᱮᱫ ᱠᱟᱱᱟ? ᱯᱷᱟᱸᱠᱟ ᱡᱟᱭᱜᱟ? ᱯᱷᱟᱸᱠᱟ ᱡᱟᱭᱜᱟ, ᱠᱷᱮᱛ᱾ ᱦᱮᱸ, ᱯᱷᱟᱸᱠᱟ ᱡᱟᱭᱜᱟ ᱨᱮ᱾ ᱟᱨᱮ ᱟᱢ ᱚᱱᱟ ᱟᱞᱮ ᱱᱚᱰᱮ ᱢᱤᱫᱴᱮᱡ ᱜᱷᱚᱴᱚᱱᱟ᱾ ᱟᱞᱮ ᱱᱚᱰᱮ ᱵᱟᱹᱭᱦᱟᱹᱲ ᱢᱮᱱᱟᱜ ᱟᱠᱟᱫᱼᱟ, ᱯᱩᱨᱟᱹ ᱯᱷᱟᱸᱠᱟ ᱵᱟᱹᱭᱦᱟᱹᱲ ᱠᱟᱱᱟ, ᱦᱮᱸ ᱥᱮ? ᱦᱮᱸ᱾ ᱞᱚᱞᱚ ᱫᱤᱱ ᱠᱟᱱᱟ, ᱟᱨ ᱚᱸᱰᱮ ᱠᱨᱤᱠᱮᱴ ᱜᱨᱟᱣᱩᱱᱰ ᱢᱮᱱᱟᱜᱼᱟ᱾ ᱛᱚ ᱚᱱᱮ ᱵᱟᱹᱭᱦᱟᱹᱲ ᱮᱠᱪᱩᱭᱮᱞ ᱡᱟᱦᱟᱸ ᱴᱷᱮᱡ ᱟᱞᱮ ᱞᱮ ᱱᱤᱭᱟᱹ ᱫᱷᱟᱣ, ᱡᱟᱦᱟᱸ ᱴᱷᱮᱡ ᱟᱞᱮ ᱞᱮ, ᱦᱮᱸ, ᱦᱮᱸ, ᱟᱞᱮ ᱡᱟᱦᱟᱸ ᱴᱷᱮᱡ ᱞᱮ ᱚᱱᱟ ᱡᱟᱦᱟᱸ ᱞᱮ ᱯᱨᱳᱜᱨᱟᱢ ᱨᱮ ᱮᱠᱪᱩᱭᱮᱞ ᱢᱚᱫᱚᱱ ᱦᱮᱢᱵᱨᱚᱢ ᱡᱟᱦᱟᱸ ᱞᱮᱠᱟᱱᱟᱜ ᱡᱟᱭᱜᱟᱭ ᱠᱷᱚᱡ ᱞᱮᱱᱟ, ᱦᱮᱸ ᱥᱮ? ᱢᱚᱫᱚᱱ ᱦᱮᱢᱵᱨᱚᱢ ᱡᱟᱦᱟᱸ ᱞᱮᱠᱟᱱᱟᱜ ᱡᱟᱭᱜᱟᱭ ᱠᱷᱚᱡ ᱞᱮᱱᱟ, ᱦᱮᱸ ᱥᱮ? ᱦᱮᱸ᱾ ᱠᱳᱱᱳ ᱵᱚᱭᱦᱟ? ᱦᱮᱸ᱾ ᱢᱚᱫᱚᱱ ᱦᱮᱢᱵᱨᱚᱢ ᱡᱟᱦᱟᱸ ᱞᱮᱠᱟᱱᱟᱜ ᱡᱟᱭᱜᱟᱭ ᱠᱷᱚᱡ ᱞᱮᱱᱟ, ᱡᱟᱦᱟᱸ ᱞᱮᱠᱟᱱᱟᱜ ᱯᱚᱨᱤᱵᱮᱥ ᱮ ᱠᱷᱚᱡ ᱞᱮᱱᱟ, ᱚᱱᱠᱟᱱᱟᱜ ᱯᱚᱨᱤᱵᱮᱥ ᱜᱮᱞᱮ ᱮᱢᱟᱣᱟᱫᱮ ᱛᱟᱦᱮᱱᱟ᱾ ᱧᱮᱞ ᱠᱟᱜ ᱜᱮᱭᱟᱢ ᱵᱷᱤᱰᱤᱭᱳ ᱨᱮ, ᱦᱮᱸ ᱥᱮ? ᱦᱮᱸ, ᱧᱮᱞ᱾ ᱢᱚᱡᱽ ᱛᱮ ᱫᱷᱮᱭᱟᱱ ᱠᱟᱛᱮ ᱧᱮᱞᱟ ᱚᱱᱟ ᱵᱷᱤᱰᱤᱭᱳ ᱨᱮ, ᱧᱮᱞᱟ ᱢᱤᱫᱴᱮᱱ ᱟᱹᱰᱤ ᱩᱥᱩᱞ ᱢᱤᱫᱴᱮᱱ ᱚᱱᱟ ᱤᱭᱟᱹ ᱧᱮᱞᱚᱜ ᱠᱟᱱ ᱛᱟᱦᱮᱱᱟ, ᱛᱟᱨ ᱠᱷᱩᱱᱴᱤ ᱧᱮᱞᱚᱜ ᱠᱟᱱ ᱛᱟᱦᱮᱱᱟ, ᱦᱮᱸ ᱥᱮ? ᱦᱮᱸ᱾ ᱟᱹᱰᱤ ᱩᱥᱩᱞ᱾ ᱚᱱᱟ ᱥᱩᱯᱩᱨ ᱨᱮᱜᱮ ᱟᱹᱰᱤ ᱫᱤᱱ ᱢᱟᱲᱟᱝ ᱨᱮ ᱪᱮᱫ ᱠᱚ ᱪᱤᱠᱟᱹ ᱟᱠᱟᱜᱼᱟ, ᱚᱸᱰᱮ ᱠᱚ ᱰᱨᱤᱞ, ᱵᱳᱨᱤᱝ ᱞᱮᱜᱼᱟ ᱠᱚ᱾ ᱦᱮᱸ᱾ ᱟᱹᱰᱤ ᱫᱤᱱ ᱢᱟᱲᱟᱝ, ᱟᱹᱰᱤ ᱢᱟᱨᱮ᱾ ᱮᱵᱟᱨ ᱤᱱᱟᱹ ᱛᱟᱭᱚᱢ ᱟᱹᱰᱤ ᱫᱷᱟᱣ ᱪᱟᱥ ᱦᱩᱭ ᱠᱟᱱᱟ, ᱵᱩᱡᱷᱟᱹᱣ ᱢᱮ, ᱞᱚᱥᱚᱫ ᱯᱚᱥᱚᱫ ᱟᱛᱮ ᱚᱱᱟ ᱡᱟᱢ ᱟᱠᱟᱱᱟ, ᱦᱮᱸ ᱥᱮ? ᱟᱨ ᱩᱱ ᱡᱟᱦᱟᱸ ᱛᱤᱱᱨᱮ ᱵᱳᱨᱤᱝᱚᱜ ᱠᱟᱱ ᱛᱟᱦᱮᱸ, ᱚᱱᱟ ᱛᱟᱨ ᱠᱷᱩᱱᱴᱤ ᱡᱟᱦᱟᱸ ᱛᱤᱱᱨᱮ ᱛᱟᱦᱮᱱᱟ, ᱩᱱ ᱫᱚ ᱤᱧ ᱫᱚ ᱜᱤᱫᱽᱨᱟᱹ ᱜᱮ ᱛᱟᱦᱮᱱᱟ᱾ ᱟᱹᱰᱤ ᱫᱤᱱ ᱨᱮ ᱛᱟᱨ ᱠᱷᱩᱱᱴᱤ ᱞᱟᱭᱤᱱ ᱱᱚᱣᱟ ᱠᱚ ᱵᱤᱫ ᱮᱫ ᱛᱟᱦᱮᱱᱟ, ᱛᱚ ᱩᱱ ᱫᱚ ᱠᱷᱮᱞᱳᱰ ᱦᱩᱭᱩᱜ ᱠᱟᱱ ᱛᱟᱦᱮᱱᱟ, ᱜᱤᱫᱽᱨᱟᱹ ᱚᱠᱛᱚ ᱨᱮᱱᱟᱜ ᱠᱟᱛᱷᱟ ᱠᱟᱱᱟ, ᱦᱮᱸ ᱥᱮ? ᱢᱮᱱᱠᱷᱟᱱ ᱱᱚᱣᱟ ᱡᱟᱦᱟᱸ ᱤᱧ ᱛᱤᱨᱮ ᱠᱟᱹᱴᱤᱡ, ᱞᱟᱹᱭ ᱜᱟᱱᱚᱜᱼᱟ, ᱛᱤᱨᱮ ᱟᱞᱮ ᱡᱩᱣᱟᱹᱱ ᱩᱢᱮᱨ ᱨᱮᱱᱟᱜ ᱠᱟᱛᱷᱟ ᱜᱤᱧ ᱞᱟᱹᱭᱫᱟ, ᱛᱚ ᱟᱞᱮ ᱞᱮ ᱪᱟᱞᱟᱣ ᱠᱟᱱᱟ ᱚᱱᱟ ᱜᱨᱟᱣᱩᱱᱰ ᱨᱮ᱾ ᱟᱨ ᱚᱱᱟ ᱯᱞᱮᱥ ᱨᱮᱜᱮ ᱡᱟᱦᱟᱸ ᱨᱮ ᱟᱞᱮ ᱚᱱᱟ ᱮᱠᱥᱯᱳᱡᱽ ᱵᱟᱠᱷᱨᱟ ᱡᱟᱦᱟᱸ ᱴᱷᱮᱡ ᱡᱟᱭᱜᱟ ᱠᱚᱞᱮ ᱪᱩᱡᱽ ᱞᱮᱫᱟ, ᱚᱱᱟ ᱵᱟᱠᱷᱨᱟ, ᱚᱱᱟ ᱜᱟᱰᱟ ᱟᱲᱮ ᱜᱮ, ᱵᱟᱹᱭᱦᱟᱹᱲ ᱛᱟᱞᱟ, ᱵᱟᱹᱭᱦᱟᱹᱲ ᱢᱩᱪᱟᱹᱫ ᱜᱟᱰᱟ ᱟᱲᱮ, ᱟᱨ ᱚᱱᱟ ᱡᱟᱦᱟᱸ ᱜᱷᱚᱴᱚᱱᱟ ᱜᱷᱚᱴᱟᱜ ᱠᱟᱱᱟ, ᱚᱱᱟ ᱫᱚ ᱦᱩᱭᱩᱜ ᱠᱟᱱᱟ ᱵᱟᱹᱭᱦᱟᱹᱲ ᱛᱟᱞᱟ ᱨᱮᱜᱮ, ᱯᱩᱨᱟᱹ ᱯᱷᱟᱸᱠᱟ ᱱᱮᱛᱟᱨ ᱫᱚ᱾ ᱫᱷᱩᱯ ᱠᱚᱨᱮ ᱥᱮᱸᱜᱮᱞ ᱡᱩᱞᱩᱜ ᱠᱟᱱᱟ᱾ ᱪᱮᱫ ᱞᱮ ᱢᱮᱱᱟ? ᱛᱚ ᱚᱸᱰᱮ ᱪᱤᱠᱟᱹ ᱡᱩᱞᱩᱜ ᱠᱟᱱᱟ ᱭᱟ? ᱟᱨ ᱠᱤᱪᱷᱩ ᱠᱷᱚᱱ ᱯᱚᱨ ᱟᱨᱚ ᱪᱩᱯ ᱠᱚᱨᱮ ᱡᱩᱞᱩᱜ ᱠᱟᱱᱟ᱾ ᱟᱞᱮ ᱞᱮ ᱢᱮᱱᱫᱟ, ᱥᱟᱹᱨᱤ ᱜᱮᱛᱚ ᱪᱤᱠᱟᱹᱛᱮ ᱡᱩᱞᱩᱜᱼᱟ ᱚᱸᱰᱮ ᱫᱚ? ᱪᱮᱫ ᱢᱮᱱᱟᱜᱼᱟ? ᱟᱨᱚ ᱪᱩᱯ ᱠᱚᱨᱮ ᱡᱩᱞᱩᱜ ᱠᱟᱱᱟ᱾ ᱛᱟᱦᱮᱸ ᱞᱮᱱᱟ ᱵᱟᱨ ᱯᱮ ᱜᱚᱴᱟᱝ ᱠᱚᱲᱟ, ᱩᱱᱠᱩ ᱠᱚ ᱢᱮᱱᱫᱟ, "ᱦᱮᱴ, ᱰᱟᱹᱱ ᱠᱟᱱᱟ ᱠᱚ ᱭᱟ, ᱵᱚᱸᱜᱟ ᱠᱟᱱᱟ ᱠᱚ᱾ ᱦᱮᱸ, ᱦᱮᱸ, ᱱᱚᱝᱠᱟ ᱛᱮᱠᱚ ᱯᱟᱨᱚᱢᱚᱜᱼᱟ, ᱥᱚᱥᱟᱱ ᱥᱩᱨ ᱨᱮ ᱢᱮᱱᱟᱜ ᱠᱟᱜᱼᱟ᱾ ᱦᱮᱸ, ᱵᱟᱹᱭᱦᱟᱹᱲ ᱛᱮ, ᱵᱟᱹᱭᱦᱟᱹᱲ ᱨᱮᱫᱚ ᱪᱤᱞᱤ ᱛᱟᱦᱮᱱᱟ? ᱰᱟᱹᱱ ᱛᱟᱦᱮᱱᱟ, ᱰᱟᱹᱱ ᱠᱚ ᱪᱟᱞᱟᱣ ᱦᱤᱡᱩᱜ ᱠᱟᱱᱟ ᱠᱚ᱾ ᱥᱚᱥᱟᱱ ᱥᱮᱫ ᱞᱮᱠᱟᱛᱮ ᱱᱚᱣᱟ ᱜᱮ ᱰᱟᱦᱟᱨ ᱠᱟᱱ ᱛᱟᱠᱚᱣᱟ", ᱢᱤᱫ ᱦᱚᱲᱮ ᱞᱟᱹᱭ ᱠᱮᱫᱟ, "ᱱᱚᱣᱟ ᱜᱮ ᱰᱟᱦᱟᱨ ᱠᱟᱱ ᱛᱟᱠᱚᱣᱟ᱾" ᱟᱪᱪᱷᱟ, ᱰᱟᱦᱟᱨ ᱠᱟᱱᱟ᱾ ᱦᱮᱸ, ᱰᱟᱹᱱ, ᱱᱩᱭ ᱫᱚ ᱰᱟᱹᱱ ᱠᱟᱱᱟᱭ ᱵᱟᱹᱵᱩ, ᱵᱚᱸᱜᱟ ᱠᱟᱱᱟᱭ, ᱟᱹᱰᱤ ᱠᱷᱟᱛᱨᱟ ᱜᱮᱭᱟ ᱱᱩᱭ ᱫᱚ, ᱚᱸᱰᱮ ᱪᱟᱞᱟᱣ ᱵᱟᱝ ᱜᱟᱱᱚᱜᱼᱟ, ᱪᱟᱵᱟ ᱩᱛᱟᱹᱨᱟᱢ, ᱪᱚᱯᱚᱴ ᱩᱛᱟᱹᱨᱟᱢ ᱨᱚᱵᱤ, ᱤᱧ ᱞᱟᱹᱭᱟᱢ ᱠᱟᱱᱟ᱾ ᱪᱚᱯᱚᱴ ᱩᱛᱟᱹᱨᱟᱢ᱾ ᱤᱭᱟᱨ ᱠᱮ ᱵᱟᱝ ᱪᱟᱹᱞᱩᱜᱼᱟ ᱵᱚᱸᱜᱟ ᱥᱟᱶᱛᱮ, ᱤᱧ ᱞᱟᱹᱭᱟᱢ ᱠᱟᱱᱟ᱾ ᱰᱟᱹᱱ ᱠᱟᱱᱟ ᱱᱩᱭ ᱫᱚ, ᱟᱹᱰᱤ ᱠᱷᱟᱛᱟᱨᱱᱟᱠ ᱦᱚᱲ ᱠᱟᱱᱟᱭ, ᱥᱮᱸᱜᱮᱞ ᱡᱩᱞᱩᱜ ᱠᱟᱱᱟ, ᱪᱮᱫ ᱮᱢ ᱢᱚᱱᱮᱭᱟ? ᱪᱮᱫ ᱮᱢ ᱢᱚᱱᱮᱭᱟ? ᱟᱢ ᱫᱚ ᱢᱟᱡᱟᱠ ᱮᱢ ᱵᱩᱡᱷᱟᱹᱣᱟ ᱟᱨᱠᱤ᱾ ᱞᱟᱹᱭᱫᱟᱹᱧ, ᱧᱮᱞ ᱢᱮ, ᱪᱟᱞᱟᱣ ᱠᱟᱛᱮ ᱧᱮᱞ ᱟᱵᱚ, ᱥᱟᱺᱜᱤᱧ ᱠᱷᱚᱱ ᱵᱚ ᱧᱮᱞ ᱟᱵᱚ᱾ ᱥᱟᱺᱜᱤᱧ ᱫᱚ ᱪᱮᱫ, ᱚᱱᱟ ᱟᱥᱯᱟᱥ ᱨᱮ ᱵᱟᱢ ᱪᱟᱞᱟᱣ ᱫᱟᱲᱮᱭᱟᱜᱼᱟ᱾ ᱪᱮᱫ ᱮᱢ ᱢᱮᱱᱫᱟ, ᱩᱱᱤ ᱫᱚ ᱠᱟᱬᱟ ᱜᱮ, ᱵᱟᱭ ᱧᱮᱞ ᱠᱟᱱᱟ? ᱦᱮᱸ? ᱟᱢᱮᱢ ᱪᱟᱞᱟᱜᱼᱟ ᱟᱨ ᱩᱱᱤ ᱛᱤᱸᱜᱩ ᱠᱚᱜᱼᱟᱭ, ᱵᱟᱭ ᱪᱤᱠᱟᱹ ᱢᱮᱭᱟ? ᱩᱱᱤ ᱠᱷᱚᱱ ᱟᱢᱟᱜ ᱫᱟᱲᱮ ᱰᱷᱮᱨ ᱜᱮᱭᱟ᱾ ᱟᱪᱪᱷᱟ, ᱫᱮᱞᱟ ᱥᱮ ᱧᱮᱞ ᱟᱵᱚ᱾ ᱛᱚ ᱢᱮᱱᱫᱟ, ᱧᱮᱞ ᱢᱮ ᱵᱟᱹᱵᱩ, ᱟᱞᱮ ᱫᱚ ᱵᱟᱞᱮ ᱥᱩᱨᱩᱜᱼᱟ, ᱠᱤᱱᱛᱩ᱾ ᱢᱮᱱᱫᱟ, ᱴᱷᱤᱠ ᱟᱪᱷᱮ, ᱟᱯᱮ ᱵᱟᱯᱮ ᱥᱩᱨᱩᱜᱼᱟ, ᱟᱞᱚᱯᱮ ᱥᱩᱨᱩᱜᱼᱟ, ᱵᱟᱴ ᱟᱯᱮᱭᱟᱜ ᱡᱮ ᱚᱱᱟ ᱯᱮ ᱞᱟᱹᱭᱮᱫᱼᱟ, ᱚᱱᱟ ᱠᱟᱹᱴᱤᱡ ᱵᱚ ᱡᱟᱪᱟᱭ ᱞᱟᱹᱜᱤᱫ, ᱫᱮᱞᱟ᱾ ᱪᱟᱞᱟᱣ ᱠᱟᱛᱮ ᱧᱮᱞᱮᱫᱼᱟ ᱵᱚ ᱥᱟᱹᱨᱤ ᱥᱟᱹᱨᱤ ᱜᱮ ᱚᱸᱰᱮ ᱚᱱᱮ ᱡᱟᱦᱟᱸ ᱵᱳᱨᱤᱝ ᱠᱟᱜ ᱛᱟᱦᱮᱸ ᱠᱚ, ᱦᱮᱸ ᱥᱮ? ᱚᱱᱟ ᱯᱩᱨᱟᱹ ᱢᱚᱪᱟ, ᱚᱱᱟ ᱦᱟᱥᱟ ᱵᱷᱩᱲᱠᱟᱹᱣ ᱠᱟᱛᱮ ᱩᱰᱩᱠ ᱟᱠᱟᱱᱟ᱾ ᱦᱟᱥᱟ ᱵᱷᱩᱲᱠᱟᱹᱣ ᱠᱟᱛᱮ ᱩᱰᱩᱠ ᱟᱠᱟᱱᱟ ᱯᱟᱥᱮ ᱨᱮ᱾ ᱤᱱᱟᱹ ᱛᱟᱭᱚᱢ ᱯᱷᱮᱨ ᱟᱨᱦᱚᱸ ᱵᱟᱨ ᱯᱮ ᱫᱤᱱ ᱢᱟᱲᱟᱝ ᱤᱧ ᱚᱸᱰᱮᱧ ᱫᱟᱬᱟ ᱵᱟᱲᱟᱭᱮᱱᱟ, ᱦᱮᱸ, ᱚᱱᱟ ᱜᱨᱟᱣᱩᱱᱰ ᱠᱷᱚᱱ ᱜᱮ, ᱡᱮ ᱟᱠᱷᱤᱨ ᱟᱨ ᱡᱩᱞᱩᱜ ᱠᱟᱱᱟ ᱥᱮ ᱵᱟᱝ᱾ ᱛᱚ ᱟᱨ ᱵᱟᱝ ᱡᱩᱞᱩᱜ ᱠᱟᱱᱟ, ᱪᱮᱫᱟᱜ ᱥᱮ ᱜᱮᱥ ᱪᱟᱵᱟᱭᱮᱱᱟ᱾ ᱟᱨᱦᱚᱸ ᱡᱟᱦᱟᱸ ᱛᱤᱥ ᱚᱠᱟ ᱥᱚᱢᱚᱭ ᱪᱚ ᱡᱩᱞᱩᱜᱼᱟ᱾ ᱛᱚ ᱠᱤᱪᱷᱩ ᱠᱤᱪᱷᱩ ᱡᱤᱱᱤᱥ ᱛᱟᱦᱮᱱ ᱠᱟᱱᱟ ᱡᱮ ᱚᱸᱰᱮ ᱡᱟᱦᱟᱱᱟᱜ ᱪᱤᱱᱦᱟᱹ ᱵᱟᱝ ᱛᱟᱦᱮᱱᱟ ᱢᱮᱱᱛᱮ ᱫᱚ ᱡᱮ ᱚᱸᱰᱮ ᱵᱟᱝ ᱦᱩᱭᱩᱜᱼᱟ᱾ ᱛᱚ ᱦᱩᱭᱩᱜᱼᱟ, ᱚᱸᱰᱮ ᱦᱟᱥᱟ ᱯᱟᱲᱟᱜᱚᱜᱼᱟ, ᱚᱱᱟ ᱯᱟᱲᱟᱜ ᱞᱮᱠᱟ ᱛᱮᱜᱮ ᱜᱮᱥ ᱨᱤᱞᱤᱡᱚᱜᱼᱟ, ᱩᱰᱩᱠᱚᱜᱼᱟ, ᱟᱨ ᱚᱠᱥᱤᱡᱮᱱ ᱨᱮᱱᱟᱜ ᱥᱚᱝᱥᱯᱚᱨᱥᱚ ᱨᱮ ᱦᱮᱡ ᱞᱮᱱᱠᱷᱟᱱ ᱥᱮᱸᱜᱮᱞ ᱡᱩᱞᱩᱜᱼᱟ᱾ ᱱᱚᱣᱟ ᱫᱚ ᱪᱮᱫ ᱦᱚᱸ ᱚᱞᱚᱠᱤᱠ ᱵᱟᱝ ᱠᱟᱱᱟ, ᱪᱮᱫ ᱦᱚᱸ ᱵᱚᱸᱜᱟ ᱫᱟᱲᱮ ᱵᱟᱝ ᱠᱟᱱᱟ᱾ ᱱᱚᱜᱼᱚᱭ ᱱᱚᱝᱠᱟᱱᱟᱜ ᱯᱨᱟᱠᱨᱤᱛᱤᱠ ᱜᱷᱚᱴᱱᱟ ᱠᱚ ᱟᱵᱚ ᱴᱷᱮᱱ ᱵᱮᱠᱠᱷᱟ ᱵᱟᱝ ᱛᱟᱦᱮᱸ ᱟᱠᱟᱱ ᱠᱷᱟᱹᱛᱤᱨ ᱛᱮᱜᱮ ᱟᱵᱚ ᱟᱸᱫᱷᱟ ᱯᱟᱹᱛᱭᱟᱹᱣ ᱨᱮᱵᱚ ᱧᱩᱨ ᱟᱠᱟᱱᱟ᱾ ᱵᱩᱡᱷᱟᱹᱣ ᱠᱮᱫᱟᱢ? ᱮᱴᱟᱜ ᱫᱚ ᱪᱮᱫ ᱜᱮ ᱵᱟᱝ᱾ ᱦᱮᱸ ᱛᱚ ᱜᱚᱝᱠᱮ, ᱟᱵᱮᱱ ᱫᱚ ᱢᱟᱱᱮ ᱵᱷᱩᱛ ᱵᱚᱸᱜᱟ ᱵᱟᱵᱮᱱ ᱯᱟᱹᱛᱭᱟᱹᱣ ᱠᱚᱣᱟ ᱛᱚ, ᱚᱱᱟ ᱠᱷᱟᱹᱛᱤᱨ ᱢᱟᱱᱮ ᱠᱤᱪᱷᱩ ᱟᱞᱚᱠᱤᱠ ᱜᱷᱚᱴᱚᱱᱟ ᱠᱚᱞᱤᱧ ᱞᱟᱹᱭ ᱟᱵᱮᱱ ᱠᱟᱱᱟ᱾ ᱦᱮᱸ, ᱵᱟᱵᱮᱱ ᱦᱳᱭ, ᱚᱱᱟ ᱫᱚ ᱯᱟᱹᱛᱭᱟᱹᱣ ᱫᱚ ᱵᱟᱝᱟ, ᱢᱟᱱᱮ ᱚᱱᱟ ᱠᱚᱫᱚ ᱤᱫᱤ ᱠᱟᱛᱮ, ᱦᱮᱸ, ᱚᱱᱟ ᱠᱚ ᱤᱫᱤ ᱠᱟᱛᱮ ᱵᱤᱰᱟᱹᱣ ᱦᱩᱭ ᱠᱟᱱᱟ ᱥᱮ᱾ ᱛᱚ ᱱᱤᱛ ᱫᱷᱟᱹᱨᱤᱡ ᱛᱮ ᱥᱟᱹᱨᱤᱭᱟᱜ ᱵᱟᱝ ᱧᱟᱯᱟᱢ ᱟᱠᱟᱱᱟ᱾ ᱦᱮᱸ᱾ ᱟᱨ ᱡᱟᱦᱟᱸ ᱡᱤᱱᱤᱥ ᱥᱟᱹᱨᱤᱭᱟᱜ ᱵᱟᱝ ᱧᱟᱯᱟᱢᱟ, ᱚᱱᱟ 25 ᱵᱚᱪᱷᱚᱨ ᱫᱷᱚᱨᱮ ᱡᱟᱦᱟᱸ ᱡᱤᱱᱤᱥ ᱦᱚᱲᱮ ᱪᱷᱩᱴᱟᱹᱣ ᱟᱠᱟᱱᱟ, ᱦᱮᱸ, ᱟᱨ ᱚᱱᱟ ᱨᱮᱱᱟᱜ ᱵᱮᱠᱠᱷᱟ, ᱥᱟᱭᱮᱱᱴᱤᱯᱷᱤᱠ ᱵᱮᱠᱠᱷᱟᱭ ᱞᱟᱹᱭ ᱫᱟ, ᱚᱱᱠᱟᱱᱟᱜ ᱪᱮᱫ ᱦᱚᱸ ᱮᱞᱤᱢᱮᱱᱴ ᱵᱟᱹᱱᱩᱜᱼᱟ, ᱚᱱᱠᱟᱱᱟᱜ ᱪᱮᱫ ᱞᱮᱠᱟᱱᱟᱜ ᱦᱚᱸ ᱚᱥᱛᱤᱛᱛᱚ ᱵᱟᱹᱱᱩᱜᱼᱟ᱾ ᱡᱟᱦᱟᱸ ᱞᱮᱠᱟ ᱟᱵᱚ ᱟᱛᱢᱟ, ᱵᱷᱩᱛ, ᱯᱨᱮᱛ ᱡᱟᱦᱟᱸ ᱜᱟᱞᱢᱟᱨᱟᱣ ᱵᱚ ᱞᱟᱹᱭᱟ, ᱱᱚᱣᱟ ᱫᱚ ᱯᱩᱨᱟᱹ ᱵᱳᱭᱜᱟᱱᱤᱠ ᱠᱟᱛᱷᱟ ᱠᱟᱱᱟ, ᱵᱤᱱ ᱟᱫᱷᱟᱨ ᱠᱟᱛᱷᱟ ᱠᱟᱱᱟ᱾ ᱡᱟᱦᱟᱸᱴᱟᱜ ᱡᱤᱱᱤᱥ ᱧᱮᱞᱚᱜᱚᱜᱼᱟ, ᱛᱟᱦᱮᱱᱟ, ᱛᱚ ᱚᱱᱟ ᱢᱤᱫᱴᱮᱱ ᱢᱮᱴᱟᱨ ᱡᱤᱱᱤᱥ ᱛᱟᱦᱮᱱ ᱦᱩᱭᱩᱜ ᱛᱟᱭᱟ, ᱵᱳᱭᱜᱟᱱᱤᱠ ᱵᱮᱠᱠᱷᱟ ᱞᱮᱠᱟᱛᱮ᱾ ᱦᱮᱸ ᱛᱚ ᱜᱚᱝᱠᱮ᱾ ᱚᱱᱟ, ᱟᱨ ᱚᱱᱟ ᱵᱟᱲᱟᱭ ᱞᱟᱹᱜᱤᱫ ᱟᱵᱚᱣᱟᱜ ᱡᱟᱦᱟᱸ ᱜᱮᱱᱮᱱ ᱤᱱᱫᱨᱤᱭᱚ ᱢᱮᱱᱟᱜᱼᱟ, ᱦᱮᱸ ᱥᱮ, ᱚᱱᱟ ᱚᱠᱟᱴᱟᱜ ᱛᱮᱢ ᱚᱵᱡᱟᱨᱵᱷ ᱮᱫᱟ? ᱢᱮᱫ ᱛᱮ, ᱞᱩᱛᱩᱨ ᱛᱮ, ᱟᱹᱭᱠᱟᱹᱣ ᱛᱮ, ᱪᱮᱫ ᱛᱮ? ᱚᱠᱟᱴᱟᱜ ᱛᱮᱦᱚᱸ ᱵᱟᱝ᱾ ᱛᱟᱨ ᱢᱟᱱᱮ ᱚᱱᱟ ᱡᱤᱱᱤᱥ ᱚᱥᱛᱤᱛᱛᱚ ᱪᱤᱠᱟᱹ ᱛᱟᱦᱮᱸ ᱫᱟᱲᱮᱭᱟᱜᱼᱟ? ᱦᱮᱸ᱾ ᱚᱱᱟ ᱚᱥᱛᱤᱛᱛᱚ ᱨᱮ ᱛᱟᱦᱮᱸ ᱞᱟᱹᱜᱤᱫ ᱡᱟᱦᱟᱸᱴᱟᱜ ᱯᱷᱚᱨᱢ ᱨᱮ ᱛᱚ ᱛᱟᱦᱮᱸ ᱦᱩᱭᱩᱜ ᱛᱟᱭᱟ᱾ ᱦᱚᱭᱛᱚ ᱵᱮᱵᱽ ᱯᱷᱚᱨᱢ ᱨᱮ ᱢᱮᱱᱟᱜᱼᱟ, ᱥᱟᱣᱩᱱᱰ ᱯᱷᱚᱨᱢ ᱨᱮ ᱢᱮᱱᱟᱜᱼᱟ, ᱞᱤᱠᱩᱭᱤᱰ ᱯᱷᱚᱨᱢ ᱨᱮ ᱢᱮᱱᱟᱜᱼᱟ, ᱠᱚᱴᱷᱤᱱ ᱯᱷᱚᱨᱢ ᱨᱮ ᱢᱮᱱᱟᱜᱼᱟ᱾ ᱡᱮᱢᱚᱱ ᱫᱟᱜ, ᱫᱟᱜ ᱫᱚ ᱯᱮᱭᱟ ᱯᱷᱚᱨᱢ ᱨᱮ ᱛᱟᱦᱮᱱ ᱠᱟᱱᱟ, ᱦᱮᱸ ᱥᱮ? ᱠᱚᱴᱷᱤᱱ, ᱡᱚᱞᱤᱭᱚ, ᱵᱟᱥᱯᱚ᱾ ᱢᱮᱱᱠᱷᱟᱱ ᱫᱟᱜ ᱠᱟᱱ ᱜᱮᱭᱟ ᱥᱮ? ᱦᱮᱸ᱾ ᱯᱮᱭᱟ ᱨᱩᱯ ᱛᱟᱭ᱾ ᱛᱟᱦᱚᱞᱮ ᱩᱱᱠᱩ ᱰᱟᱹᱱ ᱵᱚᱸᱜᱟ ᱫᱚ ᱚᱠᱟ ᱨᱩᱯ ᱨᱮᱠᱚ ᱛᱟᱦᱮᱱ ᱠᱟᱱᱟ? ᱠᱚᱢ ᱥᱮ ᱠᱚᱢ ᱱᱤᱱᱟᱹᱜ ᱞᱚᱡᱤᱠ ᱠᱚ ᱦᱩᱭᱩᱜ ᱫᱚᱨᱠᱟᱨ ᱠᱟᱱᱟ ᱥᱟᱢᱟᱝ ᱨᱮ᱾ ᱟᱪᱪᱷᱟ, ᱪᱚᱞᱚ, ᱟᱢ ᱡᱟᱦᱟᱸ ᱚᱵᱷᱤᱜᱽᱜᱚᱛᱟᱢ ᱞᱟᱹᱭᱮᱫ ᱛᱟᱦᱮᱱᱟ, ᱞᱟᱹᱭ ᱛᱟᱞᱟᱝ ᱢᱮ, ᱟᱨ ᱪᱮᱫ ᱡᱟᱦᱟᱸᱢ ᱞᱟᱹᱭᱮᱫ ᱛᱚ, ᱯᱟᱹᱛᱭᱟᱹᱣ ᱦᱚᱪᱚ ᱨᱮᱱᱟᱜ ᱞᱤᱧ ᱪᱮᱥᱴᱟ ᱞᱮᱜᱮ, ᱡᱩᱫᱤ ᱞᱤᱧ ᱫᱟᱲᱮᱭᱟᱜ ᱠᱷᱟᱱ ᱫᱚ, ᱟᱨ ᱵᱟᱵᱮᱱ ᱯᱟᱹᱛᱭᱟᱹᱜ ᱠᱷᱟᱱ ᱫᱚ ᱪᱮᱫ ᱞᱤᱧ ᱪᱤᱠᱟᱹ ᱫᱟᱲᱮᱭᱟᱜᱼᱟ? ᱡᱟᱦᱟᱸ ᱞᱮᱠᱟ ᱡᱩᱠᱛᱤ ᱛᱚ ᱩᱫᱩᱜ ᱫᱟᱲᱮᱭᱟᱜᱼᱟ ᱵᱮᱱ, ᱚᱱᱟ ᱜᱮᱛᱚ ᱵᱮᱴᱟᱨᱚᱜᱼᱟ ᱚᱱᱟ ᱜᱮ᱾ ᱦᱮᱸ᱾ ᱤᱧ ᱡᱮ ᱱᱚᱝᱠᱟᱱ ᱦᱚᱲ ᱫᱚ ᱵᱟᱝ ᱠᱟᱹᱱᱟᱹᱧ ᱡᱮ, ᱟᱪᱪᱷᱟ, ᱮᱱᱦᱤᱞᱳᱜ ᱵᱩᱡᱷᱟᱹᱣ ᱢᱮ, ᱢᱚᱫᱚᱱ ᱦᱮᱢᱵᱨᱚᱢ ᱡᱩᱫᱤ ᱟᱡ ᱡᱟᱦᱟᱱᱟᱜ ᱫᱟᱲᱮ ᱩᱫᱩᱜ ᱠᱮᱭᱟ, ᱟᱪᱪᱷᱟ, ᱤᱧ ᱵᱟᱝ ᱯᱟᱹᱛᱭᱟᱹᱣ ᱨᱮᱱᱟᱜ ᱡᱟᱦᱟᱱᱟᱜ ᱚᱯᱥᱮᱱ ᱛᱟᱦᱮᱸ ᱞᱮᱱᱟ ᱤᱧ ᱴᱷᱮᱱ? ᱵᱟ᱾ ᱪᱮᱫᱟᱜ ᱥᱮ ᱞᱟᱭᱤᱵᱷ ᱪᱟᱹᱞᱩᱜ ᱠᱟᱱᱟ, ᱮᱰᱤᱴᱤᱝ ᱵᱷᱤᱰᱤᱭᱳ ᱢᱟ ᱵᱟᱝ ᱠᱟᱱᱟ᱾ ᱵᱟ᱾ ᱚᱸᱰᱮ ᱡᱩᱫᱤ ᱡᱟᱦᱟᱸᱴᱟᱜ ᱦᱚᱸ ᱢᱤᱫᱴᱮᱡ ᱩᱫᱩᱜ ᱠᱮᱭᱟᱭ, ᱡᱟᱦᱟᱸ ᱞᱮᱠᱟᱱᱟᱜ ᱜᱮ ᱢᱤᱫᱴᱮᱡ ᱩᱫᱩᱜ ᱠᱮᱭᱟᱭ, ᱦᱮᱸ᱾ ᱛᱟᱞ ᱨᱮᱦᱚᱸ ᱤᱧ ᱚᱸᱰᱮ ᱦᱮᱸ ᱜᱮ ᱢᱮᱱ ᱦᱩᱭ ᱠᱚᱜ ᱛᱤᱧᱟ, 50 ᱞᱟᱠᱷ ᱴᱟᱠᱟ ᱤᱧ ᱚᱸᱰᱮ ᱞᱮᱠᱷᱟ ᱦᱩᱭ ᱠᱚᱜ ᱛᱤᱧᱟ᱾ ᱛᱤᱱᱟᱹᱜ ᱦᱚᱲ ᱢᱮᱱᱟᱜ ᱠᱚᱣᱟ ᱚᱸᱰᱮ, ᱢᱤᱰᱤᱭᱟᱣᱟᱜ ᱠᱮᱢᱮᱨᱟ ᱢᱮᱱᱟᱜᱼᱟ᱾ ᱡᱮ ᱢᱤᱰᱤᱭᱟ ᱠᱮᱢᱮᱨᱟ ᱢᱟ ᱤᱧ ᱨᱮᱱ ᱢᱟ ᱵᱟᱝ ᱠᱟᱱᱟ, ᱥᱟᱶᱛᱟ ᱢᱮᱱᱛᱮ ᱤᱧ ᱨᱮᱱ ᱦᱚᱲ ᱫᱚ ᱵᱟᱝ ᱠᱟᱱᱟᱭ᱾ ᱵᱟ᱾ ᱩᱱᱤ ᱢᱟ ᱢᱤᱰᱤᱞ ᱯᱚᱭᱮᱱᱴ ᱨᱮᱱ ᱦᱚᱲ ᱠᱟᱱᱟᱭ ᱥᱮ᱾ ᱦᱮᱸ᱾ ᱵᱟᱝ ᱫᱚ ᱢᱚᱫᱚᱱ ᱦᱮᱢᱵᱨᱚᱢ ᱨᱮᱱ ᱮ ᱛᱟᱦᱮᱸ ᱞᱮᱱ, ᱵᱟᱝ ᱫᱚ ᱤᱧ ᱨᱮᱱ ᱮ ᱛᱟᱦᱮᱸ ᱞᱮᱱ᱾ ᱟᱨ ᱚᱱᱟ ᱯᱩᱨᱟᱹ ᱞᱟᱭᱤᱵᱷ ᱪᱟᱹᱞᱩᱜ ᱠᱟᱱᱟ, ᱢᱟᱱᱮ ᱫᱤᱥᱚᱢ ᱨᱮᱱ ᱦᱚᱲ ᱦᱚᱸᱠᱚ ᱛᱟᱦᱮᱸ ᱞᱮᱱᱟ᱾ ᱞᱟᱭᱤᱵᱷ ᱡᱩᱫᱤ ᱪᱟᱹᱞᱩᱜ ᱠᱟᱱᱟ, ᱛᱟᱦᱚᱞᱮ ᱫᱤᱥᱚᱢ ᱨᱮᱱ ᱦᱚᱲ ᱠᱚ ᱛᱟᱦᱮᱸ ᱞᱮᱱᱟ᱾ ᱚᱸᱰᱮ ᱡᱟᱦᱟᱱᱟᱜ ᱜᱮ ᱩᱫᱩᱜ ᱠᱮᱭᱟ, ᱵᱟᱝ ᱢᱮᱱ ᱨᱮᱱᱟᱜ ᱢᱟ ᱤᱧᱟᱹᱜ ᱢᱟ ᱚᱯᱥᱮᱱ ᱜᱮ ᱵᱟᱝ ᱛᱟᱦᱮᱸ ᱞᱮᱱᱟ᱾ ᱨᱚᱵᱤᱱ ᱦᱮᱢᱵᱨᱚᱢ ᱫᱚ ᱥᱟᱹᱨᱤ ᱥᱟᱹᱨᱤ ᱜᱮ ᱢᱮᱱᱫᱟ, ᱚᱱᱠᱟᱱᱟᱜ ᱡᱟᱦᱟᱱᱟᱜ ᱡᱩᱫᱤ ᱡᱟᱦᱟᱸ ᱛᱤᱥ ᱯᱨᱩᱯᱷ ᱜᱚᱫᱚᱜᱼᱟ ᱥᱮ, ᱛᱚ ᱤᱧ ᱞᱟᱹᱭᱫᱟ, ᱤᱧ ᱛᱟᱦᱮᱸ ᱫᱤᱞ ᱠᱷᱚᱱᱤᱧ ᱮᱠᱥᱮᱯᱴᱟ᱾ ᱦᱮᱸ ᱛᱚ᱾ ᱵᱤᱜᱽᱜᱟᱱ ᱪᱤᱱᱛᱟᱹ ᱫᱷᱟᱨᱟ ᱦᱚᱲ ᱫᱚ ᱚᱠᱟᱴᱟᱜ ᱫᱚ ᱵᱟᱝ ᱠᱚ ᱢᱮᱱᱟ᱾ ᱯᱨᱩᱯᱷ ᱧᱟᱢ ᱟᱠᱟᱱᱟ ᱢᱟᱱᱮ ᱢᱟᱱᱟᱣ ᱦᱩᱭᱩᱜ ᱠᱟᱱᱟ᱾ ᱠᱳᱱᱳ ᱚᱯᱥᱮᱱ ᱵᱟᱹᱱᱩᱜᱼᱟ᱾ ᱵᱟᱝ ᱢᱮᱱ ᱨᱮᱱᱟᱜ ᱪᱮᱫ ᱵᱟᱹᱱᱩᱜᱼᱟ, ᱪᱮᱫ ᱦᱚᱸ ᱞᱟᱡᱟᱣ ᱵᱚᱛᱚᱨ ᱪᱮᱫ ᱛᱟᱦᱮᱱ ᱛᱤᱧᱟ? ᱵᱚᱸᱜᱟ ᱡᱩᱫᱤ ᱜᱟᱯᱟ ᱠᱚ ᱟᱵᱤᱥᱠᱟᱨ ᱮᱱᱟ, ᱥᱟᱹᱨᱤᱜᱮ ᱯᱨᱩᱯᱷ ᱯᱨᱚᱢᱟᱱ ᱧᱟᱢ ᱮᱱᱟ, ᱩᱱᱠᱩᱣᱟᱜ ᱫᱟᱲᱮ ᱢᱮᱱᱟᱜ ᱟᱠᱟᱫ, ᱦᱮᱸ ᱥᱮ, ᱚᱞᱚᱠᱤᱠ ᱫᱟᱲᱮ ᱢᱮᱱᱟᱜ ᱟᱠᱟᱫ, ᱫᱟᱹᱭᱵᱤ ᱥᱚᱠᱛᱤ ᱢᱮᱱᱟᱜᱼᱟ, ᱡᱩᱫᱤ ᱜᱟᱯᱟ ᱯᱨᱩᱯᱷ ᱮᱱᱟ, ᱤᱱ ᱠᱮᱥ, ᱤᱧ ᱢᱟ ᱟᱹᱰᱤ ᱞᱟᱸᱫᱟ ᱞᱟᱸᱫᱟ ᱛᱤᱧ ᱢᱮᱱᱟ, ᱦᱮᱸ ᱜᱚᱢᱠᱮ, ᱤᱧ ᱢᱟᱱᱟᱣᱟ, ᱱᱚᱣᱟ ᱢᱮᱱᱟᱜᱼᱟ᱾ ᱢᱮᱱᱠᱷᱟᱱ ᱛᱤᱱ ᱵᱷᱳᱨ ᱵᱟᱭ ᱧᱟᱢᱚᱜ ᱠᱟᱱᱟ, ᱤᱧ ᱫᱚ ᱟᱸᱫᱷᱟ ᱯᱟᱹᱛᱭᱟᱹᱣ ᱦᱚᱲ ᱞᱮᱠᱟ ᱫᱚ ᱚᱱᱟ ᱫᱚ ᱵᱟᱝ ᱜᱤᱧ, ᱚᱱᱟ ᱫᱚ ᱦᱮᱸ ᱵᱟᱹᱧ ᱢᱮᱱ ᱫᱟᱲᱮᱭᱟᱜᱼᱟ᱾ ᱦᱮᱸ᱾ ᱛᱚ ᱢᱟᱱᱮ ᱟᱞᱮ ᱨᱮᱱ ᱱᱤᱛᱚᱜ ᱦᱚᱸ ᱢᱟᱱᱮ ᱤᱭᱟᱹ ᱛᱟᱠᱚ ᱢᱮᱱᱟᱜ ᱠᱚᱜᱮᱭᱟ, ᱵᱩᱰᱤ ᱜᱚ ᱛᱟᱠᱚ ᱢᱮᱱᱟᱜ ᱠᱚᱜᱮᱭᱟ, ᱩᱱᱠᱩ ᱠᱚ ᱢᱮᱱ ᱜᱮᱭᱟ ᱡᱮ ᱟᱞᱮᱭᱟᱜ ᱥᱚᱢᱚᱭ ᱫᱚ ᱱᱚᱝᱠᱟ ᱢᱟᱱᱮ ᱵᱟᱡᱟᱨ ᱠᱚᱫᱚ ᱩᱱᱟᱹᱜ ᱫᱚ ᱵᱟᱝ ᱛᱟᱦᱮᱸ ᱠᱟᱱᱟ ᱛᱚ, ᱵᱤᱨ ᱜᱟᱡᱟᱲ ᱞᱮᱠᱟ ᱛᱟᱦᱮᱸ ᱠᱟᱱᱟ, ᱡᱷᱩᱲ ᱠᱚ ᱛᱟᱦᱮᱸ ᱠᱟᱱᱟ ᱫᱚᱢᱮ ᱱᱚᱛᱮ ᱫᱚ, ᱟᱵᱚ ᱥᱮᱫ ᱫᱚ᱾ ᱟᱨ ᱛᱟᱦᱚᱞᱮ ᱱᱚᱛᱮ ᱢᱟᱱᱮ ᱦᱩᱲᱩ ᱠᱚ ᱪᱟᱥ ᱛᱟᱦᱮᱸᱫ ᱥᱮ, ᱪᱟᱥ ᱥᱚᱢᱚᱭ ᱟᱫᱚ ᱛᱟᱦᱚᱞᱮ ᱚᱸᱰᱮ ᱜᱮ ᱠᱩᱢᱵᱟᱹ ᱠᱟᱛᱮ ᱛᱟᱦᱮᱱ ᱦᱩᱭᱩᱜ ᱛᱟᱠᱚᱣᱟ, ᱵᱟᱠᱷᱟᱱ ᱫᱚ ᱠᱩᱢᱵᱽᱲᱩᱭᱟᱠᱚ ᱦᱚᱲ, ᱦᱮᱸ ᱥᱮ ᱵᱟᱝ? ᱛᱚ ᱠᱩᱢᱵᱽᱲᱩ ᱠᱷᱟᱱ ᱠᱚ ᱚᱸᱰᱮ ᱜᱮᱠᱚ ᱛᱟᱦᱮᱱᱟ᱾ ᱛᱚ ᱚᱸᱰᱮ ᱛᱟᱦᱮᱱ ᱥᱚᱢᱚᱭ ᱟᱫᱚ ᱠᱩᱢᱵᱟᱹ ᱠᱚ ᱵᱮᱱᱟᱣᱟ, ᱦᱮᱸ ᱥᱮ ᱵᱟᱝ? ᱠᱩᱢᱵᱟᱹ ᱠᱚ ᱵᱮᱱᱟᱣᱟ, ᱴᱷᱤᱠ ᱜᱮᱭᱟ, ᱜᱤᱛᱤᱡ ᱟᱠᱚ, ᱛᱟᱨᱯᱚᱨᱮ ᱴᱷᱤᱠ ᱟᱹᱭᱩᱵᱚᱜᱼᱟ ᱦᱟᱸᱜ, 11ᱴᱟ 12ᱴᱟ ᱚᱱᱠᱟ ᱵᱟᱡᱟᱜᱼᱟ, ᱵᱟᱪᱪᱟ ᱵᱟᱪᱪᱟ ᱜᱤᱫᱽᱨᱟᱹ ᱞᱮᱠᱟ ᱠᱚ ᱦᱤᱡᱩᱜᱼᱟ, ᱠᱟᱹᱴᱤᱡ ᱠᱟᱹᱴᱤᱡ ᱜᱤᱫᱽᱨᱟᱹ ᱞᱮᱠᱟ᱾ ᱟᱨ ᱠᱩᱢᱵᱟᱹ ᱠᱚ ᱨᱟᱹᱯᱩᱫᱟ, ᱟᱨ ᱠᱚ ᱟᱨᱚ ᱠᱚ ᱵᱮᱱᱟᱣᱟ, ᱩᱱᱠᱩ ᱢᱟᱱᱮ ᱵᱩᱰᱤ ᱛᱟᱠᱚ ᱚᱱᱠᱟ ᱟᱨᱚ ᱠᱚ ᱵᱮᱱᱟᱣᱟ, ᱟᱨ ᱩᱱᱠᱩ ᱠᱚ ᱨᱟᱹᱯᱩᱫᱟ᱾ ᱛᱚ ᱢᱟᱱᱮ ᱟᱫᱚ ᱠᱚ ᱞᱟᱹᱭᱟ ᱡᱮ ᱚᱸᱰᱮ ᱫᱚ ᱚᱱᱟ, ᱦᱮᱸ᱾ ᱟᱪᱪᱷᱟ, ᱚᱱᱟ ᱫᱚ ᱠᱩᱢᱵᱽᱲᱩ ᱵᱚᱸᱜᱟ ᱨᱮᱱᱟᱜ ᱠᱚᱱᱥᱮᱯᱴ ᱮᱢ ᱞᱟᱹᱭ ᱠᱮᱫᱟ᱾ ᱠᱟᱹᱴᱤᱡ ᱠᱟᱹᱴᱤᱡ ᱢᱮᱱ ᱛᱮᱫᱚ ᱠᱩᱢᱵᱽᱲᱩ ᱵᱚᱸᱜᱟ ᱨᱮᱱᱟᱜ, ᱛᱟᱦᱞᱮ ᱥᱤᱥᱟᱹᱲ ᱵᱚᱸᱜᱟ, ᱠᱩᱢᱵᱽᱲᱩ ᱵᱚᱸᱜᱟ ᱡᱟᱦᱟᱸᱭ ᱵᱚᱱ ᱢᱮᱛᱟ ᱠᱚ ᱠᱟᱱᱟ, 1.5 ᱯᱷᱩᱴᱤᱭᱟ᱾ ᱦᱮᱞᱳ᱾ ᱦᱮᱸ, ᱦᱮᱸ, ᱥᱮ ᱦᱮᱸ᱾ ᱜᱩᱰᱨᱟᱹ ᱵᱚᱸᱜᱟ, ᱥᱮ ᱜᱩᱰᱨᱟᱹ ᱵᱚᱸᱜᱟ, ᱢᱟᱱᱮ ᱠᱚᱱᱥᱮᱯᱴ ᱮᱢ ᱞᱟᱹᱭ ᱫᱟ᱾ ᱦᱮᱸ, ᱪᱮᱫ ᱮᱢ ᱞᱟᱹᱭ ᱫᱟ? ᱦᱮᱸ, ᱟᱫᱚ ᱩᱱᱠᱩ ᱢᱟᱱᱮ, ᱟᱫᱚ ᱚᱸᱰᱮ ᱩᱱ ᱥᱚᱢᱚᱭ ᱵᱩᱰᱤ ᱜᱚᱭ ᱞᱟᱹᱭᱮᱫ ᱛᱟᱦᱮᱸᱫ ᱡᱮ ᱚᱸᱰᱮ ᱫᱚ ᱟᱫᱚ ᱵᱟᱝ ᱠᱚ ᱛᱟᱦᱮᱸ ᱦᱚᱪᱚᱣᱟᱞᱮᱭᱟ, ᱢᱟᱱᱮ ᱩᱱᱤᱭᱟᱜ ᱡᱟᱭᱜᱟ ᱠᱟᱱᱟ ᱚᱸᱰᱮ ᱫᱚ, ᱚᱱᱟ ᱠᱷᱟᱹᱛᱤᱨ ᱚᱸᱰᱮ ᱫᱚ ᱵᱟᱝ ᱠᱚ, ᱵᱟᱭ ᱛᱟᱦᱮᱸ ᱦᱚᱪᱚᱣᱟᱜᱼᱟ ᱚᱸᱰᱮ ᱫᱚ, ᱢᱟᱱᱮ ᱮᱴᱟᱜ ᱴᱷᱮᱱ ᱛᱚᱞᱮ ᱠᱩᱢᱵᱟᱹᱭᱮᱫ ᱛᱟᱦᱮᱸᱫ᱾ ᱟᱫᱚ ᱞᱟᱹᱭ ᱫᱟᱠᱚ ᱡᱮ ᱯᱟᱹᱦᱤᱞ ᱫᱚ ᱚᱱᱠᱟ ᱠᱚ ᱛᱟᱦᱮᱸ ᱠᱟᱱᱟ ᱵᱷᱩᱛ ᱵᱚᱸᱜᱟ ᱠᱚ, ᱱᱮᱛᱟᱨ ᱫᱚ ᱥᱚᱨᱚᱜᱽᱯᱩᱨᱤ ᱡᱚᱛᱚ ᱠᱚ ᱪᱟᱞᱟᱣ ᱪᱟᱵᱟᱭᱮᱱᱟ ᱠᱚ, ᱚᱱᱮ ᱚᱱᱠᱟ ᱠᱚ ᱢᱮᱱᱟ᱾ ᱟᱪᱪᱷᱟ᱾ ᱦᱮᱸ᱾ ᱯᱨᱚᱛᱷᱚᱢ ᱠᱟᱛᱷᱟ ᱦᱩᱭᱩᱜ ᱠᱟᱱᱟ, ᱵᱩᱰᱤ ᱜᱚ ᱡᱟᱦᱟᱸᱭ ᱞᱟᱹᱭ ᱟᱠᱟᱫ, ᱦᱮᱸ ᱥᱮ? ᱦᱮᱸ᱾ ᱵᱩᱰᱤ ᱜᱚ ᱦᱚᱸ ᱡᱮ ᱡᱚᱛᱚ ᱮᱝᱜᱮᱞ ᱥᱮᱫ ᱞᱮᱠᱟᱛᱮ ᱱᱚᱣᱟ ᱡᱮ ᱟᱡ ᱮ ᱵᱮᱠᱠᱷᱟ ᱮᱭᱟ, ᱦᱮᱸ, ᱛᱩᱞᱟᱹ ᱡᱚᱠᱷᱟᱭᱟᱭ, ᱚᱱᱟ ᱫᱚ ᱟᱞᱚᱢ ᱟᱥᱚᱜ ᱛᱟᱵᱚᱱᱟ᱾ ᱪᱮᱫᱟᱜ ᱥᱮ ᱵᱩᱰᱤ ᱜᱚ ᱫᱚ ᱵᱩᱰᱤ ᱜᱚ ᱠᱟᱱᱟᱭ᱾ ᱵᱩᱰᱤ ᱜᱚ ᱫᱚ ᱚᱱᱟ ᱠᱚᱨᱮᱱᱟᱜ ᱵᱟᱭ ᱫᱷᱟᱨ ᱫᱷᱟᱨᱟᱣᱟ, ᱡᱩᱠᱛᱤ ᱨᱮᱱᱟᱜ, ᱦᱮᱸ᱾ ᱦᱮᱸ᱾ ᱦᱮᱸ, ᱵᱩᱰᱤ ᱜᱚ ᱫᱚ ᱤᱭᱟᱹᱨᱠᱤ ᱦᱚᱸ ᱤᱭᱟᱹᱨᱠᱤ ᱱᱤᱭᱟᱹ, ᱠᱤᱱᱛᱩ ᱢᱟᱱᱮ ᱟᱨᱚ ᱠᱚ ᱚᱱᱠᱟᱱᱟᱜ ᱠᱚ ᱞᱟᱹᱭ ᱜᱮᱭᱟ ᱠᱚ, ᱢᱟᱱᱮ ᱵᱟᱵᱟ ᱛᱟᱠᱚ ᱠᱚ ᱞᱟᱹᱭ ᱜᱮᱭᱟ, ᱢᱟᱱᱮ ᱦᱮᱸ, ᱞᱟᱦᱟ ᱫᱚ᱾ ᱵᱟᱵᱟ, ᱵᱩᱰᱤ ᱜᱚ ᱮᱠᱪᱩᱭᱮᱞ ᱡᱟᱦᱟᱸ ᱠᱟᱛᱷᱟ ᱠᱟᱱᱟ ᱥᱮ, ᱦᱮᱸ? ᱦᱮᱸ, ᱦᱟᱯᱮ ᱟᱹᱞᱤᱧ ᱞᱟᱹᱭ ᱞᱮᱜᱮ ᱛᱟᱦᱚᱞᱮ ᱜᱚᱢᱠᱮ᱾ ᱦᱮᱸ, ᱛᱚ ᱱᱚᱝᱠᱟ ᱢᱟᱱᱮ ᱟᱞᱮ ᱫᱷᱟᱨᱮ ᱫᱚ ᱢᱟᱱᱮ ᱜᱟᱰᱟ ᱢᱮᱱᱟᱜᱼᱟ ᱥᱮ, ᱦᱮᱸ ᱥᱮ ᱵᱟᱝ? ᱛᱚ ᱜᱟᱰᱟ ᱢᱮᱱᱟᱜᱼᱟ ᱚᱸᱰᱮ, ᱢᱟᱱᱮ ᱵᱟᱵᱟ ᱛᱟᱠᱚ ᱠᱚ ᱢᱮᱱᱟ ᱡᱮ ᱜᱟᱰᱟ ᱛᱟᱦᱮᱸ ᱠᱟᱱᱟ ᱛᱚ, ᱛᱟᱨᱯᱚᱨᱮ ᱜᱟᱰᱟ ᱢᱮᱱᱟᱜᱼᱟ ᱛᱚ ᱚᱱᱛᱮ ᱨᱮ, ᱢᱟᱱᱮ ᱡᱟᱦᱟᱸ ᱛᱤᱱᱟᱹᱜ ᱦᱚᱲ ᱠᱚ ᱜᱩᱡᱩᱜ ᱠᱟᱱ ᱛᱟᱦᱮᱸᱫ ᱚᱸᱰᱮ ᱠᱚ ᱪᱟᱵᱟ ᱜᱤᱰᱤ ᱠᱟᱠᱚᱣᱟ ᱠᱚ, ᱦᱮᱸ ᱥᱮ ᱵᱟᱝ? ᱛᱟᱨᱯᱚᱨᱮ ᱫᱟᱫᱩ ᱛᱟᱠᱚ ᱠᱚ ᱛᱟᱦᱮᱸ ᱠᱟᱱᱟ, ᱠᱟᱰᱟ ᱠᱚ ᱛᱟᱦᱮᱸ ᱠᱟᱱ ᱛᱟᱠᱚ, ᱠᱟᱰᱟ ᱠᱚ ᱪᱟᱥᱮᱫ ᱠᱚ ᱛᱟᱦᱮᱸᱫ ᱛᱚᱠᱷᱚᱱ ᱫᱚ᱾ ᱛᱟᱨᱯᱚᱨᱮ ᱠᱟᱰᱟ ᱜᱩᱯᱤ ᱠᱚ ᱥᱮᱱᱚᱜ ᱟᱠᱚ, ᱢᱟᱱᱮ ᱧᱩᱛ ᱵᱮᱲᱟ, ᱟᱹᱭᱩᱵ ᱵᱮᱲᱟ, 12ᱴᱟ 1ᱴᱟ ᱚᱱᱠᱟ, ᱵᱷᱳᱨ ᱛᱮᱠᱚ ᱪᱟᱞᱟᱜ ᱟᱠᱚ, ᱦᱮᱸ ᱥᱮ? ᱛᱟᱨᱯᱚᱨᱮ ᱟᱫᱚ ᱧᱮᱞ ᱠᱚᱣᱟᱭ ᱡᱮ ᱢᱟᱱᱮ ᱛᱮᱨᱫᱮᱡ ᱢᱟᱨᱥᱟᱞ, ᱫᱟᱫᱩ ᱧᱮᱞ ᱠᱚᱣᱟᱭ ᱡᱮ ᱛᱟᱭᱚᱢ ᱠᱚᱨᱮ ᱠᱚ ᱫᱮᱡ ᱵᱟᱲᱟᱣ ᱠᱟᱱᱟ, ᱵᱷᱤᱛᱤᱨ ᱥᱮᱫ ᱜᱮ ᱠᱟᱰᱟᱭ ᱵᱚᱞᱚ ᱪᱟᱞᱟᱜ ᱠᱟᱱᱟ, ᱦᱮᱸ ᱥᱮ? ᱢᱟᱱᱮ ᱛᱟᱭᱚᱢ ᱨᱮᱠᱚ ᱡᱷᱤᱞᱞᱟᱹᱣ ᱠᱟᱱᱟ, ᱚᱠᱚᱭ ᱫᱚ ᱪᱮᱛᱟᱱ ᱨᱮᱠᱚ ᱫᱮᱡ ᱠᱟᱱᱟ, ᱵᱟᱪᱪᱟ ᱵᱟᱪᱪᱟ ᱜᱤᱫᱽᱨᱟᱹ ᱞᱮᱠᱟᱱ ᱠᱚ᱾ ᱛᱚ ᱚᱱᱟ ᱠᱚ ᱫᱚ ᱵᱟᱥᱛᱚᱵ ᱠᱟᱱᱟ ᱥᱮ ᱵᱟᱝ ᱠᱟᱱᱟ, ᱚᱱᱟ ᱫᱚ ᱵᱟᱝ ᱧᱮᱞ ᱵᱟᱲᱟ ᱦᱩᱭ ᱠᱟᱱᱟ ᱛᱚ᱾ ᱛᱚ ᱚᱱᱟ ᱠᱚ ᱥᱚᱢᱵᱚᱱᱫᱷᱮ ᱪᱮᱫ ᱵᱮᱱ ᱞᱟᱹᱭᱟ? ᱮᱠᱪᱩᱭᱮᱞ ᱟᱢ ᱡᱟᱦᱟᱸ, ᱦᱮᱸ, ᱦᱮᱸ, ᱦᱮᱸ᱾ ᱮᱠᱪᱩᱭᱮᱞ ᱡᱟᱦᱟᱸ ᱟᱢ ᱠᱟᱛᱷᱟᱢ ᱞᱟᱹᱭ ᱠᱮᱜᱼᱟ ᱵᱟᱝ? ᱱᱚᱣᱟ ᱠᱚᱫᱚ ᱟᱯᱱᱟᱨ ᱟᱹᱰᱤ ᱫᱷᱟᱣ ᱧᱮᱞ ᱦᱩᱭ ᱠᱟᱱᱟ᱾ ᱢᱮᱱ ᱫᱚ ᱦᱩᱭᱩᱜ ᱠᱟᱱᱟ, ᱱᱚᱜᱼᱚᱭ ᱱᱚᱝᱠᱟ ᱜᱮ ᱡᱮ ᱟᱢ ᱦᱤᱡᱩᱜ ᱢᱮ, ᱦᱮᱸ, ᱟᱨ ᱧᱮᱞ ᱢᱮ, ᱟᱨ ᱱᱚᱣᱟ ᱪᱮᱫ ᱠᱚ ᱠᱟᱱᱟ ᱱᱚᱣᱟ ᱠᱚ, ᱦᱮᱸ ᱥᱮ, ᱱᱚᱝᱠᱟ ᱤᱫᱤ ᱠᱟᱛᱮ᱾ ᱛᱚ ᱥᱟᱹᱨᱤ ᱠᱟᱛᱷᱟ ᱠᱟᱱᱟ, ᱱᱚᱣᱟ ᱫᱚ ᱚᱱᱟ ᱜᱩᱰᱨᱟᱹ ᱵᱚᱸᱜᱟ, ᱠᱩᱢᱵᱽᱲᱟᱹ ᱵᱚᱸᱜᱟ, ᱱᱚᱣᱟ ᱨᱮᱱᱟᱜ ᱠᱚᱱᱥᱮᱯᱴ ᱠᱟᱱᱟ᱾ ᱟᱨ ᱱᱚᱝᱠᱟᱱᱟᱜ ᱪᱮᱫ ᱦᱚᱸ ᱵᱟᱹᱱᱩᱜᱼᱟ᱾ ᱱᱚᱣᱟ ᱫᱚ ᱟᱵᱚᱣᱟᱜ ᱵᱷᱚᱨᱚᱢ ᱠᱟᱱᱟ, ᱟᱸᱫᱷᱟ ᱯᱟᱹᱛᱭᱟᱹᱣ ᱠᱟᱱᱟ᱾ ᱱᱚᱝᱠᱟᱱᱟᱜ ᱠᱟᱛᱷᱟ ᱠᱟᱱᱟ ᱱᱚᱣᱟ ᱠᱚᱫᱚ᱾ ᱱᱚᱣᱟ ᱠᱚᱫᱚ ᱪᱮᱫ ᱦᱚᱸ ᱥᱟᱪᱟᱨ ᱫᱚ ᱵᱟᱹᱱᱩᱜ ᱟᱱᱟ᱾ ᱵᱩᱰᱤ ᱜᱚ ᱡᱟᱦᱟᱸᱭ ᱞᱟᱹᱭ ᱮᱫᱟᱭ, ᱦᱮᱸ ᱥᱮ, ᱞᱟᱹᱭ ᱵᱷᱳᱨ ᱫᱷᱟᱹᱨᱤᱡ ᱛᱮᱢᱟ ᱟᱹᱰᱤ ᱵᱮᱥ ᱵᱩᱡᱷᱟᱹᱣ ᱮᱱᱟ᱾ ᱩᱱᱠᱩ ᱠᱚ ᱦᱤᱡᱩᱜ ᱠᱟᱱᱟ ᱚᱸᱰᱮ ᱱᱟᱦᱟᱪᱟᱨᱮ, ᱢᱟᱱᱮ ᱚᱸᱰᱮ ᱠᱚ ᱨᱟᱹᱯᱩᱫ ᱮᱫᱟ ᱠᱚ, ᱟᱨᱦᱚᱸ ᱠᱚ ᱵᱮᱱᱟᱣ ᱮᱫᱟ, ᱚᱸᱰᱮ ᱵᱟᱠᱚ ᱛᱟᱦᱮᱸ ᱦᱚᱪᱚ ᱟᱠᱚ ᱠᱟᱱᱟ, ᱪᱮᱫᱟᱜ ᱥᱮ ᱚᱱᱟ ᱴᱷᱟᱶ ᱡᱟᱭᱜᱟ ᱫᱚ ᱩᱱᱠᱩᱣᱟᱜ ᱠᱟᱱᱟ᱾ ᱟᱨ ᱚᱱᱟ ᱞᱮᱠᱟᱛᱮ ᱡᱟᱸᱪ ᱯᱟᱲᱛᱟᱞ ᱫᱚ ᱦᱟᱸᱜ ᱫᱚ ᱵᱟᱝ ᱦᱩᱭ ᱞᱮᱱ ᱜᱮᱭᱟ, ᱦᱮᱸ ᱥᱮ? ᱦᱮᱸ᱾ ᱠᱷᱟᱹᱞᱤ ᱵᱩᱰᱤ ᱜᱚ ᱜᱮ ᱧᱮᱞ ᱠᱮᱫᱟ, ᱵᱩᱰᱤ ᱜᱚ ᱜᱮ ᱵᱟᱲᱟᱭ ᱠᱮᱫᱟ, ᱵᱩᱰᱤ ᱜᱚ ᱜᱮ ᱰᱤᱥᱤᱥᱚᱱ ᱮ ᱦᱟᱛᱟᱣ ᱠᱮᱫᱟ ᱟᱨ ᱚᱸᱰᱮ ᱡᱟᱭᱜᱟᱭ ᱵᱟᱹᱜᱤ ᱟᱫᱟ, ᱦᱮᱸ ᱥᱮ? ᱦᱮᱸ, ᱦᱮᱸ᱾ ᱡᱟᱸᱪ ᱯᱟᱲᱛᱟᱞ ᱢᱟ ᱵᱟᱝ ᱦᱩᱭ ᱟᱠᱟᱱᱟ, ᱦᱩᱭ ᱞᱮᱱᱟ? ᱵᱟ᱾ ᱡᱟᱸᱪ ᱯᱟᱲᱛᱟᱞ ᱫᱚ ᱵᱟᱝ᱾ ᱟᱫᱚ ᱪᱤᱠᱟᱹᱭᱟᱢ, ᱡᱟᱸᱪ ᱯᱟᱲᱛᱟᱞ ᱢᱟ ᱵᱟᱝ ᱦᱩᱭ ᱞᱮᱱᱟ, ᱪᱮᱫᱟᱜ ᱥᱮ ᱡᱟᱸᱪ ᱯᱟᱲᱛᱟᱞ ᱦᱚᱲ ᱢᱟ ᱩᱱ ᱡᱚᱠᱷᱚᱱ ᱢᱟ ᱵᱟᱠᱚ ᱛᱟᱦᱮᱸ ᱞᱮᱱᱟ᱾ ᱡᱟᱸᱪ ᱯᱟᱲᱛᱟᱞᱟᱭ ᱚᱠᱚᱭ? ᱱᱤᱨᱚᱯᱮᱠᱠᱷᱚ ᱵᱷᱟᱵᱮ ᱡᱟᱸᱪ ᱯᱟᱲᱛᱟᱞᱟᱭ ᱚᱠᱚᱭ? ᱦᱮᱸ᱾ ᱡᱟᱸᱪ ᱯᱟᱲᱛᱟᱞ ᱢᱟ ᱵᱟᱝ ᱦᱩᱭ ᱞᱮᱱᱟ᱾ ᱛᱚ ᱱᱚᱝᱠᱟᱱ ᱵᱤᱥᱚᱭ ᱤᱫᱤ ᱠᱟᱛᱮ ᱟᱹᱰᱤ ᱡᱟᱭᱜᱟ ᱪᱟᱞᱟᱣ ᱦᱩᱭ ᱠᱟᱱᱟ᱾ ᱠᱟᱨᱤᱵ ᱱᱚᱝᱠᱟᱱᱟᱜ ᱵᱤᱥᱚᱭ 15-16 ᱜᱚᱴᱟᱝ ᱠᱮᱥ ᱤᱧ ᱦᱮᱱᱰᱮᱞ ᱟᱠᱟᱫ ᱛᱟᱵᱚᱱᱟ᱾ ᱦᱮᱸ ᱛᱚ, ᱴᱷᱤᱠ ᱜᱮᱭᱟ ᱛᱟᱦᱚᱞᱮ ᱜᱚᱝᱠᱮ᱾ ᱛᱚ ᱢᱟᱱᱮ ᱢᱤᱫᱴᱮᱱ ᱯᱨᱩᱯᱷ ᱞᱮᱠᱟ ᱫᱚ ᱢᱤᱫᱴᱮᱱ ᱜᱮ ᱟᱞᱮ ᱞᱮ ᱧᱮᱞ ᱧᱟᱢᱟ, ᱦᱮᱸ ᱥᱮ ᱵᱟᱝ? ᱢᱟᱱᱮ ᱢᱤᱫᱴᱮᱱ ᱦᱚᱯᱚᱱ ᱢᱮᱱᱟᱭᱟ, ᱟᱞᱮ ᱦᱚᱯᱚᱱ ᱜᱮ, ᱩᱱᱤ ᱢᱮᱱᱟᱭ ᱡᱮ ᱤᱧ ᱫᱚ ᱵᱷᱩᱛ ᱥᱟᱞᱟᱜ ᱤᱧ ᱞᱟᱹᱲᱦᱟᱹᱭ ᱠᱟᱛᱮ ᱤᱧ ᱦᱮᱡ ᱟᱠᱟᱱᱟ, ᱚᱱᱠᱟᱭ ᱢᱮᱱᱟ, ᱴᱷᱤᱠ ᱜᱮᱭᱟ᱾ ᱛᱚ ᱢᱟᱱᱮ ᱚᱱᱛᱮ ᱵᱟᱡᱟᱨ ᱥᱮᱫ ᱪᱟᱞᱟᱜ ᱛᱮ ᱦᱤᱡᱩᱜ ᱥᱚᱢᱚᱭ ᱢᱤᱫ ᱫᱷᱟᱣ ᱚᱱᱠᱟ ᱧᱟᱢ ᱠᱟᱫᱮᱭᱟ ᱨᱟᱥᱛᱟ ᱨᱮ, ᱟᱨ ᱫᱚᱢᱮ ᱠᱷᱟᱹᱯᱟᱹᱨᱤᱭᱟᱹ ᱠᱟᱱᱟ, ᱞᱟᱡ ᱮ ᱠᱷᱟᱞ ᱠᱟᱫ ᱛᱟᱭᱟ ᱠᱚ ᱵᱩᱠᱟᱹ ᱥᱩᱨ ᱨᱮ᱾ ᱵᱷᱩᱛ ᱥᱟᱞᱟᱜ ᱫᱚᱢᱮ ᱠᱷᱟᱹᱯᱟᱹᱨᱤ ᱛᱟᱯᱟᱢ ᱠᱟᱱᱟ, ᱞᱟᱡ ᱨᱮᱠᱚ ᱠᱷᱟᱞ ᱠᱟᱫ ᱛᱟᱭᱟ, ᱟᱨ ᱠᱷᱟᱹᱯᱟᱹᱨᱤ ᱛᱟᱯᱟᱢ ᱠᱟᱛᱮᱫ ᱫᱟᱹᱲ ᱦᱚᱪᱚ ᱠᱮᱫᱮᱭᱟ ᱵᱷᱩᱛ᱾ ᱛᱟᱨᱯᱚᱨᱮ ᱟᱫᱚᱭ ᱦᱮᱡ ᱮᱱᱟ ᱚᱲᱟᱜ᱾ ᱟᱫᱚ ᱚᱱᱟ ᱪᱤᱱᱦᱚ ᱱᱤᱛᱚᱜ ᱦᱚᱸ ᱢᱮᱱᱟᱜ ᱛᱟᱭ ᱜᱮᱭᱟ, ᱚᱱᱟ ᱪᱤᱱᱦᱚ᱾ ᱞᱟᱡ ᱨᱮ ᱠᱷᱟᱞ᱾ ᱦᱮᱸ, ᱢᱟᱱᱮ ᱠᱷᱟᱹᱯᱟᱹᱨᱤ ᱛᱟᱯᱟᱢ ᱞᱟᱹᱜᱤᱫ, ᱦᱮᱸ ᱥᱮ ᱵᱟᱝ, ᱞᱟᱡ ᱨᱮ ᱚᱱᱮ ᱠᱷᱟᱞ ᱞᱮᱫᱮ ᱥᱮ, ᱚᱱᱟ ᱠᱷᱟᱞ ᱫᱚ ᱢᱮᱱᱟᱜ ᱜᱮᱭᱟ ᱱᱤᱛᱚᱜ ᱚᱱᱟ ᱪᱤᱱᱦᱚ᱾ ᱱᱩᱭ ᱤᱫᱤ ᱠᱟᱛᱮ ᱠᱟᱹᱴᱤᱡ ᱞᱟᱹᱭᱟᱹᱧ ᱛᱟᱞᱟᱝ ᱢᱮᱥᱮ᱾ ᱦᱚᱯᱚᱱ ᱵᱟ ᱦᱚᱲᱟᱜ ᱠᱟᱛᱷᱟᱢ ᱞᱟᱹᱭ ᱠᱮᱫᱟ᱾ ᱦᱮᱸ, ᱵᱟᱵᱟ, ᱠᱟᱠᱩ ᱠᱟᱱᱟᱭ, ᱢᱟᱱᱮ ᱱᱤᱡᱮᱨ ᱜᱮ᱾ ᱟᱪᱪᱷᱟ, ᱴᱷᱤᱠ ᱜᱮᱭᱟ, ᱠᱟᱠᱩ ᱠᱟᱱᱟᱭ᱾ ᱟᱪᱪᱷᱟ, ᱤᱧ ᱠᱤᱪᱷᱩ ᱠᱩᱠᱞᱤᱧ ᱫᱚᱦᱚᱭᱮᱫ ᱢᱮ, ᱚᱱᱟ ᱤᱫᱤ ᱠᱟᱛᱮ, ᱩᱱᱤᱭᱟᱜ ᱥᱚᱢᱵᱚᱱᱫᱷᱮ ᱞᱟᱹᱭ ᱢᱮ᱾ ᱟᱪᱪᱷᱟ, ᱠᱟᱠᱩᱣᱟᱜ ᱚᱞᱚᱜ ᱯᱟᱲᱦᱟᱜ ᱛᱤᱱᱟᱹᱜ, ᱢᱟᱱᱮ ᱩᱢᱮᱨ ᱛᱤᱱᱟᱹᱜ ᱛᱟᱭ, ᱯᱳᱭᱞᱳ ᱱᱚᱣᱟ ᱞᱟᱹᱭ ᱢᱮ᱾ ᱩᱢᱮᱨ ᱫᱚ ᱱᱤᱛᱚᱜ 50 ᱜᱟᱱ ᱫᱚ ᱦᱩᱭᱩᱜ ᱛᱟᱭ ᱜᱮᱭᱟ, ᱟᱥᱟ ᱠᱚᱨᱤ᱾ ᱟᱪᱪᱷᱟ, ᱟᱪᱪᱷᱟ, ᱩᱱᱤᱭᱟᱜ ᱚᱞᱚᱜ ᱯᱟᱲᱦᱟᱜ ᱛᱤᱱᱟᱹᱜ? ᱚᱞᱚᱜ ᱯᱟᱲᱦᱟᱣ 10, ᱞᱟᱦᱟ ᱛᱮᱱᱟᱜ 10 ᱛᱚ᱾ ᱦᱳᱭ, ᱦᱳᱭ, ᱵᱟᱝ, ᱛᱟᱦᱚᱞᱮ ᱚᱞᱚᱜ ᱯᱟᱲᱦᱟᱣ ᱠᱟᱱᱟᱭ᱾ ᱦᱳᱭ᱾ ᱟᱨ ᱚᱞᱪᱤᱠᱤ ᱱᱩᱭ ᱠᱟᱠᱟ ᱢᱟᱥᱴᱟᱨ ᱠᱟᱱ ᱛᱟᱦᱮᱸᱫ, ᱦᱮᱸ᱾ School master? ᱦᱮᱸ, ᱚᱞᱪᱤᱠᱤ ᱢᱟᱥᱴᱟᱨᱚᱜ ᱠᱟᱱ ᱛᱟᱦᱮᱸᱫ᱾ ᱟᱪᱪᱷᱟ, ᱚᱞᱪᱤᱠᱤ ᱢᱟᱥᱴᱟᱨᱚᱜ ᱠᱟᱱ ᱛᱟᱦᱮᱸᱫ᱾ ᱟᱪᱪᱷᱟ, ᱡᱟᱠ, ᱢᱟᱪᱮᱫ ᱠᱟᱱᱟᱭ ᱮᱱᱠᱷᱟᱱ᱾ ᱛᱟᱦᱚᱞᱮ ᱢᱟ ᱥᱤᱠᱠᱷᱤᱛᱚ ᱦᱚᱲ ᱠᱟᱱ ᱜᱮᱭᱟᱭ᱾ ᱱᱳ ᱰᱟᱣᱩᱴ᱾ ᱟᱪᱪᱷᱟ, ᱱᱩᱭ ᱦᱟᱺᱰᱤ, ᱮᱱᱠᱷᱟᱱ ᱡᱮ ᱪᱤᱠᱤ ᱢᱟᱥᱴᱟᱨ ᱠᱟᱱ ᱠᱷᱟᱡ ᱫᱚ ᱦᱟᱺᱰᱤ ᱱᱮᱥᱟ ᱵᱷᱟᱝ ᱱᱚᱣᱟ ᱠᱚᱢᱟ ᱵᱟᱹᱱᱩᱜ ᱛᱟᱭ ᱜᱮᱭᱟ᱾ ᱦᱟᱺᱰᱤ ᱱᱮᱥᱟ ᱛᱟᱦᱮᱸ ᱠᱟᱱ ᱛᱟᱭᱟ ᱛᱚᱠᱷᱚᱱ ᱫᱚ ᱠᱟᱹᱴᱤᱡ ᱠᱟᱹᱴᱤᱡ ᱫᱚ᱾ ᱱᱚᱣᱟ ᱦᱟᱺᱰᱤ ᱱᱮᱥᱟ ᱛᱟᱦᱮᱸ ᱞᱮᱱ ᱛᱟᱭᱟ, ᱦᱳᱭ᱾ ᱦᱮᱸ᱾ ᱧᱮᱞ ᱢᱮ, ᱤᱧ ᱫᱚ ᱵᱟᱹᱧ ᱢᱮᱛᱟᱢ ᱠᱟᱱᱟ, ᱠᱤᱱᱛᱩ ᱦᱮᱸ, ᱤᱧ ᱵᱟᱲᱟᱭ ᱞᱟᱹᱜᱤᱫᱚᱜ ᱠᱟᱱᱟ᱾ ᱮᱠᱪᱩᱭᱮᱞᱤ ᱚᱱᱠᱟᱱ ᱦᱚᱲ ᱡᱩᱫᱤ ᱞᱟᱹᱭ ᱫᱟᱭ ᱛᱟᱯᱟᱢ ᱟᱠᱟᱱᱟᱭ ᱟᱨ ᱠᱷᱟᱞ ᱢᱮᱱᱟᱜ ᱛᱟᱭᱟ, ᱫᱟᱹᱲ ᱦᱚᱪᱚ ᱟᱠᱟᱫᱮᱭᱟ, ᱛᱟᱨ ᱢᱟᱱᱮ ᱠᱩᱪ ᱛᱚ ᱢᱮᱱᱟᱜᱼᱟ ᱩᱱᱤ ᱴᱷᱮᱱ᱾ ᱛᱟᱦᱚᱞᱮ ᱤᱧ ᱫᱚ ᱡᱟᱸᱪ ᱯᱚᱲᱛᱟᱞ ᱦᱩᱭᱩᱜ ᱛᱤᱧᱟᱹ᱾ ᱛᱟᱦᱚᱞᱮ ᱤᱧ ᱫᱚ ᱡᱚᱛᱚ ᱮᱝᱜᱮᱞ ᱛᱮ ᱡᱟᱸᱪ ᱯᱚᱲᱛᱟᱞ ᱦᱩᱭᱩᱜ ᱛᱤᱧᱟᱹ᱾ ᱩᱱᱤᱭᱟᱜ ᱩᱱᱨᱮ ᱢᱟᱱᱥᱤᱠ ᱥᱛᱷᱤᱛᱤ ᱪᱮᱫ ᱛᱟᱦᱮᱸ ᱞᱮᱱᱟ, ᱩᱱᱤ ᱪᱮᱫ ᱮ ᱥᱮᱵᱚᱱᱮᱫ ᱛᱟᱦᱮᱱᱟ, ᱢᱟᱱᱮ ᱪᱮᱫ ᱮ ᱵᱮᱵᱚᱦᱟᱨᱮᱫ ᱛᱟᱦᱮᱱᱟ, ᱦᱮᱸ, ᱪᱮᱫ ᱞᱮᱠᱟᱱ ᱦᱚᱲ ᱠᱟᱱᱟᱭ᱾ ᱛᱚ ᱥᱤᱠᱠᱷᱤᱛᱚ ᱦᱚᱲ ᱠᱟᱱᱟᱭ, ᱢᱟᱪᱮᱫ ᱠᱟᱱᱟᱭ, ᱪᱤᱠᱤ ᱨᱮᱱ ᱢᱟᱪᱮᱫ ᱠᱟᱱᱟᱭ, ᱛᱟᱨ ᱢᱟᱱᱮ ᱥᱤᱠᱠᱷᱤᱛᱚ ᱜᱮ᱾ ᱱᱚᱣᱟ ᱢᱟ ᱱᱳ ᱰᱟᱣᱩᱴ᱾ ᱢᱮᱱᱠᱷᱟᱱ ᱩᱱᱤ ᱪᱮᱫ ᱮ ᱵᱮᱵᱚᱦᱟᱨᱮᱫ ᱛᱟᱦᱮᱱᱟ? ᱩᱱᱨᱮ ᱞᱟᱹᱭ ᱠᱮᱫ ᱵᱟᱝ, ᱦᱟᱺᱰᱤ ᱧᱩ ᱡᱚᱦᱚᱜ ᱞᱟᱜᱟᱣ, ᱡᱟᱦᱟᱸ ᱛᱤᱱᱟᱹᱜ ᱜᱷᱚᱴᱚᱱᱟ ᱠᱟᱱᱟ, ᱩᱱ ᱫᱚ ᱦᱟᱺᱰᱤ ᱧᱩ ᱠᱟᱱᱟ᱾ ᱵᱚᱭᱦᱟ, ᱥᱟᱹᱨᱤ ᱠᱟᱛᱷᱟᱧ ᱞᱟᱹᱭᱟᱢ ᱠᱟᱱᱟ, ᱚᱱᱟ ᱠᱚ ᱪᱮᱫ ᱜᱮ ᱵᱟᱝ ᱠᱟᱱᱟ᱾ ᱚᱠᱚᱭ ᱥᱟᱶᱛᱮ ᱵᱟᱭ ᱛᱟᱯᱟᱢ ᱠᱟᱱᱟ, ᱚᱠᱚᱭ ᱥᱟᱶᱛᱮ ᱵᱟᱭ ᱞᱟᱹᱲᱦᱟᱹᱭ ᱟᱠᱟᱱᱟ, ᱚᱠᱚᱭ ᱰᱟᱹᱱ ᱵᱷᱩᱛ ᱯᱨᱮᱛ ᱥᱟᱶᱛᱮ ᱪᱮᱫ ᱦᱚᱸ ᱩᱱᱤᱭᱟᱜ ᱦᱟᱛᱟᱦᱟᱛ ᱵᱟᱝ ᱦᱩᱭ ᱠᱟᱱᱟ, ᱛᱟᱯᱟᱢ ᱵᱟᱝ ᱦᱩᱭ ᱠᱟᱱᱟ᱾ ᱤᱧ ᱞᱟᱹᱭᱟᱢ ᱠᱟᱱᱟ, ᱩᱱᱤ ᱦᱚᱭᱛᱳ ᱧᱩ ᱟᱠᱟᱫ ᱛᱟᱦᱮᱱᱟᱭ, ᱦᱚᱭᱛᱳ, ᱪᱮᱫᱟᱜ ᱤᱧ ᱞᱟᱹᱭ ᱫᱟ, ᱪᱮᱫᱟᱜ ᱥᱮ ᱤᱧ ᱚᱸᱰᱮ ᱵᱟᱹᱱᱩᱧᱟ, ᱚᱱᱟ ᱜᱷᱚᱴᱚᱱᱟ ᱤᱧ ᱵᱟᱹᱧ ᱧᱮᱞ ᱠᱟᱜᱼᱟ, ᱟᱢ ᱦᱚᱸ ᱵᱟᱢ ᱧᱮᱞ ᱠᱟᱜᱼᱟ, ᱩᱱᱤᱭᱟᱜ ᱠᱟᱛᱷᱟ ᱟᱫᱷᱟᱨ ᱛᱮᱞᱟᱝ ᱨᱚᱯᱚᱲ ᱠᱟᱱᱟ᱾ ᱦᱚᱭᱛᱳ ᱩᱱᱤ ᱡᱟᱦᱟᱸ ᱮᱝᱜᱮᱞ ᱩᱰᱩᱠ ᱦᱤᱡᱩᱜ ᱠᱟᱱᱟ, ᱩᱱᱤ ᱧᱩ ᱠᱟᱜ ᱛᱟᱦᱮᱸᱫ, ᱵᱩᱞ ᱠᱟᱱ ᱛᱟᱦᱮᱸᱫ, ᱥᱚᱦᱚᱨ ᱠᱟᱱ ᱛᱟᱦᱮᱸᱫ, ᱠᱷᱚᱪᱟᱣ ᱠᱟᱱᱟᱭ, ᱟᱨ ᱠᱷᱚᱪᱟ ᱠᱟᱛᱮ ᱚᱸᱰᱮ ᱤᱭᱟᱹ ᱟᱠᱟᱱᱟ, ᱪᱮᱫ ᱢᱮᱱᱟ, ᱵᱟᱡᱟᱣ᱾ ᱮᱵᱟᱨ ᱩᱱᱤ ᱚᱲᱟᱜ ᱨᱮ ᱦᱮᱡ ᱠᱟᱛᱮ ᱪᱤᱠᱟᱹᱛᱮᱭ ᱞᱟᱹᱭᱟ ᱡᱮ ᱤᱧ ᱫᱚ ᱦᱟᱺᱰᱤ ᱧᱩ ᱛᱮ ᱥᱚᱢᱚᱜ ᱠᱟᱛᱮ ᱤᱧ ᱵᱟᱡᱟᱣ ᱟᱠᱟᱱᱟ? ᱛᱚ ᱚᱱᱟ ᱠᱷᱚᱱ ᱱᱟᱯᱟᱭᱟ ᱦᱤᱨᱳ ᱵᱮᱱᱟᱜ ᱢᱮ᱾ ᱦᱮᱸ, ᱡᱤᱨᱳ ᱪᱮᱫᱟᱜ ᱮᱢ ᱵᱮᱱᱟᱜᱼᱟ? ᱛᱚ ᱩᱱᱤ ᱞᱟᱹᱭ ᱠᱮᱫᱟᱭ, ᱵᱷᱩᱛ, ᱪᱮᱫ ᱮ ᱢᱮᱱᱫᱟᱭ? ᱵᱷᱩᱛ ᱯᱨᱮᱛ ᱥᱟᱶᱛᱮ ᱞᱟᱹᱲᱦᱟᱹᱭ ᱠᱟᱛᱮ ᱤᱧ ᱦᱮᱡ ᱟᱠᱟᱱᱟ, ᱧᱮᱞ ᱢᱮ, ᱞᱟᱹᱲᱦᱟᱹᱭ ᱠᱟᱛᱮ, ᱦᱮᱸ, ᱯᱨᱚᱢᱟᱱ ᱧᱮᱞ ᱢᱮ, ᱧᱮᱞ ᱢᱮ᱾ ᱱᱚᱜᱼᱚᱭ ᱧᱮᱞ ᱢᱮ, ᱠᱷᱚᱪᱟᱣ ᱠᱟᱱᱟ, ᱧᱮᱞ ᱢᱮ, ᱨᱟᱵᱚᱲ ᱠᱟᱫᱤᱧᱟ, ᱧᱮᱞ ᱢᱮ᱾ ᱨᱟᱵᱚᱲ ᱢᱟᱵᱚᱲ ᱫᱚ ᱵᱟᱝ ᱠᱟᱱᱟ, ᱚᱱᱟ ᱫᱚ ᱠᱷᱚᱪᱟ ᱠᱟᱱᱟ᱾ ᱩᱱᱤ ᱡᱩᱫᱤ ᱞᱟᱹᱭᱟᱭ ᱡᱮ ᱤᱧ ᱧᱩᱨ ᱠᱟᱛᱮ, ᱵᱟᱹᱱᱰᱩᱨ ᱠᱟᱛᱮ ᱱᱚᱝᱠᱟᱧ ᱠᱷᱚᱪᱟᱧ ᱦᱮᱡ ᱠᱟᱱᱟ, ᱛᱚ ᱦᱚᱲ ᱴᱷᱮᱡ ᱨᱚᱲᱮ ᱟᱸᱡᱚᱢᱟ, ᱥᱮ ᱟᱭᱟᱜ ᱡᱟᱦᱟᱸ ᱢᱟᱱ ᱥᱚᱱᱢᱟᱱ ᱠᱟᱱᱟ, ᱱᱚᱣᱟ ᱨᱮ ᱴᱷᱮᱥ ᱯᱚᱦᱚᱸᱪᱟᱜᱼᱟ, ᱦᱮᱸ ᱥᱮ ᱵᱟᱝ? ᱪᱤᱞᱤ ᱦᱚᱲ ᱭᱟ, ᱥᱤᱠᱠᱷᱤᱛᱚ ᱦᱚᱲ, ᱦᱟᱺᱰᱤᱢ ᱧᱩ ᱠᱟᱜᱼᱟ, ᱦᱮᱸ? ᱠᱷᱚᱪᱟ ᱠᱟᱛᱮᱢ ᱜᱚᱡᱚᱜᱼᱟ ᱭᱟ, ᱦᱮᱸ? ᱧᱩᱨ ᱠᱟᱛᱮᱢ ᱜᱚᱡᱚᱜ, ᱛᱟᱣᱟᱜ ᱠᱟᱛᱮᱢ ᱜᱚᱡᱚᱜ, ᱛᱟᱹᱯᱤᱧ ᱠᱟᱛᱮᱢ, ᱱᱚᱣᱟ ᱠᱚ ᱢᱮᱛᱟᱭᱟ ᱠᱚ᱾ ᱛᱚ ᱚᱱᱟ ᱠᱷᱚᱱ ᱱᱟᱯᱟᱭᱟ ᱵᱟᱹᱵᱩ, ᱦᱚᱲ ᱠᱚ ᱥᱟᱨᱦᱟᱣ ᱤᱧᱟ, ᱢᱮᱱᱟ ᱰᱟᱹᱱ ᱥᱟᱶᱛᱮ ᱧᱟᱯᱟᱢ ᱠᱟᱱᱟ, ᱪᱮᱫ ᱯᱮ ᱢᱚᱱᱮᱧ ᱠᱟᱱᱟ? ᱤᱧ ᱭᱟ ᱥᱤᱠᱠᱷᱤᱛᱚ ᱦᱚᱲ ᱰᱟᱹᱱ ᱥᱟᱶᱛᱮ ᱧᱟᱯᱟᱢ ᱠᱟᱱᱟ᱾ ᱱᱚᱣᱟ ᱟᱸᱡᱚᱢ ᱠᱟᱛᱮ ᱛᱤᱱᱟᱹᱜ ᱢᱚᱡᱽ, ᱟᱨᱮ ᱵᱟᱲᱟᱭᱟᱢ, ᱩᱱᱤ ᱟᱡ ᱠᱟᱠᱟ, ᱠᱟᱹᱱᱩ ᱵᱟᱹᱵᱩ ᱨᱮᱱ ᱟᱡ ᱠᱟᱠᱟ ᱰᱟᱹᱱ ᱥᱟᱶᱛᱮ ᱛᱟᱯᱟᱢ ᱟᱠᱟᱱᱟᱭ᱾ ᱪᱮᱫ ᱮᱢ ᱢᱮᱱᱟ? ᱪᱮᱫ ᱯᱨᱩᱯᱷ ᱮᱢ ᱧᱮᱞᱟ? ᱫᱩᱡᱚᱱ ᱢᱟ ᱠᱷᱚᱪᱟ ᱢᱮᱱᱟᱜ ᱛᱟᱭᱟ, ᱢᱟᱱᱮ ᱨᱟᱢᱟ ᱛᱟᱭ ᱢᱮᱱᱟᱜ, ᱵᱟᱝ ᱠᱟᱱᱟ ᱚᱱᱟ ᱫᱚ᱾ ᱮᱠᱪᱩᱭᱮᱞ ᱵᱷᱩᱛ ᱯᱨᱮᱛ ᱠᱟᱛᱷᱟ ᱜᱮᱛᱚ, ᱢᱟᱱᱮ ᱪᱮᱫ ᱤᱧ ᱢᱮᱱᱟ, ᱟᱱᱯᱨᱩᱯᱷ ᱠᱟᱛᱷᱟ ᱠᱟᱱᱟ ᱟᱨ ᱟᱹᱰᱤ ᱵᱤᱱ ᱵᱷᱤᱛᱛᱤᱠ ᱠᱟᱛᱷᱟ ᱠᱟᱱᱟ, ᱵᱤᱱ ᱟᱫᱷᱟᱨ ᱠᱟᱛᱷᱟ ᱠᱟᱱᱟ, ᱟᱱᱥᱟᱭᱮᱱᱴᱤᱯᱷᱤᱠ ᱠᱟᱛᱷᱟ ᱠᱟᱱᱟ᱾ ᱱᱚᱣᱟ ᱨᱮ ᱪᱮᱫ ᱦᱚᱸ ᱯᱨᱚᱢᱟᱱ ᱛᱟᱵᱚ ᱵᱟᱹᱱᱩᱜᱼᱟ᱾ ᱱᱚᱣᱟ ᱫᱚ ᱟᱵᱚᱣᱟᱜ ᱵᱷᱚᱨᱚᱢ ᱠᱟᱱᱟ᱾ ᱟᱨ ᱟᱵᱚ ᱡᱟᱦᱟᱸ ᱛᱤᱱᱟᱹᱜ ᱵᱚᱱ ᱱᱟᱥᱟᱭᱟᱵᱚ, ᱩᱱᱨᱮ ᱟᱹᱰᱤ ᱠᱤᱪᱷᱩ ᱟᱵᱚᱣᱟᱜ ᱵᱚᱦᱚᱜ ᱨᱮ ᱦᱤᱡᱩᱜᱼᱟ, ᱥᱮ ᱵᱚᱛᱚᱨ ᱛᱮ ᱟᱹᱰᱤ ᱠᱤᱪᱷᱩ ᱟᱵᱚ ᱵᱚ ᱵᱷᱚᱨᱚᱢ ᱦᱤᱡᱩᱜᱼᱟ ᱟᱵᱚ ᱴᱷᱮᱱ᱾ ᱟᱨ ᱡᱟᱦᱟᱸ ᱫᱚ ᱦᱮᱞᱩᱥᱮᱱ ᱠᱚ ᱞᱟᱹᱭᱟ, ᱱᱚᱣᱟ ᱦᱮᱞᱩᱥᱮᱱ ᱛᱟᱞᱟᱛᱮ ᱟᱢ ᱦᱚᱲ ᱥᱟᱶᱛᱮ ᱧᱟᱯᱟᱢ ᱫᱟᱲᱮᱭᱟᱜ ᱟᱢ, ᱨᱚᱯᱚᱲ ᱫᱟᱲᱮᱭᱟᱜ ᱟᱢ, ᱛᱟᱯᱟᱢ ᱫᱟᱲᱮᱭᱟᱜ ᱟᱢ, ᱠᱷᱟᱹᱯᱟᱹᱨᱤ ᱫᱟᱲᱮᱭᱟᱜ ᱟᱢ, ᱟᱹᱰᱤ ᱠᱤᱪᱷᱩ ᱱᱚᱝᱠᱟᱢ ᱵᱩᱡᱷᱟᱹᱣᱟ, ᱦᱮᱸ ᱥᱮ? ᱵᱟᱫ ᱨᱮ ᱯᱷᱤᱨ ᱡᱚᱠᱷᱚᱱ ᱦᱮᱞᱩᱥᱮᱱ ᱠᱟᱴᱟᱜᱼᱟ ᱵᱟᱝ, ᱛᱚᱠᱷᱚᱱ ᱟᱨᱮ ᱚᱠᱚᱭ ᱥᱟᱶᱛᱮ ᱨᱚᱯᱚᱲ ᱠᱟᱱ ᱛᱟᱦᱮᱸᱜᱼᱟ? ᱛᱟᱦᱞᱮ ᱩᱱ ᱜᱷᱟᱹᱲᱤᱡ ᱫᱚ ᱚᱠᱚᱭ ᱤᱧ ᱥᱟᱶᱛᱮ ᱦᱮᱡ ᱮᱱᱟ? ᱩᱱ ᱥᱟᱺᱜᱤᱧ ᱫᱚ ᱵᱤᱨ ᱫᱚ ᱚᱠᱚᱭ ᱯᱟᱨᱚᱢ ᱠᱮᱫᱟ ᱛᱟᱦᱞᱮ? ᱦᱮᱸ? ᱩᱱᱨᱮ ᱟᱢᱮᱢ ᱪᱤᱱᱛᱟᱹᱭᱟ ᱡᱮ ᱛᱟᱦᱞᱮ ᱵᱚᱸᱜᱟᱭ ᱛᱟᱦᱮᱸ ᱞᱮᱱᱟ ᱭᱟ? ᱪᱤᱞᱤ ᱦᱚᱸ ᱵᱟᱭ ᱛᱟᱦᱮᱸ ᱞᱮᱱᱟ, ᱟᱢᱟᱜ ᱦᱮᱞᱩᱥᱮᱱ ᱠᱟᱱᱟ ᱵᱚᱭᱦᱟ, ᱡᱟᱜᱚ, ᱦᱮᱞᱩᱥᱮᱱ ᱠᱟᱱᱟ᱾ ᱟᱢ ᱩᱱ ᱛᱤᱱ ᱜᱷᱟᱹᱲᱤᱡ ᱚᱱᱟ ᱠᱚ ᱠᱮᱨᱮᱠᱴᱟᱨ ᱮᱢ ᱧᱮᱞᱮᱫ ᱛᱟᱦᱮᱱᱟ, ᱚᱱᱟ ᱡᱟᱦᱟᱸ ᱜᱟᱞᱢᱟᱨᱟᱣ, ᱧᱟᱯᱟᱢ, ᱨᱚᱯᱚᱲ, ᱡᱟᱦᱟᱸ ᱢᱮᱱᱮᱫ ᱵᱟᱝ, ᱦᱮᱞᱩᱥᱮᱱ ᱠᱟᱱᱟ ᱵᱚᱭᱦᱟ᱾ ᱦᱮᱞᱩᱥᱮᱱ ᱡᱚᱠᱷᱚᱱ ᱠᱟᱴᱟᱣᱮᱱ ᱛᱟᱢᱟ ᱵᱟᱝ, ᱛᱚᱠᱷᱚᱱᱮᱢ ᱢᱮᱱᱫᱟ, "ᱟᱨᱮ ᱥᱟᱞᱮ ᱪᱤᱞᱤ ᱛᱟᱦᱮᱸ ᱞᱮᱱᱟ ᱭᱟ, ᱚᱠᱚᱭ ᱥᱟᱶᱛᱮᱧ ᱨᱚᱯᱚᱲ ᱮᱱᱟ?" ᱚᱱᱠᱟ ᱦᱩᱭ ᱟᱠᱟᱱᱟ, ᱟᱹᱰᱤ ᱜᱟᱱ ᱚᱱᱠᱟᱱᱟᱜ ᱜᱷᱚᱴᱱᱟ ᱢᱮᱱᱟᱜᱼᱟ᱾ ᱢᱟᱱᱮ ᱠᱟᱹᱴᱤᱡ ᱢᱟᱪᱷᱟ ᱦᱩᱰᱤᱧ ᱢᱟᱪᱷᱟᱧ ᱞᱟᱹᱭ ᱞᱟᱹᱜᱤᱫ, ᱛᱟᱦᱞᱮ ᱚᱱᱟ ᱱᱚᱣᱟ ᱥᱟᱶᱛᱮ ᱠᱟᱹᱴᱤᱡ ᱚᱱᱟ ᱵᱩᱡᱷᱟᱹᱣ ᱫᱟᱲᱮᱭᱟᱜᱼᱟ ᱵᱮᱯᱟᱨ ᱴᱟᱜ ᱪᱮᱫ ᱠᱟᱱᱟ᱾ ᱮᱠᱪᱩᱭᱮᱞᱤ ᱦᱩᱭᱩᱜ ᱠᱟᱱᱟ, ᱢᱤᱫᱴᱮᱱ ᱠᱚᱲᱟ ᱢᱤᱫᱴᱮᱱ ᱠᱩᱲᱤ ᱥᱟᱶᱛᱮ ᱫᱩᱯᱞᱟᱹᱲᱮᱫ ᱛᱟᱦᱮᱱᱟ, ᱦᱮᱸ ᱥᱮ, ᱟᱨ ᱠᱩᱥᱤ ᱜᱮᱭᱟ ᱠᱚ ᱟᱠᱚ ᱯᱟᱦᱴᱟ, ᱱᱚᱣᱟ ᱯᱟᱦᱴᱟ ᱨᱮᱦᱚᱸ᱾ ᱡᱟᱜᱮ ᱟᱠᱚ ᱢᱤᱫᱴᱮᱱ ᱡᱟᱦᱟᱱᱟᱜ ᱢᱤᱫᱴᱮᱱ ᱯᱨᱚᱵᱞᱮᱢ ᱛᱟᱦᱮᱸ ᱞᱮᱱᱟ, ᱵᱟᱯᱞᱟ ᱫᱚ ᱵᱟᱹᱠᱤᱱ ᱵᱟᱯᱞᱟ ᱥᱟᱦᱟᱣ ᱠᱟᱱ ᱛᱟᱦᱮᱱᱟ᱾ ᱟᱨ ᱢᱤᱫᱴᱮᱱ ᱵᱟᱹᱭᱦᱟᱹᱲ ᱦᱟᱱᱟ ᱥᱟ ᱱᱟᱦᱟ ᱨᱮ ᱚᱲᱟᱜ ᱠᱟᱱ ᱛᱟᱹᱠᱤᱱᱟ, ᱦᱮᱸ ᱥᱮ, ᱢᱟᱱᱮ ᱠᱩᱲᱤ ᱫᱚ ᱵᱟᱹᱭᱦᱟᱹᱲ ᱦᱟᱱᱟ ᱥᱟ ᱨᱮ, ᱠᱚᱲᱟ ᱫᱚ ᱵᱟᱹᱭᱦᱟᱹᱲ ᱱᱚᱣᱟ ᱥᱟ ᱨᱮ, ᱦᱮᱸ, ᱱᱚᱝᱠᱟᱱᱟᱜ ᱵᱮᱯᱟᱨ ᱠᱟᱱᱟ᱾ ᱟᱨ ᱟᱹᱰᱤ ᱫᱤᱱ ᱠᱷᱚᱱᱟᱜ ᱢᱤᱫᱴᱮᱱ ᱡᱤᱱᱤᱥ ᱢᱮᱱᱟᱜᱼᱟ ᱡᱮ ᱚᱱᱟ ᱵᱟᱹᱭᱦᱟᱹᱲ ᱰᱟᱦᱟᱨ ᱛᱮ ᱡᱟᱦᱟᱸᱭ ᱜᱮ ᱪᱟᱞᱟᱣ ᱦᱤᱡᱩᱜᱼᱟ, ᱛᱚ ᱚᱸᱰᱮ ᱪᱤᱞᱤ ᱪᱚ ᱢᱤᱫᱴᱮᱱ ᱩᱰᱩᱠᱚᱜ ᱜᱮᱭᱟ, ᱦᱮᱸ ᱥᱮ? ᱦᱮᱸ, ᱩᱰᱩᱠᱚᱜ ᱜᱮᱭᱟ᱾ ᱚᱱᱟ ᱡᱟᱭᱜᱟ ᱨᱮ ᱥᱮᱴᱮᱨ ᱞᱮᱱᱠᱷᱟᱱ ᱜᱮᱢ ᱧᱟᱢᱮᱭᱟ, ᱚᱱᱟ ᱠᱚᱨᱮ ᱜᱮ ᱛᱟᱦᱮᱱᱟᱭ᱾ ᱮᱵᱟᱨ ᱪᱮᱫ ᱪᱤᱠᱟᱹᱭᱮᱱᱟ? ᱮᱵᱟᱨ ᱠᱩᱲᱤ ᱵᱟᱯᱞᱟ ᱵᱟᱲᱟᱜ ᱠᱟᱱ ᱛᱟᱦᱮᱸᱫ ᱠᱚ, ᱚᱱᱛᱮ ᱨᱮ ᱯᱨᱳᱜᱨᱟᱢ ᱛᱟᱦᱮᱸ ᱞᱮᱱᱟ, ᱵᱟᱯᱞᱟ ᱠᱚ ᱛᱟᱦᱮᱸ ᱞᱮᱱᱟ, ᱡᱟᱜᱮ ᱚᱱᱛᱮ ᱦᱮᱡ ᱟᱠᱟᱱ ᱛᱟᱦᱮᱸᱱᱟ, ᱦᱮᱡ ᱠᱟᱛᱮ ᱪᱮᱫ ᱪᱤᱠᱟᱹᱭᱮᱱᱟ, ᱡᱟᱦᱟᱸ ᱦᱤᱞᱳᱜ ᱫᱚ ᱡᱮᱦᱮᱛᱩ ᱟᱠᱚ ᱚᱲᱟᱜ ᱨᱮ ᱚᱠᱚᱭ ᱦᱚᱸ ᱵᱟᱠᱚ ᱛᱟᱦᱮᱸ ᱞᱮᱱᱟ, ᱛᱚ ᱩᱱᱤ ᱫᱚ ᱪᱤᱠᱟ ᱠᱟᱫᱮ, ᱟᱹᱜᱩ ᱠᱟᱫᱮ ᱛᱟᱦᱮᱸᱫ ᱟᱠᱚ ᱚᱲᱟᱜ ᱨᱮ, ᱡᱚᱛᱚ ᱜᱮ ᱤᱥᱤᱱ ᱵᱟᱥᱟᱝ ᱟᱠᱟᱫ ᱠᱤᱱ, ᱡᱚᱢ ᱟᱠᱟᱫ ᱠᱤᱱ, ᱫᱩᱞᱟᱹᱲ ᱫᱩᱯᱩᱞᱟᱹᱲ ᱟᱠᱟᱫ ᱠᱤᱱ᱾ ᱟᱨ ᱩᱱᱤ ᱫᱚ ᱪᱤᱠᱟᱹᱭᱮᱱᱟ, ᱥᱮᱛᱟᱜ ᱵᱷᱳᱨ ᱵᱷᱳᱨ ᱥᱮᱫ, 3 ᱵᱟᱡᱮ ᱥᱮᱫ ᱫᱚ ᱵᱮᱨᱮᱫ ᱠᱟᱛᱮ ᱩᱱᱤ ᱠᱩᱲᱤ ᱜᱤᱫᱽᱨᱟᱹ ᱤᱫᱤ ᱦᱚᱴᱚ ᱠᱟᱭ ᱠᱟᱱᱟ ᱟᱠᱚ ᱚᱲᱟᱜ᱾ ᱟᱨᱦᱚᱸ ᱵᱚᱞᱮ ᱚᱱᱟ ᱰᱟᱦᱟᱨ ᱛᱮᱜᱮ ᱦᱤᱡᱩᱜ ᱠᱟᱱᱟ᱾ ᱡᱚᱠᱷᱚᱱᱮ ᱦᱤᱡᱩᱜ ᱠᱟᱱᱟ, ᱦᱮᱸ, ᱤᱱᱟᱹᱜ ᱛᱮᱫᱚ ᱯᱷᱮᱨ ᱵᱟᱹᱭᱦᱟᱹᱲ ᱥᱮᱫ ᱥᱩᱨ ᱠᱟᱫᱮᱭᱟ᱾ ᱢᱮᱱᱠᱷᱟᱱ ᱵᱟᱹᱭᱦᱟᱹᱲ ᱥᱮᱫ ᱡᱚᱠᱷᱚᱱ ᱜᱮ ᱥᱩᱨ ᱠᱟᱫᱮᱭᱟ, ᱚᱱᱟ ᱵᱟᱹᱭᱦᱟᱹᱲ ᱨᱮᱜᱮ ᱫᱩᱲᱩᱵ ᱟᱠᱟᱱᱟ᱾ ᱟᱫᱚ ᱚᱠᱚᱭ ᱪᱚ ᱢᱤᱫ ᱦᱚᱲᱮ ᱧᱮᱞ ᱠᱮᱫᱮᱭᱟ, "ᱚᱠᱚᱭᱟ?" "ᱚ, ᱟᱪᱪᱷᱟ, ᱟᱢ, ᱦᱮᱸ᱾ ᱚ, ᱚᱠᱟ ᱨᱮᱢ ᱪᱟᱞᱟᱜᱼᱟ?" "ᱚᱲᱟᱜ ᱤᱧ ᱪᱟᱞᱟᱜᱼᱟ᱾" "ᱚ, ᱴᱷᱤᱠ ᱜᱮᱭᱟ ᱛᱟᱦᱞᱮ, ᱢᱟ ᱤᱭᱟᱹᱭ ᱢᱮ, ᱠᱟᱹᱴᱤᱡ ᱛᱤᱸᱜᱩᱱ ᱢᱮ, ᱤᱧ ᱠᱟᱹᱴᱤᱡ ᱵᱟᱹᱭᱦᱟᱹᱲ ᱥᱮᱫ ᱤᱧ ᱫᱩᱲᱩᱵ ᱞᱮᱱ ᱜᱮ᱾" ᱦᱮᱸ, ᱟᱫᱚ ᱩᱱᱤ ᱵᱟᱹᱭᱦᱟᱹᱲ ᱥᱮᱫ ᱫᱩᱲᱩᱵ ᱟᱠᱟᱱᱟᱭ᱾ ᱟᱨ ᱯᱷᱤᱨ ᱵᱟᱹᱭᱦᱟᱹᱲ ᱵᱟᱲᱟ ᱠᱟᱛᱮ ᱚᱸᱰᱮ ᱠᱚ ᱩᱨᱩᱵ ᱵᱟᱲᱟ ᱠᱟᱛᱮ ᱪᱮᱫ ᱪᱤᱠᱟᱹ ᱟᱠᱟᱫ, ᱡᱚᱠᱷᱚᱱ ᱟᱨ ᱚᱸᱰᱮ ᱦᱤᱡᱩᱜ ᱠᱟᱱᱟ, ᱦᱚᱦᱚᱣᱟᱭ ᱠᱟᱱᱟ, "ᱚᱠᱟᱭᱮᱱᱟᱢ ᱭᱟ? ᱚᱠᱟᱭᱮᱱᱟᱢ ᱭᱟ? ᱚᱠᱟ ᱥᱮᱫ ᱮᱢ ᱪᱟᱞᱟᱣ ᱮᱱᱟ ᱭᱟ?" ᱧᱮᱞ ᱢᱮ ᱪᱤᱞᱤ ᱠᱟᱱᱟᱭ᱾ ᱮᱛᱚ ᱵᱚᱛᱚᱨ ᱞᱟᱜᱟᱣ ᱟᱫᱮᱭᱟ, ᱮᱢᱚᱱ ᱵᱚᱛᱚᱨ ᱞᱟᱜᱟᱣ ᱟᱫᱮᱭᱟ, ᱟᱨ ᱱᱚᱣᱟ ᱵᱟᱹᱧ ᱞᱟᱹᱭᱟ, ᱱᱩᱭ ᱟᱢ ᱡᱩᱫᱤ ᱢᱚᱱᱮᱭᱟ ᱩᱱᱤ ᱥᱟᱶᱛᱮ ᱨᱚᱯᱚᱲ ᱦᱚᱪᱚ ᱢᱮᱭᱟ, ᱛᱚ ᱨᱚᱯᱚᱲ ᱦᱚᱪᱚ ᱫᱟᱲᱮᱭᱟᱜᱼᱟ᱾ ᱩᱱᱤ ᱴᱷᱮᱱ ᱱᱚᱣᱟ ᱚᱵᱷᱤᱜᱽᱜᱚᱛᱟ ᱥᱮᱭᱟᱨ ᱞᱟᱹᱜᱤᱫ ᱩᱱᱤ ᱴᱷᱮᱱ ᱯᱷᱳᱱ ᱞᱮᱫᱟ᱾ ᱦᱮᱸ, ᱟᱨ ᱩᱱᱤ ᱫᱚ, ᱩᱱᱤ ᱡᱟᱦᱟᱸᱭ ᱠᱩᱲᱤ ᱜᱤᱫᱽᱨᱟᱹ ᱥᱟᱶᱛᱮ ᱩᱱᱤ ᱠᱚᱲᱟᱣᱟᱜ ᱫᱩᱞᱟᱹᱲ ᱛᱟᱦᱮᱸ ᱞᱮᱱᱟ, ᱩᱱᱤ ᱠᱩᱲᱤ ᱜᱤᱫᱽᱨᱟᱹ ᱜᱮ ᱤᱧ ᱴᱷᱮᱱ ᱯᱷᱳᱱ ᱞᱮᱫᱟ᱾ ᱡᱟᱦᱟᱸ ᱥᱮᱫ ᱦᱤᱡᱩᱜ ᱠᱟᱱᱟ, ᱢᱮᱛᱟᱹᱧ ᱠᱟᱱᱟ, "ᱨᱚᱵᱤᱱ ᱫᱟ, ᱢᱤᱫᱴᱮᱡ ᱠᱟᱛᱷᱟᱧ ᱥᱮᱭᱟᱨ ᱟᱢᱟ, ᱟᱢᱟᱜ ᱵᱷᱤᱰᱤᱭᱳ ᱠᱷᱚᱱ ᱱᱟᱢᱵᱟᱨ ᱤᱧ ᱮᱢᱟ ᱠᱚᱣᱟ᱾" ᱱᱚᱝᱠᱟᱱᱟᱜ ᱫᱤᱱᱟᱹᱢ ᱫᱤᱱ ᱤᱧ ᱴᱷᱮᱱ ᱚᱱᱠᱟᱱᱟᱜ ᱠᱟᱛᱷᱟ ᱠᱚ ᱥᱮᱭᱟᱨ ᱮᱫᱟ ᱠᱚ ᱦᱚᱲ ᱠᱚ, ᱡᱮ ᱱᱚᱣᱟ ᱪᱮᱫ ᱠᱟᱱᱟ ᱨᱚᱵᱤᱱ ᱫᱟ? ᱛᱚ ᱩᱱᱤ ᱞᱟᱹᱭᱟ, "ᱫᱟᱫᱟ, ᱡᱟᱦᱟᱸᱭ ᱥᱟᱶᱛᱮ ᱤᱧ ᱫᱩᱞᱟᱹᱲ ᱛᱟᱦᱮᱸᱫ, ᱱᱩᱭ ᱟᱹᱜᱩ ᱦᱚᱴᱚ ᱠᱟᱹᱫᱤᱧᱟ, ᱟᱨ ᱡᱚᱠᱷᱚᱱ ᱱᱩᱭ ᱨᱩᱣᱟᱹᱲ ᱠᱟᱱ ᱛᱟᱦᱮᱸᱫ, ᱩᱱᱤ ᱥᱟᱶᱛᱮ ᱱᱚᱝᱠᱟᱱᱟᱜ ᱜᱷᱚᱴᱚᱱᱟ ᱜᱷᱚᱴᱟᱣ ᱮᱱᱟ, ᱢᱮᱱᱫᱟ ᱱᱩᱭ ᱱᱤᱛᱚᱜ ᱦᱟᱹᱱᱤ ᱠᱚᱝᱠᱟ ᱞᱮᱠᱟ ᱯᱟᱜᱽᱞᱟ ᱞᱮᱠᱟ ᱦᱟᱹᱱᱤ ᱯᱟᱜᱽᱞᱟᱭᱮᱱᱟ᱾" ᱦᱮᱸ, ᱚᱱᱟ ᱯᱮᱱᱤᱠ ᱮᱴᱮᱠ, ᱱᱚᱜᱼᱚᱭ ᱡᱮ ᱚᱱᱟᱧ ᱧᱮᱞ ᱠᱮᱫ, ᱡᱮ ᱡᱟᱦᱟᱸᱧ ᱢᱮᱛᱟᱣ ᱫᱮᱭᱟ, ᱡᱟᱦᱟᱸ ᱞᱤᱧ ᱧᱟᱯᱟᱢ ᱮᱱᱟ, ᱡᱟᱦᱟᱸᱧ ᱢᱮᱛᱟ ᱫᱮᱭᱟ, "ᱛᱟᱺᱜᱤᱧ ᱢᱮ, ᱵᱟᱹᱭᱦᱟᱹᱲ ᱠᱟᱛᱮ ᱤᱧ ᱪᱟᱞᱟᱜ ᱟᱞᱟᱝ ᱢᱤᱫ ᱛᱮ, ᱦᱮᱸ ᱥᱮ? ᱟᱞᱚᱢ ᱵᱟᱹᱜᱤᱭᱤᱧᱟ᱾" ᱛᱚ ᱩᱱᱤ ᱧᱟᱢ ᱠᱮᱫᱮ ᱠᱷᱟᱡ ᱪᱮᱫ ᱮ ᱢᱚᱱᱮ ᱠᱮᱫ? ᱡᱮ ᱱᱚᱜᱼᱚᱭ ᱛᱚ ᱛᱟᱦᱞᱮ ᱜᱟᱛᱮᱧ ᱧᱟᱢ ᱠᱟᱫᱮᱭᱟ, ᱪᱟᱞᱟᱜ ᱟᱞᱤᱧ ᱢᱤᱫ ᱛᱮ᱾ ᱢᱮᱱᱠᱷᱟᱱ ᱥᱟᱹᱨᱤ ᱠᱟᱛᱷᱟ ᱪᱮᱫ ᱠᱟᱱᱟ? ᱥᱟᱹᱨᱤ ᱠᱟᱛᱷᱟ ᱱᱚᱣᱟ ᱠᱟᱱᱟ, ᱩᱱᱤᱭᱟᱜ ᱵᱚᱦᱚᱜ ᱨᱮ ᱡᱚᱠᱷᱚᱱ ᱩᱱᱤ ᱠᱩᱲᱤ ᱜᱤᱫᱽᱨᱟᱹ ᱡᱚᱠᱷᱚᱱ ᱟᱛᱮ ᱪᱟᱞᱟᱜ ᱠᱟᱱ ᱛᱟᱦᱮᱸᱫ, ᱛᱚᱠᱷᱚᱱ ᱢᱟ ᱵᱟᱨ ᱦᱚᱲ ᱠᱤᱱ ᱛᱟᱦᱮᱸ ᱞᱮᱱᱟ, ᱮᱴᱠᱮᱴᱚᱬᱮ ᱢᱟ ᱵᱟᱹᱱᱩᱜ ᱟᱱᱟ, ᱜᱟᱛᱮ ᱢᱟ ᱢᱮᱱᱟᱜ ᱠᱤᱱ ᱜᱮ᱾ ᱜᱟᱛᱮ ᱜᱟᱛᱮ ᱜᱮ ᱯᱟᱨᱚᱢ ᱟᱠᱟᱱᱟ᱾ ᱩᱱᱤ ᱡᱚᱠᱷᱚᱱ ᱫᱚᱦᱚ ᱦᱚᱴᱚ ᱠᱟᱛᱮ ᱡᱚᱠᱷᱚᱱ ᱨᱩᱣᱟᱹᱲ ᱠᱟᱱᱟ ᱵᱟᱝ, ᱛᱚᱠᱷᱚᱱ ᱩᱱᱤᱭᱟᱜ ᱵᱚᱦᱚᱜ ᱨᱮ ᱦᱚᱴᱟᱛ ᱠᱚᱨᱮ ᱚᱱᱟ ᱫᱤᱥᱟᱹ ᱦᱮᱡ ᱜᱚᱫ ᱠᱟᱱ ᱛᱟᱭᱟ, "ᱟᱨᱮ, ᱱᱚᱸᱰᱮ ᱢᱟ ᱱᱚᱝᱠᱟ ᱠᱚ ᱢᱮᱱ, ᱪᱮᱫ ᱞᱮᱠᱟ ᱩᱰᱩᱠᱚᱜᱼᱟ?" ᱟᱨ ᱡᱚᱠᱷᱚᱱ ᱜᱮ ᱚᱱᱟ ᱡᱤᱱᱤᱥ ᱟᱡ ᱨᱮ ᱦᱟᱹᱵᱤᱡ ᱠᱟᱱᱟ, ᱚᱱᱟ ᱯᱮᱱᱤᱠ ᱡᱚᱠᱷᱚᱱ ᱟᱭᱟᱜ ᱦᱟᱛᱟᱝ ᱨᱮ ᱦᱟᱹᱵᱤᱡ ᱠᱟᱱᱟ ᱵᱟᱝ, ᱛᱚ ᱥᱤᱱᱮᱢ ᱚᱱᱠᱟᱱᱟᱜ ᱫᱨᱤᱥᱥᱚ ᱟᱡ ᱡᱟᱭᱜᱟ ᱨᱮ ᱦᱤᱡᱩᱜ ᱠᱟᱱᱟ, ᱥᱮ ᱚᱱᱠᱟᱱᱤᱡ ᱢᱤᱫ ᱦᱚᱲ ᱥᱟᱶᱛᱮ ᱧᱟᱯᱟᱢᱚᱜ ᱠᱟᱱᱟᱭ, ᱨᱚᱯᱚᱲ ᱠᱟᱱᱟᱭ, ᱟᱨ ᱛᱤᱱᱟᱹᱜ ᱛᱟᱜᱽᱲᱟ ᱜᱮ ᱨᱚᱯᱚᱲ ᱠᱟᱱᱟ, ᱚᱠᱚᱭᱟᱜ? ᱚ, ᱤᱧ ᱜᱮ᱾ ᱚ, ᱚᱠᱟᱭ? ᱚ, ᱪᱟᱞᱟᱜ ᱞᱟᱹᱜᱤᱫ ᱚᱲᱟᱜ ᱥᱮᱫ᱾ ᱟᱪᱪᱷᱟ, ᱟᱪᱪᱷᱟ, ᱱᱟᱥᱮ ᱱᱟᱥᱮ ᱛᱟᱦᱞᱮ ᱱᱤᱛ ᱜᱮᱞᱟᱝ ᱪᱟᱞᱟᱜᱼᱟ, ᱟᱞᱚᱢ ᱵᱟᱹᱜᱤᱧᱟ ᱥᱮ᱾ ᱦᱮᱸ, ᱢᱟ ᱤᱧ ᱵᱟᱹᱭᱦᱟᱹᱲ ᱨᱮ ᱵᱟᱹᱭᱦᱟᱹᱲ ᱠᱚ ᱵᱟᱲᱟ ᱠᱟᱛᱮ ᱟᱞᱟᱝ ᱪᱟᱞᱟᱜᱼᱟ ᱢᱤᱫ ᱛᱮᱜᱮ᱾ ᱛᱟᱦᱞᱮ ᱡᱚᱠᱷᱚᱱ ᱵᱟᱹᱭᱦᱟᱹᱲ ᱨᱮ ᱨᱟᱠᱟᱵ ᱠᱟᱱᱟᱭ, ᱦᱮᱸ ᱥᱮ, 5-10 ᱢᱤᱱᱤᱴ ᱵᱟᱫ ᱯᱷᱤᱨ ᱦᱚᱦᱚ ᱵᱟᱲᱟᱭ ᱠᱟᱱᱟᱭ, ᱪᱤᱞᱤ ᱜᱮ ᱵᱟᱹᱱᱩᱜ ᱠᱚᱣᱟ᱾ ᱟᱨ ᱵᱟᱱᱟ ᱦᱚᱲ ᱜᱮ ᱢᱮᱱᱟᱜ ᱠᱤᱱᱟ ᱛᱟᱲᱟᱢ ᱛᱮ, ᱥᱟᱭᱠᱮᱞ ᱟᱹᱠᱤᱱ ᱴᱷᱮᱱ ᱵᱟᱹᱱᱩᱜᱼᱟ ᱡᱮ ᱥᱟᱭᱠᱮᱞ ᱠᱟᱛᱮ ᱪᱟᱞᱟᱣ ᱱᱟ ᱵᱟᱝ᱾ ᱛᱚ ᱯᱷᱤᱨ ᱩᱱᱤ ᱵᱩᱡᱷᱟᱹᱣ ᱛᱟᱦᱞᱮ ᱚᱠᱚᱭ ᱥᱟᱶᱛᱮ ᱨᱚᱯᱚᱲ ᱱᱟ, ᱛᱟᱦᱞᱮ ᱵᱚᱸᱜᱟ ᱧᱟᱯᱟᱢ ᱠᱮᱫᱮᱭᱟ᱾ ᱟᱨ ᱚᱱᱟ ᱡᱚᱠᱷᱚᱱ ᱵᱩᱡᱽ ᱠᱟᱛᱮ ᱡᱚᱠᱷᱚᱱ ᱩᱱᱤ ᱫᱟᱬᱟ ᱫᱟᱲᱮ ᱫᱟᱹᱲ ᱟᱹᱜᱩᱭᱮᱭᱟ ᱚᱲᱟᱜ, ᱫᱚᱥᱟᱨ ᱦᱤᱞᱳᱜ ᱠᱷᱚᱱ ᱯᱩᱨᱟᱹ ᱨᱩᱣᱟᱹ ᱩᱛᱟᱹᱨ, ᱨᱩᱣᱟᱹ ᱩᱛᱟᱹᱨ ᱱᱟ, ᱱᱚᱝᱠᱟ ᱨᱩᱣᱟᱹ ᱱᱟ, ᱱᱚᱝᱠᱟ ᱯᱮᱱᱤᱠ ᱮᱴᱮᱠ ᱱᱟ, ᱱᱚᱝᱠᱟ ᱯᱮᱱᱤᱠ ᱮᱴᱮᱠ ᱱᱟ, ᱦᱮᱸ ᱥᱮ? ᱢᱮᱱᱴᱟᱞ ᱰᱤᱥᱚᱨᱰᱟᱨ ᱟᱡᱟᱨ ᱨᱮ ᱪᱟᱞᱟᱣ ᱱᱟ ᱱᱩᱭ᱾ ᱟᱨ ᱩᱱᱤ ᱯᱟᱜᱽᱞᱟᱭᱮᱱᱟ᱾ ᱵᱨᱮᱱ ᱜᱮ ᱟᱣᱩᱴ ᱮᱱ ᱛᱟᱭᱟ᱾ ᱩᱱᱤ ᱠᱩᱲᱤ ᱦᱚᱸᱧ ᱢᱮᱛᱟ ᱫᱮᱭᱟ, "ᱧᱮᱞ ᱢᱮ, ᱱᱚᱣᱟ ᱠᱚ ᱱᱚᱝᱠᱟᱱᱟᱜ ᱜᱷᱚᱴᱚᱱᱟ ᱦᱩᱭᱩᱜ ᱜᱮᱭᱟ, ᱱᱚᱣᱟ ᱠᱚᱫᱚ ᱥᱚᱞᱩᱥᱚᱱ ᱠᱷᱚᱱᱟᱜ ᱱᱚᱝᱠᱟᱱᱟᱜ ᱮᱠᱥᱤᱰᱮᱱᱴ ᱦᱩᱭ ᱫᱟᱲᱮᱭᱟᱜᱼᱟ, ᱯᱮᱱᱤᱠ ᱮᱴᱮᱠ ᱦᱩᱭ ᱫᱟᱲᱮᱭᱟᱜᱼᱟ, ᱦᱮᱸ ᱥᱮ? ᱥᱟᱭᱠᱳᱞᱚᱡᱤᱥᱴ ᱡᱟᱦᱟᱸᱭ ᱰᱟᱠᱛᱟᱨ ᱠᱟᱱᱟᱭ, ᱚᱸᱰᱮ ᱤᱫᱤᱭᱮ ᱯᱮ, ᱠᱟᱣᱩᱱᱥᱤᱞᱤᱝ ᱮᱭᱟ ᱠᱚ, ᱨᱟᱱ ᱠᱚ ᱮᱢᱟᱭᱟ ᱠᱚ, ᱴᱷᱤᱠ ᱩᱛᱟᱹᱨᱚᱜᱼᱟ᱾" ᱴᱷᱤᱠᱚᱜᱼᱟᱭ᱾ ᱛᱚ ᱚᱱᱠᱟᱱᱟᱜ ᱵᱟᱨᱭᱟ ᱜᱷᱚᱴᱚᱱᱟ ᱞᱤᱧ ᱞᱟᱹᱭᱫᱟ ᱟᱨ, ᱴᱷᱤᱠ ᱜᱮᱭᱟ? ᱛᱚ ᱢᱟᱱᱮ ᱢᱮᱱᱟ ᱠᱚ ᱡᱮ ᱦᱚᱯᱚᱱ, ᱢᱟᱱᱮ ᱛᱚ ᱚᱱᱟᱴᱟᱜ ᱜᱷᱚᱴᱚᱱᱟ ᱟᱨ ᱱᱚᱣᱟᱴᱟᱜ ᱜᱷᱚᱴᱚᱱᱟ, ᱢᱟᱱᱮ ᱵᱩᱡᱽ ᱧᱟᱢ ᱠᱮᱫᱟᱢ ᱛᱚ? ᱦᱮᱸ, ᱵᱩᱡᱽ ᱡᱮ ᱪᱮᱫ ᱞᱮᱠᱟ ᱦᱩᱭ ᱟᱠᱟᱱᱟ? ᱦᱮᱸ᱾ ᱮᱵᱟᱨ ᱩᱱᱤ ᱡᱩᱫᱤ ᱞᱟᱹᱭ ᱫᱟᱭ ᱡᱮ ᱚᱸᱰᱮ ᱤᱧ ᱢᱤᱫᱴᱮᱱ ᱦᱚᱲᱤᱧ ᱧᱟᱯᱟᱢ ᱠᱮᱫᱮᱭᱟ, ᱱᱚᱝᱠᱟ ᱞᱤᱧ ᱨᱚᱯᱚᱲ ᱮᱱᱟᱭᱟ, ᱵᱟᱢ ᱯᱟᱹᱛᱭᱟᱹᱜ ᱠᱟᱱᱟ ᱨᱚᱵᱤᱱ ᱵᱟᱹᱵᱩ, ᱵᱟᱢ ᱯᱟᱹᱛᱭᱟᱹᱜ, ᱨᱚᱯᱚᱲ ᱮᱱᱟᱞᱤᱧ ᱭᱟ, ᱢᱮᱛᱟ ᱫᱤᱧ ᱡᱮ ᱢᱤᱫ ᱜᱷᱟᱹᱲᱤᱡ ᱛᱤᱸᱜᱩᱱ ᱢᱮ, ᱦᱟᱯᱮ ᱪᱟᱞᱟᱜ ᱞᱟᱹᱜᱤᱫ ᱛᱮ ᱟᱞᱚᱢ ᱵᱟᱹᱜᱤᱧᱟ᱾ ᱱᱚᱣᱟ ᱠᱤ ᱮᱲᱮ ᱠᱟᱛᱷᱟᱧ, ᱛᱟᱦᱞᱮ ᱱᱚᱣᱟ ᱫᱚ ᱮᱲᱮ ᱠᱟᱛᱷᱟᱧ ᱞᱟᱹᱭ ᱫᱟ? ᱦᱮᱸ᱾ ᱵᱟᱝ, ᱚᱱᱟ ᱤᱧ ᱞᱟᱹᱭᱟᱢ ᱠᱟᱱᱟ, ᱮᱲᱮ ᱠᱟᱛᱷᱟ ᱫᱚ ᱵᱟᱭ ᱞᱟᱹᱭᱟ, ᱚᱱᱟ ᱫᱚ ᱵᱷᱚᱨᱚᱢ ᱠᱟᱱ ᱛᱟᱭᱟ᱾ ᱟᱡ ᱫᱚ ᱥᱟᱹᱨᱤ ᱜᱮᱭ ᱢᱚᱱᱮᱭᱟᱜ ᱠᱟᱱᱟ, ᱵᱟᱴ ᱚᱱᱟ ᱫᱚ ᱥᱟᱹᱨᱤ ᱫᱚ, ᱨᱤᱭᱮᱞᱤᱴᱤ ᱫᱚ ᱵᱟᱝ ᱠᱟᱱᱟ, ᱦᱮᱞᱩᱥᱮᱱ ᱠᱟᱱᱟ᱾ ᱦᱮᱞᱩᱥᱮᱱ ᱠᱨᱤᱭᱮᱴ ᱞᱮᱱᱟ ᱟᱭᱟᱜ ᱦᱟᱛᱟᱝ ᱨᱮ᱾ ᱦᱮᱸ᱾ ᱞᱟᱹᱭ ᱢᱮ ᱢᱟᱥᱮ᱾ ᱛᱚ ᱚᱱᱮ ᱚᱱᱠᱟ ᱢᱮᱱᱟᱠᱚ ᱡᱮ ᱯᱟᱹᱦᱤᱞ ᱫᱚ ᱱᱚᱝᱠᱟ ᱰᱟᱝᱨᱟ ᱜᱟᱹᱰᱤ ᱛᱟᱦᱮᱸ ᱠᱟᱱᱟ, ᱦᱮᱸ ᱥᱮ ᱵᱟᱝ? ᱰᱟᱝᱨᱟ ᱜᱟᱹᱰᱤ ᱛᱟᱦᱮᱸ ᱠᱟᱱᱟ, ᱵᱟᱯᱞᱟᱜ ᱟᱠᱚ, ᱱᱟᱣᱟ ᱱᱟᱣᱟ ᱵᱟᱹᱦᱩ ᱡᱟᱶᱟᱭ ᱠᱚ ᱵᱟᱯᱞᱟᱜ ᱟᱠᱚ, ᱦᱮᱸ ᱥᱮ ᱵᱟᱝ? ᱛᱚ ᱢᱮᱱᱟ ᱠᱚ ᱡᱮ ᱜᱟᱰᱟ ᱠᱚ ᱥᱮ ᱱᱟᱹᱭ ᱠᱚ, ᱠᱮᱱᱮᱞ ᱠᱚ ᱵᱟᱝ ᱠᱚ ᱛᱟᱲᱟᱢ ᱯᱟᱨᱚᱢᱟ᱾ ᱛᱚᱠᱷᱚᱱ ᱫᱚ ᱰᱟᱝᱨᱟ ᱜᱟᱹᱰᱤ ᱛᱟᱦᱮᱸ ᱠᱟᱱᱟ, ᱰᱟᱝᱨᱟ ᱜᱟᱹᱰᱤ ᱛᱮ ᱚᱱᱠᱟ ᱢᱟᱱᱮ ᱵᱟᱨᱭᱟ ᱚᱱᱠᱟ ᱱᱟᱣᱟ ᱱᱟᱣᱟ ᱠᱤᱱ ᱵᱟᱹᱦᱩ ᱡᱟᱶᱟᱭ ᱠᱟᱱᱟ, ᱵᱟᱯᱞᱟ ᱠᱟᱱᱟ ᱠᱤᱱ, ᱛᱚ ᱚᱱᱠᱟ ᱰᱟᱝᱨᱟ ᱜᱟᱹᱰᱤ ᱛᱮ ᱵᱟᱝ ᱯᱟᱨᱚᱢ ᱠᱟᱛᱮ ᱩᱱᱠᱤᱱ ᱫᱚᱠᱤᱱ ᱛᱟᱲᱟᱢ ᱯᱟᱨᱚᱢᱚᱜ ᱠᱟᱱ ᱛᱟᱦᱮᱸᱫ, ᱟᱫᱚ ᱠᱤᱱ ᱢᱩᱨᱛᱤ ᱠᱤᱱ ᱵᱮᱱᱟᱣ ᱮᱱᱟ, ᱢᱟᱱᱮ ᱤᱭᱟᱹᱭ ᱱᱟᱠᱤᱱ, ᱛᱷᱟᱯᱚᱱ ᱱᱟᱠᱤᱱ, ᱵᱟᱝ ᱠᱚ ᱢᱮᱱᱟ? ᱢᱟᱱᱮ ᱥᱴᱟᱪᱩ ᱠᱤᱱ ᱵᱮᱱᱟᱣ ᱮᱱᱟ᱾ ᱥᱴᱟᱪᱩ ᱠᱤᱱ ᱵᱮᱱᱟᱣ ᱮᱱᱟ, ᱦᱮᱸ, ᱦᱮᱸ᱾ ᱛᱚ ᱱᱚᱣᱟ ᱟᱹᱰᱤ ᱱᱟᱯᱟᱭ ᱭᱟ᱾ ᱚᱱᱟ ᱢᱟ ᱟᱹᱰᱤ ᱛᱟᱜᱽᱲᱟ ᱠᱟᱹᱦᱱᱤ ᱠᱟᱱᱟ᱾ ᱦᱮᱸ᱾ ᱟᱹᱰᱤ ᱛᱟᱜᱽᱲᱟ᱾ ᱪᱮᱫ ᱪᱚᱢ ᱵᱮᱱᱟᱣ ᱠᱷᱟᱡ ᱡᱟᱦᱟᱸᱭ ᱡᱤᱭᱟᱹᱲ ᱜᱮᱢ ᱛᱟᱦᱮᱸᱭᱮᱱᱟ᱾ ᱦᱮᱸ᱾ ᱢᱤᱫ ᱦᱚᱲ ᱠᱤᱱ ᱫᱩᱞᱟᱹᱲ ᱞᱮᱭᱟ, ᱱᱟᱣᱟ ᱱᱟᱣᱟ ᱠᱤᱱ ᱫᱩᱞᱟᱹᱲ ᱞᱮᱭᱟ, ᱦᱮᱸ ᱥᱮ ᱵᱟᱝ? ᱦᱮᱸ᱾ ᱟᱹᱰᱤ ᱱᱟᱯᱟᱭ ᱠᱟᱱᱟ᱾ ᱱᱮ ᱦᱚᱲ ᱚᱠᱟ ᱞᱮᱠᱟᱢ ᱥᱴᱟᱪᱩ ᱚᱱᱟ ᱠᱟᱹᱴᱤᱡ ᱞᱟᱹᱭ ᱢᱮᱥᱮ᱾ ᱦᱟᱡᱟᱨ ᱫᱚ ᱛᱮᱦᱮᱧ ᱫᱚ᱾ ᱦᱮᱸ, ᱞᱟᱹᱭ ᱢᱮ᱾ ᱜᱚᱡ ᱞᱮᱱᱠᱷᱟᱱ ᱢᱟᱢ ᱪᱟᱵᱟᱭᱮᱱᱟ, ᱨᱟᱯᱟᱜ ᱨᱚᱝᱜᱚᱭᱮᱱᱟᱢ, ᱪᱮ ᱛᱚᱯᱟ ᱥᱮᱭᱟ ᱢᱮᱭᱟ ᱠᱚ, ᱦᱮᱸ ᱥᱮ ᱵᱟᱝ? ᱦᱮᱸ, ᱦᱮᱸ᱾ ᱥᱴᱟᱪᱩ ᱛᱟᱦᱮᱱ ᱠᱷᱟᱱ ᱫᱤᱥᱚᱢ ᱦᱚᱲ ᱠᱚ ᱧᱮᱞ ᱢᱮᱭᱟ᱾ ᱦᱮᱸ, ᱦᱮᱸ᱾ ᱟᱹᱰᱤ ᱨᱟᱹᱥᱠᱟᱹ ᱠᱟᱛᱷᱟ ᱠᱟᱱᱟ, ᱱᱚᱣᱟ ᱫᱚ ᱱᱟᱯᱟᱭ ᱠᱟᱛᱷᱟ ᱠᱟᱱᱟ, ᱵᱟᱹᱲᱤᱡ ᱠᱟᱛᱷᱟ ᱫᱚ ᱵᱟᱝ ᱠᱟᱱᱟ᱾ ᱟᱪᱪᱷᱟ, ᱞᱟᱹᱭ ᱢᱮ ᱜᱚᱞᱯᱚ᱾ ᱛᱚ ᱱᱚᱣᱟ ᱠᱚᱫᱚ ᱨᱤᱭᱮᱞᱤᱴᱤ, ᱵᱟᱥᱛᱚᱵ ᱫᱚ ᱵᱟᱝ ᱠᱟᱱᱟ ᱱᱤᱭᱟᱹ ᱠᱚᱫᱚ, ᱵᱟᱝ? ᱠᱟᱹᱦᱱᱤ᱾ ᱚᱱᱠᱟᱱᱟᱜ ᱡᱩᱠᱛᱤ ᱱᱚᱣᱟ ᱣᱟᱨᱞᱰ ᱨᱮ, ᱦᱮᱸ᱾ ᱱᱚᱣᱟ ᱣᱟᱨᱞᱰ ᱨᱮ ᱡᱮ ᱦᱚᱲ ᱟᱪᱠᱟ ᱠᱚ ᱥᱴᱮᱪᱩ ᱠᱚ ᱵᱮᱱᱟᱣ ᱠᱟᱱᱟ, ᱚᱱᱠᱟᱱᱟᱜ ᱠᱟᱛᱷᱟ ᱵᱟᱝ ᱠᱟᱱᱟ᱾ ᱥᱚᱢᱚᱭ ᱞᱟᱜᱟᱜᱼᱟ᱾ ᱦᱮᱸ᱾ ᱪᱟᱞᱟᱜ ᱪᱟᱞᱟᱜ ᱛᱩᱞᱩᱡ ᱛᱮ, ᱯᱟᱨᱚᱢ ᱯᱟᱨᱚᱢ ᱛᱩᱞᱩᱡ ᱛᱮ ᱟᱪᱠᱟ ᱜᱮ ᱥᱴᱮᱪᱩᱭᱮᱱᱟᱭ᱾ ᱟᱨ ᱫᱷᱤᱨᱤ ᱞᱮᱠᱟ ᱯᱩᱨᱟᱹ ᱵᱮᱱᱟᱣ ᱮᱱᱟ᱾ ᱱᱚᱣᱟ ᱡᱮᱢᱚᱱ ᱮᱲᱮ ᱠᱟᱛᱷᱟ ᱠᱟᱱᱟ, ᱯᱷᱤᱨ ᱱᱚᱝᱠᱟ ᱧᱮᱞᱚᱜ ᱠᱟᱱᱟ, ᱪᱟᱞᱟᱜ ᱪᱟᱞᱟᱜ ᱛᱩᱞᱩᱡ ᱟᱨ ᱮᱴᱟᱜ ᱡᱟᱱᱣᱟᱨᱟᱜ ᱢᱟᱱᱮ ᱨᱩᱯᱮ ᱫᱷᱟᱨᱚᱱ ᱠᱮᱜᱼᱟ᱾ ᱱᱚᱣᱟ ᱠᱚᱫᱚᱧ ᱞᱟᱹᱭᱟᱢ ᱠᱟᱱᱟ, ᱯᱩᱨᱟᱹ ᱠᱟᱞᱯᱚᱱᱤᱠ ᱠᱟᱛᱷᱟ, ᱠᱟᱞᱯᱚᱱᱤᱠ ᱨᱮᱜᱮ ᱥᱚᱢᱵᱷᱚᱵᱼᱟ ᱱᱚᱣᱟ ᱠᱚᱫᱚ, ᱨᱤᱭᱮᱞ ᱨᱮᱫᱚ ᱵᱟᱝ᱾ ᱟᱸᱡᱚᱢ ᱛᱮᱦᱚᱸ ᱟᱹᱰᱤ ᱛᱟᱜᱽᱲᱟ ᱵᱩᱡᱷᱟᱹᱜᱼᱟ, ᱛᱤᱱᱟᱹᱜ ᱛᱟᱜᱽᱲᱟ ᱵᱩᱡᱷᱟᱹᱜ ᱠᱟᱱᱟ ᱞᱟᱹᱭ ᱢᱮᱥᱮ? ᱵᱟᱨ ᱦᱚᱲ ᱠᱤᱱ ᱵᱟᱯᱞᱟᱭᱮᱱᱟ, ᱟᱨ ᱛᱟᱲᱟᱢ ᱛᱮᱠᱤᱱ ᱯᱟᱨᱚᱢᱚᱜ ᱠᱟᱱ ᱛᱟᱦᱮᱸᱫ ᱜᱟᱰᱟ, ᱟᱨ ᱥᱴᱮᱪᱩ ᱠᱤᱱ ᱵᱮᱱᱟᱣ᱾ ᱟᱪᱪᱷᱟ, ᱚᱱᱟ ᱥᱴᱮᱪᱩ ᱛᱮᱦᱮᱧ ᱦᱚᱸ ᱢᱮᱱᱟᱜᱼᱟ ᱥᱮ ᱨᱟᱹᱯᱩᱫ ᱠᱮᱫᱟ ᱠᱚ? ᱱᱤᱛᱚᱜ ᱦᱚᱸ ᱢᱮᱱᱟᱜ ᱜᱮᱭᱟ, ᱢᱮᱱᱟ ᱠᱚ᱾ ᱚᱠᱟ ᱠᱚᱨᱮ ᱪᱚ᱾ ᱢᱮᱱᱟᱜ ᱜᱮᱭᱟ᱾ ᱦᱮᱸ᱾ ᱛᱚ ᱪᱚᱞᱚ, ᱚᱱᱟ ᱦᱚᱸ ᱠᱟᱹᱴᱤᱡ ᱩᱫᱩᱜ ᱫᱚᱨᱠᱟᱨ ᱠᱟᱱ ᱛᱟᱵᱚᱱᱟ ᱫᱤᱥᱚᱢ ᱦᱚᱲ ᱴᱷᱮᱱ᱾ ᱱᱚᱜᱼᱚᱭ ᱵᱟᱨ ᱦᱚᱲ᱾ ᱟᱪᱪᱷᱟ, ᱩᱱᱠᱤᱱ ᱫᱚ ᱛᱟᱦᱚᱞᱮ ᱟᱨ ᱛᱟᱦᱚᱞᱮ ᱟᱫᱚ ᱥᱚᱝᱥᱟᱨ ᱫᱚ ᱵᱟᱹᱠᱤᱱ ᱥᱚᱝᱥᱟᱨ ᱫᱟᱲᱮᱭᱟᱫᱟ, ᱥᱴᱮᱪᱩ ᱠᱤᱱ ᱵᱮᱱᱟᱣ ᱮᱱᱟ᱾ ᱟᱫᱚ ᱢᱮᱱᱟ ᱠᱚ ᱡᱮ ᱯᱩᱨᱟᱹ ᱮᱠᱫᱚᱢ ᱱᱚᱝᱠᱟ ᱦᱚᱲ ᱦᱚᱸᱠᱤᱱ ᱤᱭᱟᱹᱣ ᱠᱟᱱᱟ, ᱛᱟᱨᱯᱚᱨᱮ ᱟᱨᱚ ᱟᱠᱚᱨᱮᱱ ᱡᱟᱦᱟᱸᱭ ᱠᱚ ᱛᱟᱦᱮᱸ ᱠᱟᱱᱟ ᱯᱮᱲᱟ ᱠᱚ, ᱩᱱᱠᱩ ᱠᱚ ᱚᱱᱠᱟ ᱥᱴᱮᱪᱩ ᱠᱚ ᱵᱮᱱᱟᱣ ᱠᱟᱱᱟ᱾ ᱱᱚᱝᱠᱟ᱾ ᱛᱟᱦᱚᱞᱮ ᱱᱩᱠᱩ ᱫᱚ ᱥᱴᱮᱪᱩ ᱯᱷᱮᱢᱮᱞᱤ ᱠᱟᱱᱟ ᱠᱚ᱾ ᱥᱴᱮᱪᱩ ᱵᱮᱱᱟᱜ ᱯᱷᱮᱢᱮᱞᱤ ᱠᱟᱱᱟ ᱠᱚ ᱱᱩᱠᱩ ᱫᱚ᱾ ᱵᱮᱠᱟᱨ ᱠᱚ ᱡᱮ ᱟᱫᱚ ᱡᱚᱛᱚ ᱡᱩᱣᱟᱹᱱ ᱠᱟᱛᱮ ᱜᱮ, ᱜᱤᱫᱽᱨᱟᱹ ᱫᱚ ᱵᱟᱹᱱᱩᱜ ᱠᱚᱣᱟ, ᱜᱤᱫᱽᱨᱟᱹ ᱨᱮ ᱥᱴᱮᱪᱩ ᱠᱚ ᱵᱮᱱᱟᱣ ᱠᱟᱱᱟ ᱱᱚᱝᱠᱟ᱾ ᱢᱟᱱᱮ ᱡᱟᱦᱟᱸ ᱛᱤᱱᱟᱹᱜ ᱩᱱᱠᱩ ᱤᱭᱟᱹ ᱠᱚ ᱛᱟᱦᱮᱸ ᱠᱟᱱᱟ ᱛᱚ, ᱩᱱᱠᱩ ᱢᱟᱱᱮ ᱪᱮᱫ ᱠᱚ, ᱩᱱᱠᱩ ᱢᱟᱱᱮ ᱵᱟᱹᱨᱭᱟᱹᱛ ᱠᱚᱠᱚ ᱛᱟᱦᱮᱸ ᱠᱟᱱᱟ᱾ ᱦᱮᱸ, ᱦᱮᱸ᱾ ᱠᱚᱲᱟ ᱜᱤᱫᱽᱨᱟᱹ ᱠᱩᱲᱤ ᱜᱤᱫᱽᱨᱟᱹ ᱡᱚᱛᱚ ᱜᱮ᱾ ᱳᱨᱮ ᱵᱟᱵᱟ ᱨᱮ᱾ ᱟᱹᱰᱤ ᱠᱷᱟᱛᱟᱨᱱᱟᱠ ᱮᱢ ᱞᱟᱹᱭᱮᱫ ᱛᱟᱵᱚᱱᱟ᱾ ᱛᱚᱵᱮ ᱤᱧ ᱞᱟᱹᱭᱟ, ᱵᱟᱭᱳᱞᱚᱡᱤᱠᱟᱞᱤ ᱱᱚᱣᱟ ᱠᱚᱫᱚ ᱵᱟᱝ ᱥᱚᱢᱵᱷᱚᱵ᱾ ᱟᱨ ᱠᱤᱪᱷᱩ ᱠᱤᱪᱷᱩ ᱡᱟᱭᱜᱟ ᱨᱮᱫᱚ ᱢᱟᱱᱮ ᱵᱟᱨ ᱦᱚᱲ ᱜᱮᱠᱤᱱ ᱤᱭᱟᱹᱣ ᱠᱟᱱᱟ, ᱚᱱᱮ ᱚᱱᱠᱟ ᱦᱚᱸ ᱟᱸᱡᱚᱢ ᱠᱟᱱᱟ᱾ ᱛᱚ ᱟᱨ ᱢᱤᱫᱴᱮᱱ ᱜᱷᱚᱴᱚᱱᱟ, ᱦᱮᱸ᱾ ᱱᱚᱝᱠᱟᱱᱟᱜ ᱟᱹᱰᱤ ᱜᱷᱚᱴᱚᱱᱟ, ᱟᱹᱰᱤ ᱜᱷᱚᱴᱚᱱᱟ ᱱᱚᱝᱠᱟᱱᱟᱜ ᱢᱮᱱᱟᱜᱼᱟ᱾ ᱛᱚ ᱚᱱᱟ ᱠᱚᱫᱚ, ᱦᱮᱸ, ᱚᱱᱟ ᱵᱟᱥᱛᱚᱵᱤᱠ ᱫᱚ ᱵᱟᱝ ᱠᱟᱱᱟ᱾ ᱵᱟᱝ ᱧᱟᱢ ᱦᱩᱭ ᱠᱟᱱᱟ᱾ ᱛᱚ ᱢᱟᱱᱮ ᱟᱨ ᱢᱤᱫᱴᱮᱱ ᱨᱤᱭᱮᱞ ᱜᱷᱚᱴᱚᱱᱟ ᱧᱚᱜ ᱞᱮᱠᱟᱞᱤᱧ ᱢᱮᱱᱫᱟ, ᱴᱷᱤᱠ ᱜᱮᱭᱟ? ᱢᱟᱱᱮ ᱟᱞᱮ ᱦᱚᱯᱚᱱ ᱫᱚ ᱢᱟᱱᱮ ᱢᱮᱱᱟ ᱠᱚ ᱡᱮ ᱚᱱᱟ ᱢᱤᱫ ᱫᱷᱟᱣ ᱠᱩᱧ ᱵᱩᱴᱟᱹ ᱨᱮ ᱜᱤᱛᱤᱡ ᱠᱟᱱᱟᱭ, ᱚᱱᱟ ᱥᱩᱨ ᱨᱮ᱾ ᱛᱚ ᱩᱱ ᱥᱚᱢᱚᱭ ᱫᱚ ᱵᱚᱦᱚᱜ ᱛᱟᱭᱚᱢ ᱥᱮᱫ ᱨᱮ ᱟᱹᱪᱩᱨ ᱠᱟᱫ ᱛᱟᱭᱟ ᱠᱚ᱾ ᱟᱪᱪᱷᱟ᱾ ᱦᱮᱸ᱾ ᱟᱨ ᱛᱟᱦᱚᱞᱮ ᱚᱱᱠᱟ ᱠᱟᱛᱮ ᱛᱟᱨᱯᱚᱨᱮ ᱟᱫᱚ ᱚᱡᱷᱟ ᱴᱷᱮᱱ ᱠᱚ ᱤᱫᱤ ᱠᱮᱫᱟ, ᱛᱟᱨᱯᱚᱨᱮ ᱟᱫᱚ ᱥᱚᱡᱷᱮ ᱠᱮᱫ ᱛᱟᱠᱚ, ᱦᱮᱸ᱾ ᱟᱫᱚ ᱠᱚ ᱥᱚᱡᱷᱮ ᱠᱮᱫ ᱛᱟᱭᱟ ᱠᱚ᱾ ᱟᱪᱪᱷᱟ, ᱟᱪᱪᱷᱟ, ᱵᱚᱦᱚᱜ᱾ ᱦᱮᱸ, ᱵᱚᱦᱚᱜ ᱢᱟᱱᱮ ᱛᱟᱭᱚᱢ ᱫᱷᱟᱨᱮ ᱠᱚ ᱟᱹᱪᱩᱨ ᱞᱮᱫ ᱛᱟᱭᱟ, ᱦᱮᱸ, ᱢᱮᱫᱦᱟ ᱫᱚ᱾ ᱢᱮᱫᱦᱟ ᱫᱚ ᱛᱟᱭᱚᱢ ᱫᱷᱟᱨᱮ, ᱛᱟᱭᱚᱢ ᱥᱮᱫ ᱟᱹᱪᱩᱨ ᱞᱮᱱ ᱛᱟᱭᱟ᱾ ᱦᱮᱸ᱾ ᱢᱟᱱᱮ ᱜᱚᱴᱟ ᱵᱚᱦᱚᱜ ᱜᱮ ᱟᱹᱪᱩᱨ ᱞᱮᱱᱟ, ᱠᱷᱟᱹᱞᱤ ᱢᱮᱫ ᱜᱮ ᱟᱹᱪᱩᱨ ᱞᱮᱱᱟ? ᱵᱚᱦᱚᱜ ᱡᱚᱛᱚ᱾ ᱜᱚᱴᱟ ᱟᱹᱪᱩᱨ ᱞᱮᱱᱟ ᱛᱟᱭᱚᱢ ᱥᱮᱫ? ᱦᱮᱸ᱾ ᱟᱵᱚ ᱢᱚᱴᱟᱢᱩᱴᱤ 90 ᱰᱤᱜᱽᱨᱤ ᱢᱟᱵᱚ ᱟᱹᱪᱩᱨ ᱫᱟᱲᱮᱭᱟᱜ ᱜᱮᱭᱟ ᱵᱚᱦᱚᱜ᱾ 90 ᱰᱤᱜᱽᱨᱤ ᱫᱚ ᱟᱹᱪᱩᱨᱚᱜ ᱜᱮᱭᱟ ᱥᱮ ᱟᱵᱚᱣᱟᱜ ᱵᱚᱦᱚᱜ᱾ 100% ᱫᱚ ᱵᱟᱝ ᱦᱩᱭ ᱫᱟᱲᱮᱭᱟᱜᱼᱟ᱾ ᱦᱮᱸ ᱛᱚ, ᱚᱱᱟ ᱜᱮᱛᱚ᱾ ᱡᱩᱫᱤ 100% ᱟᱹᱪᱩᱨᱚᱜᱼᱟ, ᱟᱵᱚ ᱡᱟᱦᱟᱸ ᱥᱯᱟᱭᱱᱟᱞ ᱠᱚᱨᱰ ᱡᱟᱦᱟᱸ ᱵᱟᱝ ᱢᱮᱱᱟᱜᱼᱟ, ᱱᱚᱣᱟ ᱵᱚᱦᱚᱜ ᱨᱮᱱᱟᱜ ᱱᱚᱣᱟ ᱠᱷᱟᱹᱯᱨᱤ ᱞᱟᱛᱟᱨ ᱠᱷᱚᱱᱟᱜ, ᱞᱟᱹᱭ ᱫᱚ ᱵᱨᱮᱱ ᱡᱟᱦᱟᱸ ᱨᱮ ᱢᱮᱱᱟᱜ ᱛᱟᱵᱚᱱᱟ, ᱚᱱᱟ ᱵᱨᱮᱱ ᱞᱟᱛᱟᱨ ᱠᱷᱚᱱᱟᱜ ᱟᱵᱚ ᱡᱟᱦᱟᱸ ᱥᱤᱨ ᱰᱟᱞᱟᱜ ᱢᱮᱱᱟᱜᱼᱟ, ᱰᱟᱸᱰᱟ ᱡᱟᱝ ᱡᱟᱦᱟᱸ ᱵᱚ ᱞᱟᱹᱭᱟ ᱮᱠᱪᱩᱭᱮᱞ, ᱦᱮᱸ, ᱫᱮᱭᱟ, ᱟᱵᱚᱣᱟᱜ ᱫᱮᱭᱟ ᱨᱮᱱᱟᱜ ᱛᱟᱞᱟ ᱛᱟᱞᱟᱛᱮ ᱡᱟᱦᱟᱸ ᱢᱮᱱᱟᱜᱼᱟ, ᱚᱱᱟ ᱫᱚ ᱥᱯᱟᱭᱱᱟᱞ ᱠᱚᱨᱰ ᱠᱚ ᱢᱮᱛᱟᱜᱼᱟ ᱮᱠᱪᱩᱭᱮᱞ᱾ ᱡᱟᱦᱟᱸᱭ ᱜᱮᱠᱚ ᱥᱩᱥᱟᱭᱤᱰ ᱟᱠᱚ, ᱱᱩᱠᱩᱣᱟᱜ ᱱᱚᱰᱮ ᱡᱟᱦᱟᱸ ᱛᱤᱨᱮ ᱯᱟᱹᱥᱤᱜ ᱟᱠᱚ ᱮᱠᱪᱩᱭᱮᱞ ᱦᱚᱲ, ᱦᱮᱸ ᱥᱮ, ᱱᱚᱣᱟ ᱡᱟᱝ ᱜᱮ ᱱᱚᱰᱮ ᱠᱷᱚᱱ ᱠᱟᱴᱚᱜᱼᱟ, ᱪᱷᱟᱰᱟᱜᱼᱟ᱾ ᱵᱨᱮᱱ ᱠᱷᱚᱱ ᱠᱟᱴ ᱮᱱ ᱜᱮ᱾ ᱚᱸᱰᱮ ᱡᱟᱝ ᱨᱟᱹᱯᱩᱫ ᱠᱟᱛᱮ ᱚᱪᱚᱜᱚᱜᱼᱟ᱾ ᱟᱨ ᱠᱩᱪ ᱫᱮᱨ ᱵᱟᱫ ᱩᱱᱤ ᱜᱚᱡ ᱮᱱ ᱜᱮ᱾ ᱚᱱᱟ ᱫᱚ ᱮᱠᱪᱩᱭᱮᱞ ᱥᱟᱰᱮᱱᱞᱤ ᱵᱨᱮᱱ ᱰᱮᱛᱷ ᱠᱚ ᱢᱮᱛᱟᱜᱼᱟ ᱱᱚᱣᱟ ᱫᱚ᱾ ᱦᱚᱲᱮ ᱯᱟᱹᱥᱤ ᱞᱮᱱᱠᱷᱟᱱ ᱱᱚᱣᱟ ᱡᱟᱦᱟᱸ ᱦᱚᱴᱚᱜ ᱨᱮ ᱡᱟᱦᱟᱸ ᱡᱟᱝ ᱢᱮᱱᱟᱜ ᱛᱟᱵᱚᱱᱟ, ᱡᱟᱦᱟᱸ ᱡᱟᱝ ᱫᱚ ᱵᱨᱮᱱ ᱥᱟᱶᱛᱮ ᱡᱚᱯᱲᱟᱣ ᱠᱟᱛᱮ ᱥᱤᱫᱷᱟᱹ ᱮᱠᱵᱟᱨᱮ ᱟᱵᱚ ᱰᱟᱸᱰᱟ ᱫᱷᱟᱹᱨᱤᱡ ᱛᱮ ᱢᱮᱱᱟᱜᱼᱟ, ᱦᱮᱸ ᱥᱮ? ᱰᱟᱸᱰᱟ ᱡᱟᱝ ᱮᱠᱪᱩᱭᱮᱞ ᱛᱟᱞᱟ ᱛᱟᱞᱟᱛᱮ, ᱚᱱᱟ ᱫᱚ ᱥᱯᱟᱭᱱᱟᱞ ᱠᱚᱨᱰ, ᱵᱨᱮᱱ ᱨᱮᱱᱟᱜ ᱟᱨ ᱢᱤᱫᱴᱮᱱ ᱠᱚᱱᱴᱨᱳᱞ ᱞᱟᱹᱜᱤᱫ, ᱠᱚᱱᱴᱨᱳᱞ ᱞᱮᱠᱟᱱᱟᱜ ᱢᱤᱫᱴᱮᱱ ᱥᱟᱯᱳᱨᱴ, ᱡᱚᱛᱚ ᱠᱷᱚᱱ ᱢᱟᱨᱟᱝ ᱵᱨᱮᱱ ᱨᱮᱱᱟᱜ ᱡᱚᱛᱚ ᱠᱷᱚᱱ ᱥᱟᱯᱳᱨᱴ ᱡᱟᱝ ᱫᱚ ᱚᱱᱟᱜᱮ ᱠᱟᱱᱟ᱾ ᱱᱚᱣᱟ᱾ ᱚᱱᱟᱛᱮ ᱡᱟᱦᱟᱸ ᱛᱤᱨᱮ ᱦᱚᱲ ᱠᱚ ᱚᱜᱽᱜᱮᱱ ᱠᱚᱣᱟ, ᱧᱮᱞ ᱠᱚᱣᱟᱢ, ᱚᱱᱟ ᱥᱯᱟᱭᱱᱟᱞ ᱠᱚᱨᱰ ᱨᱮᱜᱮ, ᱢᱟᱱᱮ ᱱᱚᱣᱟ ᱡᱟᱝ ᱨᱮᱜᱮ ᱚᱱᱟ ᱤᱧᱡᱮᱠᱥᱚᱱ ᱠᱚ ᱮᱢᱟ ᱠᱚᱣᱟ᱾ ᱳᱠᱮ? ᱱᱚᱣᱟ ᱤᱭᱟᱹ ᱴᱷᱮᱱ, ᱫᱟᱹᱵᱤ ᱴᱷᱮᱱ᱾ ᱦᱚᱴᱚᱜ ᱫᱟᱹᱵᱤ ᱴᱷᱮᱱ ᱱᱚᱰᱮ ᱡᱟᱦᱟᱸ, ᱦᱮᱸ ᱥᱮ? ᱱᱚᱰᱮ ᱠᱚ ᱮᱢᱟ ᱠᱚᱣᱟ᱾ ᱚᱸᱰᱮ ᱮᱢ ᱞᱮᱠᱷᱟᱡ ᱜᱮ ᱦᱟᱱᱟ ᱥᱯᱟᱭᱱᱟᱞ ᱠᱚᱨᱰ ᱚᱱᱟ ᱥᱴᱚᱯ ᱮᱱᱟ, ᱢᱟᱱᱮ ᱦᱟᱸᱰᱮ ᱠᱷᱚᱱᱟᱜ ᱚᱱᱟ ᱡᱟᱦᱟᱸ ᱪᱟᱞᱟᱜ ᱦᱤᱡᱩᱜ ᱨᱮᱱᱟᱜ ᱠᱟᱱᱟ, ᱚᱱᱟ ᱵᱚᱱᱫᱚ᱾ ᱚᱱᱟ ᱱᱤᱥᱠᱨᱤᱭᱚ ᱮᱢ ᱞᱟᱹᱜᱤᱫ ᱛᱮ᱾ ᱤᱱᱟᱹ ᱛᱟᱭᱚᱢ ᱯᱷᱮᱨ ᱚᱯᱟᱨᱮᱥᱚᱱ ᱴᱚᱯᱟᱨᱮᱥᱚᱱ ᱦᱩᱭᱩᱜᱼᱟ, ᱡᱚᱛᱚᱣᱟᱜ ᱦᱩᱭᱩᱜᱼᱟ᱾ ᱯᱷᱮᱨ ᱟᱨᱚ ᱤᱧᱡᱮᱠᱥᱚᱱ ᱠᱚ ᱮᱢᱟᱭᱟ᱾ ᱟᱨᱠᱤ ᱚᱱᱟ ᱡᱤᱱᱤᱥ ᱡᱟᱦᱟᱱᱟᱜ ᱵᱟᱭ ᱠᱷᱮᱞ ᱠᱷᱮᱞᱚᱜ᱾ ᱮᱵᱟᱨ ᱡᱟᱦᱟᱸᱭ ᱡᱩᱫᱤ ᱞᱟᱹᱭᱟ ᱱᱚᱣᱟ ᱵᱚᱦᱚᱜ ᱱᱚᱛᱮ ᱟᱹᱪᱩᱨ ᱟᱠᱟᱱ, ᱛᱟᱦᱞᱮ ᱥᱯᱟᱭᱱᱟᱞ ᱠᱚᱨᱰ ᱢᱟ ᱨᱟᱹᱯᱩᱫ᱾ ᱚᱱᱟ ᱨᱟᱹᱯᱩᱫ ᱞᱮᱱᱠᱷᱟᱱ ᱜᱮ ᱦᱚᱲᱢᱚ ᱪᱟᱵᱟᱭᱮᱱᱟ᱾ ᱦᱮᱸ, ᱵᱟᱠᱷᱟᱱ ᱫᱚ᱾ ᱚᱱᱟ ᱟᱹᱪᱩᱨᱚᱜ ᱢᱟᱱᱮ ᱛᱚ ᱦᱚᱲᱮᱢ ᱪᱟᱵᱟᱭᱮᱱᱟ, ᱠᱤᱪᱷᱩ ᱠᱚᱨᱟᱨ ᱵᱟᱹᱱᱩᱜᱼᱟ᱾ ᱦᱮᱸ᱾ ᱟᱫᱚ ᱠᱩᱠᱞᱤ ᱱᱤᱛᱚᱜ ᱠᱟᱱᱟ, ᱡᱟᱦᱟᱸᱭᱟᱜ ᱱᱚᱝᱠᱟ ᱟᱹᱪᱩᱨ ᱞᱮᱱᱟ, ᱩᱱᱤ ᱫᱚ ᱵᱟᱧᱪᱟᱣ ᱜᱮ ᱛᱟᱦᱮᱸ ᱞᱮᱱᱟ ᱥᱮ ᱜᱚᱡ ᱮᱱᱟ? ᱵᱟᱧᱪᱟᱣ᱾ ᱱᱚᱜᱼᱚᱭ ᱱᱚᱰᱮ ᱜᱮᱛᱚ ᱠᱩᱠᱞᱤ ᱢᱟ ᱨᱟᱠᱟᱵᱼᱟ ᱥᱮ᱾ ᱱᱮ ᱦᱚᱲᱟᱜ ᱠᱩᱠᱞᱤ ᱫᱚ ᱱᱚᱜᱼᱚᱭ ᱱᱚᱝᱠᱟᱱ ᱡᱟᱭᱜᱟ᱾ ᱛᱚ ᱢᱟᱱᱮ ᱪᱤᱠᱟᱹᱛᱮ ᱱᱚᱣᱟ ᱫᱚ ᱥᱚᱢᱵᱷᱚᱵ ᱦᱩᱭᱱᱟ? ᱟᱪᱪᱷᱟ, ᱩᱱᱤ ᱵᱟᱧᱪᱟᱣ ᱱᱤᱛ ᱦᱚᱸ ᱢᱮᱱᱟᱭᱟ ᱥᱮ ᱵᱟᱹᱱᱩᱭᱟ? ᱦᱮᱸ, ᱦᱮᱸ, ᱤᱱᱠᱟᱹ ᱠᱚ᱾ ᱢᱟᱱᱮ ᱱᱤᱛ ᱦᱚᱸ ᱢᱮᱱᱟᱭ ᱜᱮᱭᱟ? ᱠᱚᱱᱴᱟᱠᱴ ᱜᱟᱱᱚᱜᱼᱟ ᱩᱱᱤ ᱥᱟᱶᱛᱮ? ᱠᱚᱱᱴᱟᱠᱴ ᱫᱚ ᱜᱟᱱ ᱫᱚ ᱜᱟᱱᱚᱜᱼᱟ, ᱟᱫᱚ ᱩᱱᱤ ᱛᱚ ᱜᱟᱞᱢᱟᱨᱟᱣ ᱪᱚ ᱵᱟᱝ ᱪᱚ ᱩᱱᱤ ᱫᱚ ᱟᱞᱛᱩ ᱯᱷᱟᱞᱛᱩ ᱮ᱾ ᱦᱮᱸ ᱥᱮ, ᱱᱤᱛᱚᱜ ᱫᱚ ᱵᱟᱭ ᱜᱟᱱᱚᱜ᱾ ᱢᱟᱱᱮ ᱱᱤᱛ ᱦᱚᱸ ᱟᱹᱪᱩᱨ ᱫᱟᱲᱮᱭᱟᱜ ᱜᱮᱭᱟᱭ ᱩᱱᱤ ᱵᱚᱦᱚᱜ? ᱱᱤᱛ ᱦᱚᱸ ᱟᱹᱪᱩᱨ ᱫᱟᱲᱮᱭᱟᱜᱼᱟᱭ? ᱵᱟ, ᱵᱟ, ᱵᱟᱭ ᱟᱹᱪᱩᱨ ᱫᱟᱲᱮᱭᱟᱜᱼᱟ ᱱᱮᱛᱟᱨ ᱫᱚ᱾ ᱢᱟᱱᱮ ᱟᱹᱪᱩᱨ ᱞᱮᱱ ᱛᱟᱭᱟ? ᱦᱮᱸ᱾ ᱱᱤᱛᱚᱜ ᱫᱚ ᱵᱟᱭ ᱟᱹᱪᱩᱨ ᱫᱟᱲᱮᱭᱟᱜᱼᱟ? ᱵᱟ, ᱵᱟ᱾ ᱮᱵᱟᱨ ᱟᱫᱚ ᱥᱚᱢᱵᱷᱚᱵ ᱠᱟᱱᱟ ᱠᱤ ᱚᱱᱟ ᱫᱚ? ᱦᱮᱸ᱾ ᱚᱱᱟᱜᱮ᱾ ᱮᱵᱟᱨ ᱮᱱᱠᱷᱟᱱ ᱞᱟᱦᱟ ᱡᱟᱦᱟᱸ ᱠᱟᱛᱷᱟ ᱛᱟᱦᱮᱸ ᱞᱮᱱᱟ, ᱟᱹᱪᱩᱨᱚᱜ, ᱱᱚᱣᱟ ᱱᱤᱛᱚᱜ ᱠᱩᱠᱞᱤ ᱨᱮᱱᱟᱜ ᱜᱷᱮᱨᱟ ᱨᱮ ᱦᱤᱡᱩᱜ ᱠᱟᱱᱟ᱾ ᱚᱱᱟ ᱪᱮᱛᱟᱱ ᱨᱮ ᱟᱹᱪᱩᱨᱚᱜ ᱛᱟᱭᱟ ᱥᱮ ᱵᱟᱝ? ᱦᱮᱸ, ᱱᱤᱛᱚᱜ ᱟᱹᱪᱩᱨᱚᱜ ᱛᱟᱭᱟ ᱥᱮ ᱵᱟᱝ? ᱛᱟᱦᱞᱮ ᱟᱨ ᱡᱩᱫᱤ ᱚᱱᱟ ᱠᱟᱛᱷᱟ ᱞᱟᱹᱭ ᱫᱟ ᱵᱟᱝ ᱟᱹᱪᱩᱨ ᱞᱮᱱ ᱛᱤᱧᱟ, ᱛᱟᱦᱞᱮ ᱱᱤᱛ ᱦᱚᱸ ᱟᱹᱪᱩᱨᱚᱜ ᱛᱟᱭ ᱜᱮᱭᱟ᱾ ᱦᱮᱸ, ᱵᱟᱠᱷᱟᱱ ᱫᱚ᱾ ᱱᱤᱛᱚᱜ ᱡᱩᱫᱤ ᱵᱟᱝ ᱟᱹᱪᱩᱨᱚᱜ ᱠᱟᱱᱟ, ᱛᱟᱨ ᱢᱟᱱᱮ ᱦᱩᱭᱩᱜ ᱠᱟᱱᱟ ᱦᱟᱱᱟ ᱡᱟᱦᱟᱸᱭ ᱞᱟᱹᱭ ᱞᱮᱫᱟ, ᱱᱚᱣᱟ ᱫᱚ ᱟᱯᱷᱣᱟᱭ ᱚᱴᱟᱝ ᱞᱮᱫᱼᱟ᱾ ᱦᱮᱸ᱾ ᱵᱩᱡᱷᱟᱹᱣ ᱫᱟᱢ? ᱢᱤᱫᱴᱮᱱ ᱯᱚᱭᱮᱱᱴ ᱨᱮᱱᱟᱜ ᱢᱤᱫᱴᱮᱱ ᱯᱚᱭᱮᱱᱴ ᱮᱢ ᱡᱚᱲᱟᱣᱟ, ᱮᱱᱠᱷᱟᱱ ᱦᱟᱱᱟ ᱯᱚᱭᱮᱱᱴ ᱵᱩᱡᱩᱜᱚᱜᱼᱟ᱾ ᱱᱚᱣᱟ ᱫᱚᱠᱚ ᱢᱮᱛᱟᱜ ᱠᱟᱱᱟ ᱡᱟᱸᱪ ᱯᱟᱲᱛᱟᱞ᱾ ᱦᱮᱸ᱾ ᱱᱚᱣᱟ ᱫᱚ ᱢᱮᱛᱟᱜ ᱠᱟᱱᱟ ᱠᱟᱣᱩᱱᱥᱤᱞᱤᱝ᱾ ᱠᱟᱣᱩᱱᱥᱤᱞᱤᱝ ᱛᱟᱞᱟ ᱛᱮᱦᱚᱸ ᱟᱢ ᱢᱤᱫᱴᱮᱱ ᱡᱤᱱᱤᱥ ᱮᱢ ᱵᱟᱲᱟᱭ ᱫᱟᱲᱮᱭᱟᱜᱼᱟ, ᱵᱩᱡᱷᱟᱹᱣ ᱫᱟᱲᱮᱭᱟᱜᱼᱟ, ᱵᱮᱠᱠᱷᱟ ᱛᱟᱞᱟᱛᱮ᱾ ᱦᱮᱸ᱾ ᱚᱱᱟᱛᱤᱧ ᱢᱮᱛᱟᱢ ᱠᱟᱱᱟ ᱡᱮ ᱱᱤᱛᱚᱜ ᱩᱱᱤ ᱵᱟᱧᱪᱟᱣ ᱢᱮᱱᱟᱭᱟ? ᱦᱮᱸ, ᱵᱟᱧᱪᱟᱣ ᱢᱮᱱᱟᱭᱟ᱾ ᱟᱪᱪᱷᱟ, ᱱᱤᱛᱚᱜ ᱟᱹᱪᱩᱨ ᱫᱟᱲᱮᱭᱟᱜᱼᱟ? ᱵᱟᱭ ᱟᱹᱪᱩᱨ ᱫᱟᱲᱮᱭᱟᱜᱼᱟ᱾ ᱛᱟᱨ ᱢᱟᱱᱮ ᱦᱟᱱᱟ ᱡᱟᱸᱜᱟ ᱟᱹᱪᱩᱨ ᱠᱟᱛᱷᱟᱭ ᱞᱟᱹᱭᱫᱟ, ᱱᱚᱣᱟ ᱫᱚᱭ ᱵᱮᱱᱟᱣ ᱞᱮᱫ ᱵᱚᱱᱟ᱾ ᱦᱳᱭ, ᱵᱟᱝ ᱦᱩᱭᱩᱜᱼᱟ᱾ ᱚᱱᱟᱜᱤᱧ ᱢᱮᱱᱫᱟ, ᱛᱟᱦᱚᱞᱮ ᱟᱹᱪᱩᱨ ᱮᱱ ᱛᱟᱭ, ᱥᱩᱱᱟᱞ ᱠᱳᱴ ᱢᱟ ᱨᱟᱹᱯᱩᱫᱚᱜ ᱫᱚᱨᱠᱟᱨ ᱠᱟᱱᱟ, ᱚᱱᱟ ᱡᱟᱸᱜᱟ ᱨᱟᱹᱯᱩᱫ ᱞᱮᱱᱠᱷᱟᱱ ᱦᱚᱲ ᱜᱚᱡᱚᱜ, ᱪᱤᱠᱟᱹ ᱠᱚᱨᱟᱣ ᱵᱚᱱᱟ? ᱡᱟᱦᱟᱸ ᱛᱤᱱᱟᱹᱜ ᱠᱮᱥ ᱦᱩᱭ ᱠᱟᱱᱟ, ᱚᱸᱰᱮ ᱜᱮ ᱪᱤᱠᱟᱹᱜᱼᱟ? ᱚᱱᱟ ᱡᱟᱝ ᱜᱮ ᱨᱟᱹᱯᱩᱫᱚᱜᱼᱟ ᱚᱸᱰᱮ, ᱦᱚᱴᱚᱜ ᱴᱷᱮᱱ᱾ ᱵᱟᱥ, ᱪᱟᱵᱟᱭᱮᱱᱟ᱾ ᱦᱮᱸ ᱛᱚ᱾ ᱦᱚᱸ, ᱚᱱᱠᱟ᱾ ᱛᱚᱵᱮ ᱡᱟᱦᱟᱸᱭ ᱡᱩᱫᱤ ᱱᱚᱣᱟ ᱡᱩᱠᱛᱤ ᱥᱟᱶᱛᱮ ᱵᱟᱭ ᱵᱮᱠᱠᱷᱟᱭᱟ, ᱟᱪᱪᱷᱟ, ᱩᱱᱤ ᱫᱚ ᱯᱟᱹᱛᱭᱟᱹᱣ ᱠᱚᱜᱼᱟᱭ ᱥᱮ ᱵᱟᱭ ᱯᱟᱹᱛᱭᱟᱹᱣ ᱠᱚᱜᱼᱟ ᱱᱚᱣᱟ ᱠᱟᱛᱷᱟ ᱨᱮ ᱡᱮ ᱦᱮᱸ, ᱩᱱᱤ ᱟᱹᱪᱩᱨ ᱮᱱᱟᱭ, ᱢᱮᱱᱟᱭᱟ, ᱛᱟᱦᱚᱞᱮ ᱵᱚᱸᱜᱟ ᱫᱟᱲᱮ ᱢᱮᱱᱟᱜ ᱛᱟᱭᱟ? ᱦᱮᱸ, ᱯᱟᱹᱛᱭᱟᱹᱣ᱾ ᱱᱚᱣᱟ ᱟᱢ ᱨᱚᱵᱤᱱ ᱦᱮᱢᱵᱨᱚᱢ ᱮᱢ ᱢᱮᱛᱟᱭ ᱠᱟᱱᱛᱮ ᱱᱚᱣᱟ ᱠᱟᱛᱷᱟᱭ ᱵᱮᱠᱠᱷᱟᱭᱮᱫᱟ, ᱯᱟᱸᱡᱟᱭᱮᱫᱟ᱾ ᱮᱴᱟᱜ ᱦᱚᱲᱮᱢ ᱢᱮᱛᱟᱭᱟ, ᱩᱱᱤ ᱩᱱᱟᱹᱜ ᱵᱮᱠᱠᱷᱟ ᱪᱟᱞᱟᱜᱼᱟᱭ? ᱪᱟᱞᱟᱜᱼᱟᱭ ᱠᱤ? ᱵᱟᱭ ᱪᱟᱞᱟᱜᱼᱟ᱾ ᱞᱟᱹᱭᱟᱭ ᱪᱮ, ᱦᱮᱸ, ᱴᱷᱤᱠ, ᱛᱟᱦᱚᱞᱮ ᱦᱩᱭᱩᱜᱼᱟ᱾ ᱵᱚᱸᱜᱟ ᱫᱟᱲᱮ ᱢᱮᱱᱟᱜᱼᱟ, ᱞᱟᱹᱭ ᱟᱢᱟᱭ᱾ ᱟᱢ ᱜᱮ ᱟᱨᱦᱚᱸ ᱩᱱᱤ ᱜᱮᱭᱟᱱ ᱮᱢᱟᱢᱟ᱾ ᱦᱮᱸ, ᱥᱩᱱᱩᱢ ᱵᱟᱲᱟᱭ, ᱩᱱᱤ ᱵᱚᱸᱜᱟ ᱫᱟᱲᱮ ᱢᱮᱱᱟᱜ ᱛᱟᱭᱟ᱾ ᱟᱢᱟᱜ ᱠᱟᱛᱷᱟ ᱟᱸᱡᱚᱢ ᱠᱟᱛᱮ ᱩᱱᱤ ᱟᱨᱦᱚᱸ ᱟᱢᱮ ᱵᱩᱡᱷᱟᱹᱣ ᱢᱮᱭᱟ ᱡᱮ ᱵᱚᱸᱜᱟ ᱫᱟᱲᱮ ᱢᱮᱱᱟᱜ ᱛᱟᱭᱟ᱾ ᱚᱱᱠᱟᱱ ᱦᱚᱲᱟᱜ ᱫᱚ ᱵᱚᱸᱜᱟ ᱫᱟᱲᱮ ᱛᱟᱦᱮᱱᱟ᱾ ᱚᱱᱮ ᱚᱱᱠᱟᱱᱟᱜ ᱜᱮ ᱜᱟᱞᱢᱟᱨᱟᱣ ᱠᱟᱱᱟ᱾ ᱱᱚᱣᱟ ᱫᱚᱠᱚ ᱢᱮᱛᱟᱜᱼᱟ, ᱮᱠᱪᱩᱭᱮᱞ ᱟᱞᱮ ᱫᱚᱞᱮ ᱢᱮᱛᱟᱜᱼᱟ ᱯᱷᱮᱠᱟᱢ ᱯᱷᱮᱠ ᱜᱟᱞᱢᱟᱨᱟᱣ᱾ ᱟᱞᱮ ᱨᱮᱥᱱᱟᱞ ᱠᱚᱣᱟᱜ ᱵᱷᱟᱥᱟ ᱢᱤᱫᱴᱮᱱ ᱢᱮᱱᱟᱜᱼᱟ, ᱯᱷᱮᱠᱟᱢ ᱯᱷᱮᱠ᱾ ᱜᱟᱹᱯᱩᱲ ᱨᱮᱱᱟᱜ᱾ कुछ भी बातों को ᱜᱟᱹᱯᱩᱲ ᱨᱮᱱᱟᱜ, गोल गोल जिलापी जैसे घुमाना और फेंकम फेंक बातें करना। ᱢᱤᱫ ᱦᱚᱲᱮ ᱞᱟᱹᱭ ᱠᱮᱫᱟ, ᱤᱧ ᱞᱟᱦᱟᱛᱤᱧ ᱢᱚᱴᱟᱢ ᱫᱟᱲᱮᱭᱟᱜ ᱠᱟᱱ ᱛᱟᱦᱮᱱᱟ᱾ ᱟᱵᱮᱱ ᱱᱤᱛᱚᱜ ᱢᱮᱛᱟᱜ ᱠᱷᱟᱱ ᱱᱤᱛᱚᱜ ᱢᱚᱴᱟᱢ ᱫᱟᱲᱮᱭᱟᱜ ᱠᱟᱱᱟ, ᱱᱤᱛᱚᱜ ᱫᱚ ᱵᱟᱹᱧ ᱢᱚᱴᱟᱢᱚᱜᱼᱟ᱾ ᱡᱮᱢᱚᱱ ᱢᱚᱫᱚᱱ ᱦᱮᱢᱵᱨᱚᱢ ᱞᱟᱹᱭ ᱠᱮᱫᱟ ᱡᱮ ᱟᱯᱮᱧ ᱢᱚᱴᱟᱢ ᱯᱮᱭᱟ, ᱞᱟᱹᱭ ᱠᱟᱜ ᱥᱮ, ᱥᱮ ᱟᱵᱚᱣᱟᱜ ᱠᱟᱛᱷᱟ ᱫᱚ ᱵᱟᱝ ᱠᱟᱱᱟ᱾ ᱞᱟᱹᱭ ᱞᱮ ᱚᱸᱰᱮ ᱡᱟᱦᱟᱸᱭ ᱜᱮᱯᱮ ᱛᱟᱦᱮᱱᱟ, ᱡᱚᱛᱚᱧ ᱢᱚᱴᱟᱢ ᱯᱮᱭᱟ, ᱨᱩᱢ ᱴᱩᱯᱤᱭᱟᱹᱧ, ᱢᱚᱪᱟᱧ ᱵᱚᱱᱫᱚ ᱜᱚᱫ ᱠᱟᱛᱟ ᱯᱮᱭᱟ, ᱵᱚᱱᱫᱩᱠ ᱯᱩᱞᱤᱥ ᱵᱟᱠᱚ ᱡᱚᱴᱮᱫ ᱫᱟᱲᱮᱧᱟ᱾ ᱦᱮᱸ, ᱚᱱᱠᱟᱭ ᱞᱟᱹᱭ ᱚᱱᱠᱟᱱᱟᱜ ᱠᱟᱛᱷᱟᱭ ᱞᱟᱹᱭᱟ᱾ ᱦᱮᱸ, ᱚᱱᱠᱟ ᱞᱟᱹᱭᱮᱫ ᱛᱟᱦᱮᱸᱱᱟ ᱡᱮ ᱡᱟᱦᱟᱸ ᱜᱩᱞᱤ ᱢᱮᱱᱟᱜᱼᱟ, ᱚᱱᱟ ᱫᱚ ᱫᱟᱜ ᱞᱮᱠᱟ ᱡᱚᱨᱚ ᱪᱟᱵᱟᱜᱼᱟ, ᱢᱤᱫᱴᱮᱱ ᱦᱚᱸ ᱜᱩᱞᱤ ᱵᱟᱝ ᱛᱟᱦᱮᱱᱟ ᱵᱚᱱᱫᱩᱠ ᱨᱮ᱾ ᱴᱩᱯᱤᱧᱟ ᱠᱚ, ᱫᱟᱜ ᱞᱮᱠᱟ ᱦᱤᱡᱩᱜᱼᱟ ᱤᱧ ᱴᱷᱮᱱ᱾ ᱯᱷᱤᱴᱠᱟᱹᱨᱤ ᱞᱮᱠᱟ ᱯᱷᱟᱱᱴᱤᱞ ᱦᱤᱡᱩᱜᱼᱟ᱾ ᱱᱚᱣᱟ ᱠᱚ ᱜᱟᱞᱢᱟᱨᱟᱣ ᱞᱮ ᱟᱞᱮ ᱥᱟᱶᱛᱮ, ᱟᱸᱡᱚᱢ ᱞᱮ ᱢᱚᱫᱚᱱ ᱦᱮᱢᱵᱨᱚᱢ᱾ ᱦᱮᱸ᱾ ᱪᱤᱰᱤᱨ ᱦᱚᱪᱚ ᱢᱤᱭᱟᱹᱧ, ᱟᱸᱡᱚᱢ ᱠᱟᱜ ᱚᱱᱟ ᱠᱟᱛᱷᱟ ᱫᱚ᱾ ᱚ, ᱦᱮᱸ᱾ ᱥᱤᱠᱟᱹᱨ ᱟᱠᱟᱫ᱾ ᱟᱨ ᱛᱟᱨᱯᱚᱨᱮ ᱦᱩᱭᱩᱜ ᱠᱟᱱᱟ ᱥᱟᱶᱛᱟ ᱮᱵᱷᱮᱱᱟᱜ ᱡᱟᱦᱟᱸ ᱛᱤᱱᱟᱹᱜ ᱚᱸᱰᱮ ᱢᱤᱰᱤᱭᱟ ᱠᱚ ᱛᱟᱦᱮᱱᱟ, ᱩᱱᱠᱩᱣᱟᱜ ᱞᱮᱱᱥ ᱚᱴᱮᱡ ᱠᱟᱛᱮ ᱚᱠᱟ ᱥᱮᱫ ᱚᱴᱟᱝᱚᱜᱼᱟ, ᱚᱱᱮ ᱚᱱᱠᱟ᱾ ᱦᱮᱸ᱾ ᱟᱨ ᱡᱩᱫᱤ ᱥᱟᱢᱟᱝ ᱨᱮᱢ ᱛᱟᱦᱮᱱᱟ ᱨᱚᱵᱤᱱ ᱵᱟᱹᱵᱩ, ᱮᱵᱟᱨ 20-25 ᱚᱴᱟᱝ ᱢᱮᱭᱟ, ᱛᱚᱠᱷᱚᱱ ᱟᱞᱚᱢ ᱢᱤᱛᱟᱹᱧᱟ ᱡᱟᱦᱟᱱᱟᱜ᱾ ᱚᱱᱟ ᱠᱷᱟᱹᱛᱤᱨ ᱚᱱᱟ ᱠᱚ ᱠᱟᱛᱷᱟ ᱚᱸᱰᱮ ᱫᱚ ᱫᱚᱦᱚ ᱦᱩᱭ ᱠᱟᱱᱟ᱾ ᱱᱮ ᱦᱚᱲᱟᱜ ᱠᱟᱛᱷᱟ ᱫᱚ ᱵᱟᱝ ᱠᱟᱱᱟ ᱢᱤᱫᱴᱮᱱ ᱦᱚᱸ, ᱡᱮ ᱱᱚᱝᱠᱟ ᱞᱮᱢ ᱦᱟᱱᱠᱟ ᱞᱮᱢ ᱪᱤᱴᱤ ᱢᱮ, ᱚᱱᱟ ᱠᱚᱫᱚ ᱟᱭᱟᱜ ᱠᱟᱛᱷᱟ ᱠᱟᱱᱟ᱾ ᱚᱱᱟ ᱞᱮ ᱢᱮᱛᱟᱜ ᱠᱟᱱᱟ ᱢᱟ ᱯᱨᱩᱯᱷ ᱢᱮ᱾ ᱟᱭᱟᱜ ᱜᱟᱞᱢᱟᱨᱟᱣ ᱠᱟᱱᱟ᱾ ᱟᱡ ᱜᱮ ᱢᱮᱱ ᱞᱮᱫ ᱛᱟᱦᱮᱸᱫ᱾ ᱟᱡ ᱜᱮ ᱢᱮᱱ ᱞᱮᱜᱼᱟ᱾ ᱚᱱᱟ ᱟᱵᱚ ᱫᱚ ᱪᱮᱫᱟᱜ ᱩᱱᱟᱹᱜ ᱵᱮᱦᱩᱫᱟ ᱵᱮᱦᱩᱫᱟ ᱥᱟᱣᱟᱞ ᱵᱚ ᱠᱩᱞᱤᱭᱮᱭᱟ? ᱟᱵᱚ ᱢᱮᱱᱟ ᱟᱢ ᱢᱤᱫᱴᱮᱱ ᱫᱟᱲᱮ ᱩᱫᱩᱜ ᱢᱮ᱾ ᱦᱮᱸ᱾ ᱛᱚ ᱚᱱᱟ ᱠᱟᱱᱟ, ᱚᱱᱟ ᱠᱚᱫᱚ ᱟᱵᱚᱣᱟᱜ ᱠᱟᱛᱷᱟ ᱫᱚ ᱵᱟᱝ ᱛᱟᱦᱮᱸ ᱞᱮᱱᱟ᱾ ᱢᱮᱱᱠᱷᱟᱱ ᱨᱮᱡᱟᱞᱴ ᱨᱮ ᱪᱮᱫ ᱵᱚ ᱧᱮᱞ ᱠᱮᱜᱼᱟ ᱞᱟᱭᱤᱵᱷ ᱨᱮ? ᱡᱮ ᱩᱱᱤ ᱢᱤᱫᱴᱮᱱ ᱦᱚᱸ ᱚᱠᱟᱴᱟᱜ ᱦᱚᱸ ᱵᱟᱭ ᱩᱫᱩᱜ ᱫᱟᱲᱮᱭᱟᱫᱟ᱾ ᱦᱮᱸ᱾ ᱚᱸᱰᱮ ᱥᱚᱯᱚᱱ ᱦᱟᱸᱥᱫᱟ ᱡᱟᱦᱟᱸᱭ ᱛᱟᱦᱮᱸ ᱞᱮᱱᱟ, ᱩᱱᱤ ᱦᱚᱸᱭ ᱞᱟᱹᱭᱫᱟ ᱡᱮ ᱨᱚᱵᱤᱱᱫᱟ ᱩᱱᱤ ᱫᱟᱲᱮᱭᱟᱜ ᱠᱟᱱ ᱛᱟᱦᱮᱱᱟ, ᱢᱮᱱᱠᱷᱟᱱ ᱱᱚᱰᱮ ᱪᱤᱠᱟᱹᱛᱮ ᱵᱟᱭ ᱫᱟᱲᱮᱭᱟᱜ ᱠᱟᱱᱟ? ᱛᱟᱨ ᱢᱟᱱᱮ ᱪᱮᱫ ᱯᱨᱚᱢᱟᱱ ᱮᱱᱟ? ᱩᱱᱤ ᱛᱤᱥ ᱦᱚᱸ ᱵᱟᱭ ᱫᱟᱲᱮᱭᱟᱫᱟ᱾ ᱟᱢ ᱴᱷᱮᱱ ᱡᱩᱫᱤ ᱡᱟᱦᱟᱱᱟᱜ ᱵᱟᱲᱟᱭ ᱛᱟᱦᱮᱱᱟ, ᱛᱚ ᱡᱟᱦᱟᱱᱟᱜ ᱛᱚ ᱟᱢᱮᱢ ᱢᱮᱱᱟ᱾ ᱡᱮᱢᱚᱱ ᱤᱧ ᱴᱷᱮᱱ ᱡᱟᱦᱟᱸ ᱠᱚ ᱱᱤᱛᱚᱜ ᱵᱟᱲᱟᱭ ᱢᱮᱱᱟᱜ ᱟᱠᱟᱫ, ᱡᱮᱢᱚᱱ ᱞᱟᱹᱜᱩ ᱚᱴᱟᱝ ᱫᱟᱲᱮᱭᱟᱜᱼᱟ, ᱫᱟᱜ ᱨᱤᱧ ᱰᱩᱵᱩᱡ ᱫᱟᱲᱮᱭᱟᱜᱼᱟ᱾ ᱟᱪᱪᱷᱟ, ᱠᱟᱭᱨᱟ ᱱᱚᱝᱠᱟ ᱡᱚᱴᱮᱫ ᱠᱟᱛᱮ ᱤᱧ ᱠᱮᱪᱟᱜ ᱫᱟᱲᱮᱭᱟᱜᱼᱟ, ᱵᱟᱹᱧ ᱪᱷᱩᱞᱟᱹᱣᱟ᱾ ᱮᱢᱚᱱ ᱪᱷᱩᱞᱟᱹᱣ ᱧᱮᱞᱟᱢ ᱠᱮᱪᱟᱜ ᱜᱮ ᱩᱰᱩᱠᱚᱜᱼᱟ᱾ ᱛᱚ ᱱᱚᱣᱟ ᱠᱚᱫᱚ ᱴᱮᱠᱱᱤᱠ ᱠᱟᱱᱟ, ᱱᱚᱣᱟ ᱠᱚᱫᱚ ᱢᱮᱡᱤᱠ ᱠᱟᱱᱟ, ᱱᱚᱣᱟ ᱠᱚᱫᱚ ᱥᱟᱭᱮᱱᱥ ᱠᱟᱱᱟ᱾ ᱵᱚᱸᱜᱟ ᱫᱟᱲᱮ ᱛᱮᱫᱚ ᱵᱟᱝ ᱦᱩᱭᱩᱜ ᱠᱟᱱᱟ᱾ ᱥᱮᱸᱜᱮᱞ ᱨᱮᱧ ᱛᱟᱲᱟᱢ ᱫᱟᱲᱮᱭᱟᱜᱼᱟ, ᱥᱮᱸᱜᱮᱞ ᱤᱧ ᱠᱚᱴᱮᱡ ᱫᱟᱲᱮᱭᱟᱜᱼᱟ, ᱟᱯᱱᱟᱨ ᱦᱚᱲᱢᱚ ᱨᱮ ᱥᱮᱸᱜᱮᱞ ᱤᱧ ᱞᱟᱜᱟᱣ ᱫᱟᱲᱮᱭᱟᱜᱼᱟ᱾ ᱱᱚᱣᱟ ᱠᱚᱫᱚ ᱴᱮᱠᱱᱤᱠ ᱠᱟᱱᱟ, ᱠᱮᱢᱤᱠᱮᱞ ᱴᱮᱠᱱᱤᱠ ᱠᱟᱱᱟ, ᱚᱱᱟᱧ ᱞᱟᱹᱭᱟᱢ ᱠᱟᱱᱟ᱾ ᱟᱢᱟᱜ ᱨᱩᱢᱟᱞᱤᱧ ᱦᱟᱛᱟᱣᱟ, ᱫᱷᱩᱯ ᱠᱚᱨᱚᱱᱤᱧ ᱯᱩᱡᱟᱹᱭᱟ, ᱟᱢ ᱥᱟᱢᱟᱝ ᱨᱮ, ᱟᱢ ᱥᱟᱢᱟᱝ ᱨᱮ ᱞᱮᱵᱩ ᱨᱟᱠᱟᱵᱟ, ᱞᱮᱵᱩ ᱯᱷᱮᱰᱚᱜᱼᱟ, ᱤᱧ ᱡᱮᱢᱚᱱᱤᱧ ᱢᱮᱱᱟ, "ᱨᱟᱠᱟᱵ ᱢᱮ", ᱨᱟᱠᱟᱵᱟ, "ᱟᱹᱪᱩᱨᱚᱜ ᱢᱮ", ᱵᱟᱱ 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 ᱟᱹᱪᱩᱨᱚᱜᱼᱟ᱾ ᱤᱧ ᱛᱚ ᱠᱚᱭ ᱵᱚᱸᱜᱟ ᱫᱟᱲᱮ ᱤᱧ ᱴᱷᱮᱱ ᱵᱟᱹᱱᱩᱜᱼᱟ᱾ ᱵᱟᱝ ᱫᱚ ᱛᱟᱱᱛᱨᱤᱠ ᱚᱡᱷᱟ, ᱪᱤᱞᱤ ᱜᱮ ᱵᱟᱝ, ᱪᱮᱫ ᱦᱚᱸ ᱵᱟᱭ ᱥᱟᱫᱷᱟᱱᱟ᱾ ᱠᱷᱟᱹᱞᱤ ᱡᱟᱦᱟᱸᱧ ᱵᱟᱲᱟᱭ ᱠᱟᱜ ᱚᱱᱟ ᱦᱩᱭᱩᱜ ᱠᱟᱱᱟ science. Only for science, only science. ᱚᱱᱟ ᱠᱟᱜᱡᱤ ᱟᱨᱦᱚᱸ ᱡᱟᱦᱟᱸ ᱛᱤᱨᱮ ᱜᱮᱫᱟ, ᱛᱚ ᱚᱸᱰᱮ ᱜᱮᱫᱤᱧ ᱪᱟᱹᱠᱩ ᱛᱮ, ᱛᱚ ᱢᱟᱭᱟᱢ ᱜᱮ, ᱢᱟᱭᱟᱢ ᱩᱰᱩᱠᱚᱜᱼᱟ, ᱢᱟᱭᱟᱢ᱾ ᱚᱱᱟ ᱡᱮᱢᱚᱱ ᱨᱟᱥᱟ ᱩᱰᱩᱠᱚᱜ ᱜᱮᱭᱟ, ᱛᱚ ᱚᱱᱟ ᱨᱟᱥᱟ ᱜᱮ ᱢᱟᱭᱟᱢ ᱩᱰᱩᱠᱚᱜᱼᱟ, ᱢᱟᱭᱟᱢ ᱜᱮ᱾ ᱪᱮᱫ ᱠᱷᱚᱱ, ᱪᱮᱫ ᱠᱷᱚᱱ? ᱢᱟᱱᱮ ᱚᱱᱟ ᱠᱟᱜᱡᱤ ᱠᱷᱚᱱ᱾ ᱦᱮᱸ? ᱠᱟᱵᱡᱤ ᱠᱷᱚᱱ? ᱠᱟᱜᱡᱤ ᱠᱷᱚᱱᱟᱜ, ᱦᱮᱸ, ᱠᱟᱜᱡᱤ ᱠᱷᱚᱱᱟᱜ, ᱞᱮᱵᱩ ᱠᱷᱚᱱᱟᱜ᱾ ᱢᱟᱭᱟᱢ ᱜᱮ᱾ ᱜᱮᱫᱤᱱ ᱥᱮ ᱵᱟᱨ ᱴᱩᱠᱨᱟᱹ ᱢᱟᱭᱟᱢ ᱜᱮ ᱩᱰᱩᱠᱚᱜᱼᱟ, ᱥᱤᱨᱟᱹ ᱥᱚᱨᱚ ᱢᱟᱭᱟᱢ ᱜᱮ ᱩᱰᱩᱠᱚᱜᱼᱟ᱾ ᱛᱚ ᱱᱚᱣᱟ ᱪᱮᱫ ᱠᱟᱱᱟ? ᱱᱚᱣᱟ ᱫᱚ ᱠᱮᱢᱤᱠᱮᱞ ᱨᱤᱭᱮᱠᱥᱚᱱ ᱠᱟᱱᱟ᱾ ᱠᱮᱢᱤᱠᱮᱞ? ᱨᱤᱭᱮᱠᱥᱚᱱ ᱠᱟᱱᱟ, ᱨᱤᱭᱮᱠᱥᱚᱱ, ᱠᱮᱢᱤᱠᱮᱞ ᱨᱤᱭᱮᱠᱥᱚᱱ᱾ ᱚ᱾ ᱛᱟ ᱚᱱᱮ ᱡᱮ ᱡᱟᱦᱟᱸ ᱠᱚ ᱢᱮᱱᱮᱫ ᱛᱟᱦᱮᱸᱫ ᱡᱮ ᱤᱭᱟᱹ, ᱟᱵᱚᱨᱮᱱ ᱡᱟᱦᱟᱸ ᱛᱤᱞᱠᱟᱹ ᱢᱩᱨᱢᱩ ᱛᱟᱦᱮᱸ ᱠᱟᱱᱟ, ᱦᱮᱸ ᱥᱮ ᱵᱟᱝ? ᱩᱱᱤ ᱫᱚ ᱢᱮᱲᱦᱮᱫ ᱨᱮᱱ ᱢᱮᱨᱚᱢᱮ ᱵᱚᱞᱤ ᱞᱮᱫᱮᱭᱟ, ᱦᱮᱸ ᱥᱮ ᱵᱟᱝ? ᱚᱱᱟ ᱛᱟᱦᱚᱞᱮ ᱫᱚ ᱚᱱᱟ ᱨᱮᱦᱚᱸ ᱠᱮᱢᱤᱠᱮᱞ ᱢᱮᱥᱟ ᱛᱟᱦᱮᱸ ᱠᱟᱱᱟ? ᱵᱟᱝᱟ, ᱵᱟᱝ᱾ ᱱᱚᱣᱟ ᱮᱠᱪᱩᱭᱮᱞ ᱱᱚᱣᱟ ᱜᱷᱚᱴᱱᱟ ᱦᱩᱭ ᱜᱮ ᱵᱟᱝ ᱦᱩᱭ ᱠᱟᱱ ᱛᱟᱦᱮᱸᱱᱟ᱾ ᱚ, ᱱᱚᱣᱟ ᱫᱚ ᱵᱟᱝ ᱦᱩᱭ ᱠᱟᱱ ᱱᱚᱣᱟ ᱜᱷᱚᱴᱱᱟ ᱦᱩᱭ ᱜᱮ ᱵᱟᱝ ᱦᱩᱭ ᱠᱟᱱ ᱛᱟᱦᱮᱸᱱᱟ᱾ ᱡᱮᱭᱥᱮ ᱢᱟᱦᱟᱵᱷᱟᱨᱚᱛ ᱠᱚ ᱞᱟᱹᱭᱟ, ᱢᱟᱦᱟᱵᱷᱟᱨᱚᱛ ᱦᱩᱭ ᱠᱟᱱ ᱛᱟᱦᱮᱸᱱᱟ, ᱢᱟᱦᱟᱵᱷᱟᱨᱚᱛ ᱦᱩᱭ ᱜᱮ ᱵᱟᱝ ᱦᱩᱭ ᱠᱟᱱ ᱛᱟᱦᱮᱸᱱᱟ᱾ ᱨᱟᱢ ᱥᱮᱛᱩ ᱠᱚ ᱞᱟᱹᱭᱟ, ᱨᱟᱢ ᱥᱮᱛᱩ, ᱦᱩᱭ ᱜᱮ ᱵᱟᱝ ᱦᱩᱭ ᱠᱟᱱ ᱛᱟᱦᱮᱸᱫ᱾ ᱦᱮᱸ᱾ ᱛᱚ ᱚᱱᱮ ᱚᱱᱠᱟ ᱱᱚᱣᱟ ᱡᱟᱦᱟᱸ ᱠᱟᱛᱷᱟ ᱠᱚ ᱞᱟᱹᱭᱟ, ᱱᱚᱣᱟ ᱦᱚᱸ ᱦᱩᱭ ᱜᱮ ᱵᱟᱝ ᱦᱩᱭ ᱠᱟᱱᱟ, ᱜᱷᱚᱴᱱᱟ ᱜᱮ ᱵᱟᱝ ᱜᱷᱚᱴᱟᱣ ᱠᱟᱱᱟ᱾ ᱮᱵᱟᱨ ᱡᱟᱦᱟᱸᱭ ᱡᱩᱫᱤ ᱞᱟᱹᱭ ᱠᱷᱟᱱ ᱫᱚᱢ ᱪᱤᱠᱟᱹᱭᱮᱭᱟ? ᱱᱚᱣᱟ ᱞᱟᱹᱭ ᱠᱟᱛᱷᱟ ᱜᱮ ᱯᱩᱨᱟᱹ ᱯᱟᱥᱱᱟᱣ ᱠᱟᱱᱟ᱾ ᱰᱟᱹᱱ ᱫᱚ ᱚᱠᱚᱭᱮ ᱧᱮᱞ ᱞᱮᱫ ᱠᱚᱣᱟ? ᱚᱠᱚᱭ ᱦᱚᱸ ᱵᱟᱝ, ᱢᱮᱱᱠᱷᱟᱱ ᱞᱟᱹᱭ ᱟᱠᱟᱫ ᱠᱚ, ᱯᱟᱹᱛᱭᱟᱹᱣ ᱠᱟᱱᱟ ᱵᱚ᱾ ᱦᱮᱸ? ᱦᱮᱸ᱾ ᱰᱟᱹᱱ ᱧᱮᱞ ᱵᱟᱲᱟ ᱡᱟᱦᱟᱸᱭ ᱢᱤᱫᱴᱮᱱ ᱦᱚᱲ ᱵᱟᱧᱪᱟᱣ ᱢᱮᱱᱟᱭᱟ? ᱵᱟᱹᱱᱩᱭᱟ᱾ ᱵᱚᱸᱜᱟ ᱠᱮ ᱡᱟᱦᱟᱸᱭ ᱨᱚᱯᱚᱲ ᱞᱮᱱᱟ ᱠᱚ ᱞᱟᱹᱭᱟ, ᱩᱱᱠᱩ ᱢᱤᱫᱴᱮᱱ ᱦᱚᱲ ᱜᱮ ᱟᱭᱟᱜ ᱠᱟᱛᱷᱟ ᱨᱮ ᱛᱤᱱᱟᱹᱜ ᱡᱚᱛᱷᱟᱛ ᱜᱮᱭᱟ, ᱛᱤᱱᱟᱹᱜ ᱟᱫᱷᱟᱨ ᱢᱮᱱᱟᱜᱼᱟ, ᱛᱤᱱᱟᱹᱜ ᱵᱤᱱ ᱟᱫᱷᱟᱨ ᱢᱮᱱᱟᱜᱼᱟ, ᱱᱚᱣᱟ ᱠᱤ ᱡᱟᱸᱪ ᱟᱵᱚ? ᱟᱭ ᱯᱨᱚᱢᱟᱱᱮ ᱮᱢ ᱠᱟᱱᱟ᱾ ᱢᱮᱱᱟᱭ ᱥᱮ ᱵᱚᱸᱜᱟ ᱠᱚᱫᱚ ᱵᱟᱠᱚ ᱧᱮᱞᱚᱜᱼᱟ᱾ ᱢᱟ ᱟᱫᱚ ᱛᱟᱦᱚᱞᱮ ᱪᱮᱫ ᱮᱢ ᱯᱨᱚᱢᱟᱱᱟ? ᱦᱮᱸ ᱛᱚ᱾ ᱟᱢ ᱡᱩᱫᱤ ᱱᱤᱛᱚᱜ ᱟᱢ ᱵᱚᱦᱚᱢ ᱢᱮᱛᱟᱭᱟ, ᱠᱟᱛᱷᱟᱨ ᱠᱟᱛᱷᱟ, ᱡᱮ ᱤᱥᱣᱚᱨᱤ ᱫᱟᱭ ᱥᱟᱶᱛᱮ ᱤᱧᱟᱹᱜ ᱥᱚᱢᱯᱚᱨᱠᱚ ᱢᱮᱱᱟᱜᱼᱟ᱾ ᱪᱤᱱᱛᱟᱹ, ᱥᱟᱯᱳᱡ ᱡᱩᱫᱤ ᱟᱢᱮᱢ ᱢᱮᱱᱟ᱾ ᱥᱮ ᱩᱱᱠᱩ ᱡᱟᱦᱟᱸᱭ ᱢᱩᱥᱞᱟᱹ ᱠᱚᱨᱮᱱ ᱦᱩᱨ ᱢᱮᱱᱟᱜ ᱠᱟᱜ ᱠᱚᱣᱟ, ᱦᱩᱨ, ᱯᱟᱹᱨᱤ, ᱱᱩᱠᱩ ᱥᱟᱶᱛᱮ ᱤᱧᱟᱹᱜ ᱥᱚᱢᱯᱚᱨᱠᱚ ᱢᱮᱱᱟᱜᱼᱟ, ᱛᱟᱞᱟ ᱧᱤᱫᱟᱹ ᱩᱱᱠᱩ ᱠᱚ ᱦᱤᱡᱩᱜᱼᱟ, ᱫᱩᱞᱟᱹᱲᱤᱧ ᱫᱩᱯᱞᱟᱹᱲᱤᱧ ᱪᱟᱞᱟᱜ ᱟᱠᱚ ᱟᱨᱦᱚᱸ ᱚᱴᱟᱝ ᱩᱰᱩᱝ, ᱚᱴᱟᱝ ᱮᱱ ᱜᱮᱠᱚ᱾ ᱟᱢ ᱦᱚᱸ ᱡᱩᱫᱤᱢ ᱢᱮᱛᱟᱭᱟ, ᱛᱟᱦᱞᱮ ᱟᱢ ᱦᱚᱸᱛᱚ ᱠᱩᱞᱤ ᱢᱮᱭᱟ ᱡᱮ, ᱩᱱᱤ ᱯᱷᱳᱱ ᱟᱢᱮ ᱠᱟᱱᱟ ᱠᱚᱱᱯᱷᱟᱨᱮᱱᱥ ᱨᱮ ᱟᱨᱠᱤ᱾ ᱛᱚ ᱠᱟᱛᱷᱟ ᱫᱚ ᱱᱚᱣᱟ ᱠᱟᱱ ᱜᱮᱭᱟ ᱡᱮ ᱛᱟᱦᱞᱮ ᱚᱱᱟ ᱨᱮᱱᱟᱜ ᱟᱢ ᱛᱚ ᱡᱟᱦᱟᱱᱟᱜ ᱵᱟᱭ ᱯᱨᱩᱯᱷ ᱮᱢᱟᱜ ᱦᱩᱭᱩᱜ ᱛᱟᱢᱟ᱾ ᱛᱟᱪᱷᱟᱲᱟ ᱛᱚ ᱱᱚᱣᱟ ᱜᱮᱛᱚ ᱞᱮᱠᱷᱟᱜᱼᱟ ᱡᱮ ᱟᱢ ᱡᱟᱦᱟᱸᱢ ᱞᱟᱹᱭᱫᱟ ᱚᱱᱟ ᱵᱤᱱ ᱟᱫᱷᱟᱨ ᱠᱟᱛᱷᱟ ᱠᱟᱱᱟ᱾ ᱟᱨ ᱟᱢ ᱦᱚᱸ ᱡᱩᱫᱤ ᱢᱮᱱᱟᱭ ᱡᱮ ᱵᱟᱝ, ᱟᱢ ᱡᱟᱦᱟᱸᱢ ᱢᱮᱱᱫᱟ ᱚᱱᱟᱜᱮ ᱥᱟᱹᱨᱤᱢ ᱢᱮᱱᱫᱟ, ᱵᱟᱹᱧ ᱨᱮᱠᱚᱨᱰ ᱛᱟᱦᱞᱮ ᱛᱚ ᱟᱢ ᱦᱚᱸ ᱯᱟᱹᱛᱭᱟᱹᱣ ᱞᱟᱜᱟᱣ ᱮᱭᱟ ᱡᱮ ᱥᱟᱹᱨᱤ ᱥᱟᱶᱛᱮ ᱱᱩᱭᱟᱜ ᱪᱟᱠᱠᱟᱨ ᱢᱮᱱᱟᱜᱼᱟ᱾ ᱛᱚ ᱚᱱᱮ ᱚᱱᱠᱟᱱᱟᱜ ᱜᱟᱞᱢᱟᱨᱟᱣ ᱠᱟᱱᱟ ᱮᱠᱪᱩᱭᱮᱞᱤ᱾ ᱛᱚ ᱚᱱᱟ ᱡᱟᱪᱟᱭ ᱨᱮᱱᱟᱜ ᱢᱤᱫᱴᱮᱱ ᱜᱮ ᱯᱨᱚᱥᱮᱥ ᱢᱮᱱᱟᱜᱼᱟ ᱡᱮ ᱟᱢ ᱡᱟᱦᱟᱸ ᱠᱟᱛᱷᱟᱢ ᱞᱟᱹᱭᱫᱟ ᱱᱚᱣᱟ ᱨᱮ ᱛᱤᱱᱟᱹᱜ ᱥᱚᱛᱭᱚᱛᱟ ᱢᱮᱱᱟᱜᱼᱟ, ᱛᱤᱱᱟᱹᱜ ᱥᱟᱹᱨᱤᱭᱟᱜ ᱠᱟᱱᱟ᱾ ᱛᱚ ᱟᱢ ᱫᱚ ᱡᱟᱦᱟᱱᱟᱜ ᱢᱤᱫᱴᱮᱱ ᱯᱨᱩᱯᱷ ᱞᱟᱜᱟᱣᱟ᱾ ᱟᱢ ᱡᱩᱫᱤ ᱯᱟᱹᱨᱤ ᱟᱢ ᱴᱷᱮᱱ ᱠᱚ ᱦᱤᱡᱩᱜ ᱠᱟᱱᱟ, ᱦᱮᱸ ᱥᱮ ᱵᱟᱝ? ᱩᱱ ᱡᱚᱠᱷᱚᱱ ᱢᱤᱫᱴᱮᱱ ᱥᱮᱞᱯᱷᱤ ᱦᱟᱛᱟᱣ ᱠᱟᱛᱮᱢ ᱩᱫᱩᱜ ᱟᱭ ᱠᱷᱟᱱ ᱜᱮ ᱟᱢ ᱱᱚᱜᱼᱚᱭ ᱧᱮᱞ ᱢᱮ᱾ ᱵᱟᱢ ᱯᱟᱹᱛᱭᱟᱹᱜ ᱜᱮᱭᱟ, ᱧᱮᱞ ᱠᱟᱢ ᱛᱤᱱᱟᱹᱜ ᱪᱚᱨᱚᱠ ᱪᱚᱨᱚᱠ᱾ ᱛᱚ ᱜᱚᱝᱠᱮ, ᱮᱴᱟᱜ ᱠᱤᱪᱷᱩ ᱱᱤᱭᱮ ᱠᱟᱹᱴᱤᱡ ᱞᱤᱧ ᱜᱟᱞᱢᱟᱨᱟᱣ ᱟᱵᱮᱱᱟ ᱤᱭᱟᱹ᱾